ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ 16 ᱰᱤᱥᱮᱢᱵᱚᱨ᱾ ᱛᱮᱦᱮᱧ ᱫᱚ ᱥᱟᱱᱛᱟᱲᱤ ᱥᱟᱶᱦᱮᱫ ᱨᱮᱱ ᱧᱩᱛᱩᱢᱟᱱ ᱠᱚᱵᱤ ᱠᱟᱞᱤᱨᱟᱢ ᱥᱚᱨᱮᱱᱟᱜ ᱡᱟᱱᱟᱢ ᱢᱟᱦᱟ᱾ ᱱᱩᱭ ᱠᱚᱵᱤ ᱠᱟᱞᱤᱨᱟᱢ ᱥᱚᱨᱮᱱ ᱫᱚ 1939 ᱥᱟᱞ ᱨᱮᱭᱟᱜ 16 ᱰᱤᱥᱮᱢᱵᱚᱨ ᱨᱮ ᱯᱩᱨᱩᱞᱤᱭᱟᱹ ᱡᱮᱞᱟ ᱨᱮᱱᱟᱜ ᱪᱤᱨᱩᱰᱤ ᱟᱛᱩ ᱨᱮᱭ ᱡᱟᱱᱟᱢ ᱞᱮᱱᱟ᱾ ᱛᱚ ᱛᱮᱦᱮᱧ ᱡᱟᱦᱟᱸ ᱜᱟᱞᱢᱟᱨᱟᱣ ᱟᱠᱷᱲᱟ ᱥᱟᱯᱲᱟᱣ ᱦᱩᱭ ᱠᱟᱱᱟ, ᱚᱱᱟ ᱫᱚ ᱱᱩᱭ ᱠᱟᱞᱤᱨᱟᱢ ᱥᱚᱨᱮᱱᱟᱜ ᱡᱤᱭᱚᱱ ᱟᱨ ᱥᱟᱶᱦᱮᱫ ᱠᱟᱹᱢᱤ ᱠᱚ ᱵᱟᱵᱚᱫ ᱛᱮ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱛᱮᱛᱨᱮ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ᱾ ᱡᱚᱦᱟᱨ᱾ ᱦᱮᱸ ᱵᱟᱹᱵᱩ, ᱟᱹᱰᱤ ᱟᱹᱰᱤ ᱫᱩᱞᱟᱹᱲ ᱟᱨ ᱛᱷᱩᱢ ᱛᱟᱦᱮᱸᱭᱮᱱᱟ᱾ ᱥᱟᱶᱛᱮ ᱡᱟᱦᱟᱸᱭ ᱠᱚ ᱱᱚᱣᱟ ᱜᱟᱞᱢᱟᱨᱟᱣ ᱠᱚ ᱟᱸᱡᱚᱢᱮᱫ ᱛᱟᱵᱚᱱ, ᱩᱱᱠᱩ ᱞᱟᱹᱜᱤᱫ ᱛᱮᱦᱚᱸ ᱜᱩᱱ ᱢᱟᱱᱟᱣ ᱥᱟᱨᱦᱟᱣ᱾ ᱚᱱᱟ ᱥᱟᱶᱛᱮ ᱛᱮᱦᱮᱧᱟᱜ ᱜᱟᱞᱢᱟᱨᱟᱣ ᱨᱮ ᱥᱮᱴᱮᱨ ᱢᱮᱱᱟᱜ ᱟᱠᱟᱫᱮᱭᱟ ᱵᱟᱸᱠᱩᱲᱟ ᱡᱮᱜᱮᱛ ᱵᱤᱨᱫᱟᱹᱜᱟᱲ ᱨᱮᱱ ᱥᱟᱱᱛᱟᱲᱤ ᱵᱤᱵᱷᱟᱜᱽ ᱨᱮᱱ ᱯᱨᱚᱯᱷᱮᱥᱚᱨ ᱢᱟᱱᱚᱛᱟᱱ ᱯᱷᱚᱴᱤᱠ ᱢᱩᱨᱢᱩ ᱜᱚᱢᱠᱮ᱾ ᱚᱱᱟ ᱥᱟᱶᱛᱮ ᱥᱮᱴᱮᱨ ᱢᱮᱱᱟᱜ ᱟᱠᱟᱫᱮᱭᱟ ᱥᱟᱱᱛᱟᱲᱤ ᱥᱟᱶᱦᱮᱫ ᱨᱮᱱ ᱟᱨ ᱢᱤᱫ ᱠᱚᱵᱤ ᱢᱟᱱᱚᱛᱟᱱ ᱥᱤᱵᱱᱟᱛᱷ ᱦᱟᱸᱥᱫᱟ᱾ ᱢᱟᱱᱚᱛᱟᱱ ᱥᱤᱵᱱᱟᱛᱷ ᱦᱟᱸᱥᱫᱟᱣᱟᱜ ᱚᱲᱟᱜ ᱫᱚ ᱠᱟᱞᱤᱨᱟᱢ ᱥᱚᱨᱮᱱᱟᱜ ᱡᱟᱦᱟᱸ ᱟᱛᱳ ᱠᱟᱱᱟ ᱪᱤᱨᱩᱰᱤ, ᱚᱱᱟ ᱟᱛᱳ ᱨᱮᱜᱮ᱾ ᱛᱮᱦᱮᱧ ᱱᱩᱠᱩ ᱜᱚᱢᱠᱮ ᱠᱚ ᱴᱷᱮᱱ ᱠᱷᱚᱱ ᱠᱟᱞᱤᱨᱟᱢ ᱥᱚᱨᱮᱱᱟᱜ ᱥᱟᱶᱦᱮᱫ ᱟᱨ ᱡᱤᱭᱚᱱ ᱵᱟᱵᱚᱫ ᱛᱮ ᱠᱟᱛᱷᱟ ᱵᱚᱱ ᱟᱸᱡᱚᱢᱟ᱾ ᱯᱳᱭᱞᱳ ᱨᱮᱜᱮ ᱢᱟᱱᱚᱛᱟᱱ ᱢᱚᱦᱟᱫᱮᱵ ᱦᱟᱸᱥᱫᱟᱧ ᱱᱮᱦᱚᱨᱟᱭᱟ ᱡᱮ ᱠᱚᱵᱤ ᱠᱟᱞᱤᱨᱟᱢ ᱠᱤᱥᱠᱩᱣᱟᱜ ᱡᱤᱭᱚᱱ ᱞᱟᱹᱭᱛᱮ ᱢᱤᱫ ᱵᱟᱨ ᱠᱟᱛᱷᱟ ᱞᱟᱹᱭ ᱞᱟᱹᱜᱤᱫ᱾ ᱦᱮᱸ ᱵᱟᱹᱵᱩ, ᱩᱱᱤᱭᱟᱜ ᱧᱩᱛᱩᱢ ᱫᱚ ᱠᱟᱞᱤᱨᱟᱢ ᱥᱚᱨᱮᱱ᱾ ᱠᱟᱞᱤᱨᱟᱢ ᱥᱚᱨᱮᱱ ᱫᱚ ᱥᱟᱱᱛᱟᱲᱤ ᱥᱟᱶᱦᱮᱫ ᱨᱮᱱ ᱟᱹᱰᱤ ᱧᱩᱛᱩᱢᱟᱱ ᱢᱤᱫ ᱚᱱᱚᱞᱤᱭᱟᱹ, ᱟᱥᱚᱠᱟᱭᱛᱮ ᱜᱟᱭᱱᱟᱦᱟᱨ ᱞᱮᱠᱟᱛᱮ ᱰᱷᱮᱨ ᱦᱚᱲ ᱠᱚ ᱵᱟᱰᱟᱭᱮᱭᱟ᱾ ᱛᱚ ᱱᱩᱭᱟᱜ ᱡᱟᱱᱟᱢ ᱫᱚ 1939 ᱥᱟᱞ ᱨᱮᱭᱟᱜ 16 ᱰᱤᱥᱮᱢᱵᱚᱨ ᱯᱩᱨᱩᱞᱤᱭᱟᱹ ᱡᱮᱞᱟ ᱨᱮᱭᱟᱜ ᱵᱟᱱᱫᱳᱣᱟᱱ ᱛᱷᱟᱱᱟ ᱨᱮ ᱢᱮᱱᱟᱜ ᱪᱤᱨᱩᱰᱤ ᱟᱛᱳ ᱨᱮ ᱦᱩᱭ ᱞᱮᱱᱟ᱾ ᱟᱯᱟᱛ ᱧᱩᱛᱩᱢ ᱫᱚ ᱫᱷᱚᱱᱚᱱᱡᱚᱭ ᱥᱚᱨᱮᱱ ᱟᱨ ᱮᱸᱜᱟᱛ ᱫᱚ ᱥᱚᱢᱵᱚᱨᱤ ᱥᱚᱨᱮᱱ᱾ ᱟᱛᱳ ᱥᱠᱩᱞ ᱠᱷᱚᱱ ᱮᱛᱚᱦᱚᱵ ᱥᱤᱠᱷᱱᱟᱹᱛ ᱦᱟᱛᱟᱣ ᱠᱟᱛᱮ ᱩᱱᱤ ᱫᱚ ᱥᱤᱝᱵᱷᱩᱢ ᱡᱮᱞᱟ ᱵᱟᱝᱜᱩᱲᱫᱟ ᱥᱤᱱᱤᱭᱟᱨ ᱵᱮᱥᱤᱠ ᱥᱠᱩᱞ ᱨᱮᱭ ᱯᱟᱲᱦᱟᱣ ᱞᱮᱱᱟ᱾ ᱚᱱᱟ ᱛᱟᱭᱱᱚᱢ ᱵᱚᱲᱚᱵᱟᱡᱟᱨ ᱦᱟᱭ ᱥᱠᱩᱞ ᱠᱷᱚᱱ 1956 ᱥᱟᱞ ᱨᱮ ᱢᱮᱴᱨᱤᱠ ᱵᱤᱰᱟᱹᱣ ᱯᱟᱥ ᱞᱟᱜᱼᱟ᱾ ᱯᱟᱹᱴᱷᱩᱣᱟᱹ ᱞᱮᱠᱟᱛᱮ ᱩᱱᱤ ᱫᱚ ᱟᱹᱰᱤ ᱞᱟᱥᱮᱨ ᱦᱟᱛᱟᱝ ᱨᱤᱱᱤᱡ ᱮ ᱛᱟᱦᱮᱸ ᱠᱟᱱᱟ᱾ 1960 ᱥᱟᱞ ᱨᱮ ᱯᱩᱨᱩᱞᱤᱭᱟᱹ ᱡᱮ.ᱠᱮ. ᱠᱚᱞᱮᱡᱽ ᱠᱷᱚᱱ ᱵᱤ.ᱮ. ᱵᱤᱰᱟᱹᱣ ᱮ ᱯᱟᱥ ᱞᱮᱫᱟ ᱠᱟᱞᱤᱨᱟᱢ ᱥᱚᱨᱮᱱ᱾ ᱟᱨ ᱚᱱᱟ ᱛᱷᱚᱲᱟ ᱫᱤᱱ ᱛᱟᱭᱚᱢ ᱜᱮ ᱥᱤᱝᱵᱷᱩᱢ ᱡᱮᱞᱟ ᱨᱮᱭᱟᱜ ᱪᱟᱠᱩᱞᱤᱭᱟᱹ, ᱯᱩᱨᱩᱞᱤᱭᱟᱹ ᱡᱮᱞᱟ ᱨᱮᱭᱟᱜ ᱵᱟᱱᱫᱳᱣᱟᱱ ᱟᱨ ᱵᱟᱸᱠᱩᱲᱟ ᱡᱮᱞᱟ ᱨᱮᱭᱟᱜ ᱡᱷᱤᱞᱤᱢᱤᱞᱤ ᱦᱟᱭᱟᱨ ᱥᱮᱠᱮᱱᱰᱟᱨᱤ ᱥᱠᱩᱞ ᱨᱮᱱ ᱪᱮᱪᱮᱫ ᱞᱮᱠᱟᱛᱮᱭ ᱠᱟᱹᱢᱤ ᱞᱟᱜᱼᱟ᱾ ᱛᱟᱠ ᱫᱚ ᱩᱥᱟᱹᱨᱟ ᱜᱮ ᱠᱳᱞᱠᱟᱛᱟ ᱨᱮᱭᱟᱜ ᱮᱠᱟᱣᱩᱱᱴᱥ ᱡᱮᱱᱟᱨᱮᱞ ᱚᱯᱷᱤᱥ ᱨᱮ ᱠᱟᱹᱢᱤ ᱧᱟᱢ ᱠᱮᱫᱼᱟ, ᱥᱚᱨᱠᱟᱨᱤ ᱠᱟᱹᱢᱤ᱾ ᱠᱷᱟᱱ ᱯᱟᱲᱦᱟᱜ ᱫᱚ ᱛᱷᱩᱠᱩᱢ ᱮᱱᱟ, ᱢᱮᱱᱠᱷᱟᱱ ᱯᱟᱲᱦᱟᱜ ᱨᱮᱭᱟᱜ ᱛᱮᱛᱟᱝ ᱫᱚ ᱛᱟᱦᱮᱱ ᱜᱮ ᱛᱟᱭ ᱦᱚᱛᱮᱡ ᱛᱮ ᱪᱟᱹᱠᱨᱤ ᱛᱩᱞᱩᱡ ᱜᱮ ᱩᱱᱤ ᱫᱚ ᱠᱳᱞᱠᱟᱛᱟ ᱨᱮ ᱵᱚᱝᱜᱚᱵᱟᱥᱤ ᱠᱚᱞᱮᱡᱽ ᱨᱮ ᱯᱷᱤᱞᱳᱡᱚᱯᱷᱤ ᱚᱱᱟᱨᱥ ᱟᱛᱮᱫ ᱟᱨ ᱥᱮᱛᱟᱜ ᱵᱮᱨ ᱫᱚ ᱞᱚ ᱠᱚᱞᱮᱡᱽ ᱨᱮ ᱟᱭᱤᱱ ᱮ ᱯᱟᱲᱦᱟᱜ ᱠᱟᱱ ᱛᱟᱦᱮᱱᱟ᱾ ᱢᱮᱱᱠᱷᱟᱱ ᱟᱭᱤᱱ ᱯᱟᱲᱦᱟᱣ ᱫᱚ ᱵᱟᱝ ᱮ ᱯᱩᱨᱟᱹᱣ ᱫᱟᱲᱮᱭᱟᱫᱟ᱾ ᱤᱱᱟᱹᱜ ᱛᱮᱜᱮ ᱚᱱᱟᱨᱥ ᱫᱚ ᱯᱟᱥ ᱠᱮᱫᱟ ᱟᱨ WCS ᱵᱤᱰᱟᱹᱣ ᱮ ᱫᱩᱲᱩᱵ ᱮᱱ ᱠᱷᱟᱱ ᱚᱱᱟᱭ ᱯᱟᱥ ᱠᱮᱫ ᱛᱮ ᱵᱤᱰᱤᱳ ᱦᱩᱭᱮᱱᱟ᱾ ᱯᱟᱹᱦᱤᱞ ᱩᱛᱟᱹᱨ ᱩᱱᱤᱭᱟᱜ ᱵᱟᱦᱟᱞᱤ ᱫᱚ ᱦᱩᱭᱮᱱᱟ ᱯᱚᱪᱷᱤᱢ ᱫᱤᱱᱟᱡᱽᱯᱩᱨ ᱨᱮᱭᱟᱜ ᱵᱟᱞᱩᱨᱜᱷᱟᱴ ᱨᱮ᱾ ᱱᱚᱝᱠᱟ ᱠᱟᱛᱮ ᱩᱱᱤ ᱫᱚ ᱥᱚᱨᱠᱟᱨᱤ ᱠᱟᱹᱢᱤ ᱨᱮ ᱞᱟᱦᱟ ᱤᱫᱤᱭᱮᱱᱟᱭ᱾ ᱟᱨ ᱛᱟᱭᱚᱢ ᱛᱮᱫᱚ Special Officer Tribal Welfare Department ᱨᱮ ᱦᱮᱡ ᱞᱮᱱᱟᱭ᱾ ᱟᱨ ᱛᱟᱭᱚᱢ ᱛᱮ ᱰᱮᱯᱩᱴᱤ ᱢᱮᱡᱤᱥᱴᱨᱮᱴ ᱦᱩᱫᱟᱹ ᱨᱮ ᱯᱨᱚᱢᱳᱥᱚᱱ ᱦᱚᱸᱭ ᱧᱟᱢ ᱤᱫᱤ ᱠᱮᱫᱟ᱾ ᱟᱨ ᱢᱩᱪᱟᱹᱫ ᱦᱟᱹᱵᱤᱡ ᱫᱚ Additional Director of Agriculture, Government of West Bengal ᱦᱩᱫᱟᱹ ᱨᱮ ᱛᱟᱦᱮᱸ ᱠᱟᱛᱮ 1996 ᱥᱟᱞ ᱨᱮ ᱡᱤᱨᱟᱹᱣ ᱮ ᱦᱟᱛᱟᱣ ᱞᱮᱫᱟ᱾ ᱟᱪᱪᱷᱟ, ᱟᱪᱪᱷᱟ, ᱟᱹᱰᱤ ᱟᱭᱢᱟ ᱥᱟᱨᱦᱟᱣ᱾ ᱟᱨ ᱦᱚᱯᱚᱱᱵᱟ, ᱡᱮ ᱦᱚᱸᱜᱼᱚᱭ ᱡᱮ ᱠᱟᱞᱤᱨᱟᱢ ᱥᱚᱨᱮᱱ ᱯᱩᱨᱩᱞᱤᱭᱟᱹ ᱡᱮᱞᱟ ᱨᱮᱱ ᱢᱤᱫ ᱧᱩᱛᱩᱢᱟᱱ ᱚᱱᱚᱞᱤᱭᱟᱹ ᱞᱮᱠᱟᱛᱮ ᱵᱟᱲᱟᱭᱚᱜ ᱠᱟᱱᱟᱭ, ᱩᱱᱤᱭᱟᱜ ᱡᱟᱦᱟᱸ ᱜᱟᱭᱟᱱ ᱠᱚ ᱥᱮ ᱚᱞ ᱠᱚ ᱟᱹᱰᱤ ᱜᱟᱹᱦᱤᱨ ᱛᱮᱛᱮᱫ ᱟᱱᱟᱜ ᱚᱞ ᱠᱚ ᱠᱟᱱᱟ᱾ ᱛᱚ ᱱᱩᱭ ᱫᱚ ᱚᱠᱟ ᱞᱮᱠᱟ ᱠᱟᱛᱮ ᱥᱟᱶᱦᱮᱫ ᱪᱟᱨᱪᱟᱣ ᱨᱮᱭ ᱦᱮᱡ ᱮᱱᱟ ᱟᱨ ᱪᱮᱫ ᱪᱮᱫ ᱯᱩᱛᱷᱤ ᱠᱚ ᱥᱮ ᱪᱮᱫ ᱪᱮᱫ ᱯᱟᱛᱷᱟᱢ ᱨᱮ ᱟᱡᱟᱜ ᱚᱞ ᱠᱚ ᱩᱪᱷᱟᱹᱱ ᱟᱠᱟᱱ ᱛᱟᱭᱟ, ᱱᱚᱣᱟ ᱵᱟᱵᱚᱛ ᱢᱤᱫ ᱵᱟᱨ ᱠᱟᱛᱷᱟ᱾ ᱟᱹᱰᱤ ᱵᱷᱟᱜᱮ ᱠᱟᱛᱷᱟ ᱡᱮ ᱠᱟᱞᱤᱨᱟᱢ ᱥᱚᱨᱮᱱ ᱫᱚ ᱟᱹᱰᱤ ᱦᱚᱲ ᱱᱤᱛᱚᱜ ᱵᱟᱠᱚ ᱵᱟᱲᱟᱭᱮᱭᱟ, ᱢᱮᱱᱠᱷᱟᱱ ᱩᱱᱤ ᱫᱚ, ᱩᱱᱤ ᱞᱟᱹᱭᱮᱫ ᱡᱮ ᱯᱟᱲᱦᱟᱜ ᱚᱠᱛᱚ ᱟᱹᱰᱤ ᱞᱟᱥᱮᱨ ᱦᱟᱛᱟᱝ ᱤᱡ ᱛᱟᱦᱮᱸ ᱠᱟᱱᱟᱭ᱾ ᱛᱚ ᱟᱠᱚ ᱟᱛᱳ ᱨᱮ ᱚᱱᱟ ᱵᱤᱫᱟᱹᱞ ᱫᱚ ᱢᱤᱫᱴᱮᱱ ᱜᱟᱭᱟᱱ ᱫᱚᱞ ᱛᱟᱦᱮᱸ ᱠᱟᱱᱟ᱾ ᱛᱚ ᱚᱱᱟ ᱫᱚ ᱢᱟᱱᱵᱷᱩᱢ ᱟᱢᱚᱞ ᱠᱷᱚᱱ ᱜᱮ, ᱯᱩᱨᱩᱞᱤᱭᱟᱹ ᱡᱮᱞᱟ ᱨᱮᱭᱟᱜ ᱯᱟᱹᱦᱤᱞ ᱧᱩᱛᱩᱢ ᱢᱟᱱᱵᱷᱩᱢ᱾ ᱛᱚ ᱟᱹᱰᱤ ᱯᱟᱹᱦᱤᱞ ᱠᱷᱚᱱ ᱚᱸᱰᱮ ᱫᱚ ᱫᱟᱱᱜᱤ ᱥᱤᱛᱟᱨᱟᱢ, ᱠᱤᱥᱟᱹᱬ ᱫᱷᱚᱢᱚᱠ, ᱯᱚᱱᱰᱤᱛ ᱨᱚᱜᱷᱩᱱᱟᱛᱷ ᱢᱩᱨᱢᱩᱣᱟᱜ ᱵᱤᱫᱩ ᱪᱟᱸᱫᱟᱱ, ᱠᱷᱮᱨᱣᱟᱲ ᱵᱤᱨ, ᱚᱱᱠᱟᱱ ᱜᱟᱭᱟᱱ ᱠᱚᱠᱚ ᱩᱫᱩᱜ ᱮᱫ ᱛᱟᱦᱮᱱᱟ᱾ ᱟᱨ ᱚᱱᱠᱟᱱ ᱵᱷᱟᱜᱮ ᱯᱩᱛᱷᱤ ᱠᱚ ᱵᱟᱠᱚ ᱧᱟᱢ ᱡᱚᱠᱷᱮᱡ ᱫᱚ ᱵᱟᱝᱞᱟ ᱜᱟᱭᱟᱱ, ᱥᱚᱢᱟᱡᱽ, ᱵᱤᱫᱽᱨᱳᱦᱤ ᱵᱟᱝᱜᱟᱞᱤ, ᱱᱚᱝᱠᱟᱱᱟᱜ ᱯᱩᱛᱷᱤ ᱠᱚ ᱛᱚᱨᱡᱚᱢᱟ ᱠᱟᱛᱮ ᱠᱚ ᱩᱫᱩᱜ ᱮᱫ ᱛᱟᱦᱮᱱᱟ᱾ ᱩᱱᱠᱩ ᱜᱟᱭᱟᱱ ᱫᱚᱞ ᱨᱮᱱ ᱠᱚᱲᱟ ᱠᱚᱣᱟᱜ ᱛᱮᱛᱟᱝ ᱪᱟᱵᱟᱭ ᱞᱟᱹᱜᱤᱫ ᱛᱮᱜᱮ ᱯᱩᱨᱩᱞᱤᱭᱟᱹ ᱡᱮ.ᱠᱮ ᱠᱚᱞᱮᱡᱽ ᱨᱮ ᱯᱟᱲᱦᱟᱜ ᱵᱤᱫᱟᱹᱞ, ᱟᱭ ᱮ ᱩᱱ ᱫᱚᱭ ᱯᱟᱲᱦᱟᱜ ᱠᱟᱱᱟ, ᱚᱱᱟ ᱱᱤᱨᱚᱱ ᱪᱷᱩᱴᱤ ᱨᱮ ᱠᱟᱞᱤᱨᱟᱢ ᱥᱚᱨᱮᱱ ᱫᱚ ᱢᱤᱫᱴᱟᱝ ᱜᱟᱭᱟᱱ ᱯᱩᱛᱷᱤᱭ ᱚᱞ ᱠᱮᱫᱟ, ᱚᱱᱟ ᱫᱚ ᱠᱟᱡᱚᱞ ᱥᱚᱱᱟᱛᱚᱱ᱾ ᱟᱪᱪᱷᱟ᱾ ᱱᱚᱣᱟ ᱯᱩᱛᱷᱤ ᱜᱮ ᱟᱛᱳ ᱨᱮᱱ ᱩᱱᱠᱩ ᱠᱚᱲᱟ ᱠᱚᱫᱚ ᱜᱟᱭᱟᱱ ᱠᱚ ᱮᱦᱚᱵ ᱠᱮᱫᱟ, ᱟᱡ ᱦᱚᱸ ᱚᱱᱟᱨᱮᱭ ᱥᱮᱞᱮᱫᱚᱜ ᱠᱟᱱ ᱛᱟᱦᱮᱱᱟ᱾ ᱱᱚᱝᱠᱟ ᱠᱟᱛᱮ ᱩᱱᱤᱭᱟᱜ ᱮᱛᱚᱦᱚᱵ ᱫᱚ᱾ ᱛᱚ ᱜᱟᱭᱟᱱ ᱤᱱᱟᱹ ᱛᱟᱭᱱᱚᱢ ᱚᱱᱟ ᱯᱩᱛᱷᱤ ᱫᱚ ᱪᱷᱟᱯᱟᱭᱮᱱᱟ ᱟᱹᱰᱤ ᱛᱟᱭᱱᱚᱢ, 1966 ᱥᱟᱞ ᱨᱮ ᱠᱟᱡᱚᱞ ᱥᱚᱱᱟᱛᱚᱱ᱾ ᱛᱚ ᱱᱚᱣᱟ ᱫᱚ ᱢᱤᱫᱴᱮᱱ ᱥᱟᱢᱟᱡᱤᱭᱟᱹ ᱜᱟᱭᱟᱱ ᱠᱟᱱᱟ, ᱡᱮ ᱠᱟᱡᱚᱞ ᱟᱨ ᱥᱚᱱᱟᱛᱚᱱ ᱱᱩᱠᱤᱱᱟᱜ ᱠᱟᱹᱦᱱᱤ, ᱫᱩᱞᱟᱹᱲ ᱨᱮᱭᱟᱜ ᱢᱤᱫᱴᱮᱱ ᱠᱟᱹᱦᱱᱤ ᱠᱟᱱᱟ᱾ ᱥᱚᱱᱟᱛᱚᱱ ᱫᱚ ᱚᱞᱚᱜ ᱯᱟᱲᱦᱟᱜ ᱠᱚᱲᱟ ᱜᱤᱫᱽᱨᱟᱹ, ᱛᱟᱭᱚᱢ ᱛᱮ ᱫᱷᱤᱨᱤ ᱜᱷᱩᱴᱩ ᱯᱟᱛᱟ ᱨᱮ ᱧᱟᱯᱟᱢ ᱦᱩᱭᱮᱱᱟ ᱠᱟᱡᱚᱞ ᱥᱟᱶ, ᱟᱨ ᱚᱸᱰᱮ ᱜᱮ ᱩᱯᱨᱩᱢ᱾ ᱱᱚᱝᱠᱟ ᱠᱟᱛᱮ ᱱᱟᱢᱟᱞ ᱦᱚᱸ ᱚᱞᱚᱜ ᱯᱟᱲᱦᱟᱜ ᱵᱟᱹᱜᱤ ᱠᱟᱛᱮ ᱱᱟᱢᱟᱞ ᱠᱤᱱ ᱥᱮᱱ ᱮᱱᱟ, ᱟᱨ ᱟᱹᱰᱤ ᱫᱤᱱ ᱛᱟᱭᱚᱢ ᱠᱤᱱ ᱨᱩᱣᱟᱹᱲ ᱦᱮᱡ ᱮᱱᱟ, ᱩᱱᱠᱤᱱᱟᱜ ᱵᱟᱯᱞᱟ ᱦᱩᱭᱮᱱᱟ᱾ ᱚᱲᱟᱜ ᱦᱚᱲ ᱦᱚᱸ ᱛᱟᱭᱚᱢ ᱛᱮᱠᱚ ᱵᱟᱛᱟᱣ ᱠᱮᱫᱟ᱾ ᱟᱭᱳ ᱵᱟᱵᱟ, ᱵᱟᱵᱟ ᱫᱚ ᱞᱟᱞᱩ, ᱟᱭᱳ ᱯᱟᱱᱢᱩᱱᱤ, ᱱᱩᱠᱩ ᱠᱚ ᱵᱟᱝ ᱵᱟᱛᱟᱣ ᱠᱟᱛᱮ ᱡᱟᱦᱟᱱ ᱦᱚᱨ ᱦᱚᱸ ᱵᱟᱝ ᱛᱟᱦᱮᱸ ᱠᱟᱱᱟ᱾ ᱠᱟᱡᱚᱞ ᱟᱨ ᱥᱚᱱᱟᱛᱚᱱ ᱫᱚ ᱦᱚᱯᱚᱱ ᱠᱤᱢᱤᱱ ᱞᱮᱠᱟ ᱛᱮᱠᱚ ᱵᱟᱛᱟᱣ ᱠᱮᱫ ᱠᱤᱱᱟ᱾ ᱱᱚᱣᱟ ᱜᱮ ᱦᱩᱭᱩᱜ ᱠᱟᱱᱟ ᱟᱹᱰᱤ ᱡᱚᱛᱚ ᱦᱚᱲᱟᱜ ᱚᱱᱟ ᱵᱤᱫᱟᱹᱞ ᱨᱮᱭᱟᱜ ᱧᱮᱞᱟᱜ, ᱵᱟᱰᱟᱭᱟᱜ, ᱱᱚᱝᱠᱟᱱᱟᱜ ᱢᱤᱫᱴᱮᱱ ᱥᱟᱢᱟᱡᱤᱠ ᱪᱤᱛᱟᱹᱨ ᱠᱟᱡᱚᱞ ᱥᱚᱱᱟᱛᱚᱱ᱾ ᱟᱪᱪᱷᱟ᱾ ᱛᱚ ᱚᱱᱟ ᱛᱟᱭᱚᱢ ᱠᱟᱞᱤᱨᱟᱢ ᱥᱚᱨᱮᱱ ᱟᱨᱦᱚᱸ ᱚᱞ ᱠᱟᱫᱟᱭ, ᱚᱱᱟ ᱫᱚ ᱥᱤᱫᱩ ᱠᱟᱹᱱᱦᱩ, ᱡᱟᱦᱟᱸ ᱫᱚ 1968 ᱨᱮ ᱪᱷᱟᱯᱟᱭᱮᱱ᱾ ᱱᱚᱣᱟ ᱫᱚ ᱧᱩᱛᱩᱢ ᱨᱮᱜᱮ ᱵᱩᱡᱩᱜ ᱠᱟᱱᱟ ᱡᱮ ᱥᱟᱱᱛᱟᱞ ᱦᱩᱞ ᱪᱮᱛᱟᱱ ᱨᱮ ᱜᱟᱜ ᱠᱟᱱᱟ ᱱᱚᱣᱟ ᱜᱟᱭᱟᱱ᱾ ᱡᱮ ᱚᱱᱟ ᱵᱤᱫᱟᱹᱞ ᱨᱮ ᱦᱩᱞ ᱪᱮᱛᱟᱱ ᱨᱮ ᱯᱩᱛᱷᱤ ᱫᱚ ᱢᱮᱱ ᱜᱟᱱᱚᱜᱼᱟ, ᱵᱟᱝ ᱛᱟᱦᱮᱸ ᱞᱮᱠᱟᱜᱮ ᱜᱟᱭᱟᱱ ᱯᱩᱛᱷᱤ᱾ ᱜᱟᱭᱟᱱ ᱯᱩᱛᱷᱤ ᱫᱚ ᱦᱩᱞ ᱪᱮᱛᱟᱱ ᱨᱮᱫᱚ ᱵᱟᱝ ᱜᱟᱜ ᱟᱠᱟᱱᱟ ᱚᱱᱠᱟᱱ ᱯᱩᱛᱷᱤ᱾ ᱛᱚ ᱱᱚᱣᱟ ᱢᱤᱫᱴᱮᱱ ᱧᱩᱛᱩᱢᱟᱱ ᱯᱩᱛᱷᱤ, ᱫᱤᱥᱚᱢ ᱨᱮᱱ ᱡᱚᱢᱤᱫᱟᱨ ᱢᱚᱦᱟᱡᱚᱱ ᱠᱚᱣᱟᱜ ᱨᱚᱰᱚᱡ ᱠᱚᱪᱞᱚᱱ ᱠᱷᱚᱱ ᱫᱩᱜᱚᱜ ᱞᱟᱹᱜᱤᱫ ᱟᱨ ᱥᱟᱦᱮᱵ ᱥᱩᱵᱟᱹ ᱠᱚᱣᱟᱜ ᱛᱤ ᱠᱷᱚᱱ ᱱᱚᱣᱟ ᱫᱤᱥᱚᱢ ᱯᱷᱩᱨᱜᱟᱹᱞ ᱞᱟᱹᱜᱤᱫ, ᱵᱮᱛᱟ ᱵᱮᱛᱮᱫ ᱧᱟᱢ ᱨᱩᱣᱟᱹᱲ ᱞᱟᱹᱜᱤᱫ, ᱡᱟᱦᱟᱸ ᱫᱚ ᱟᱵᱚᱨᱮᱱ ᱦᱚᱲ ᱦᱚᱯᱚᱱ ᱠᱚ ᱦᱩᱞ ᱞᱮᱫ, ᱥᱟᱱᱛᱟᱞ ᱠᱚ ᱦᱩᱞ ᱞᱮᱫ 1855-56 ᱥᱟᱞ ᱨᱮ, ᱚᱱᱟ ᱯᱞᱚᱴ ᱪᱮᱛᱟᱱ ᱨᱮᱜᱮ ᱱᱚᱣᱟ ᱜᱟᱭᱟᱱ ᱫᱚ ᱠᱟᱱᱟ᱾ ᱜᱟᱭᱟᱱ ᱨᱮ ᱡᱟᱦᱟᱸ ᱵᱚᱱ ᱵᱟᱰᱟᱭᱟ ᱡᱮ ᱜᱟᱭᱟᱱ ᱢᱩᱪᱟᱹᱫ ᱨᱮ ᱥᱤᱫᱩ ᱟᱨ ᱠᱟᱹᱱᱦᱩ ᱯᱷᱟᱸᱥᱤ ᱦᱩᱭᱱᱟ, ᱢᱮᱱᱠᱷᱟᱱ ᱦᱩᱞ ᱫᱚ ᱛᱟᱦᱮᱸᱭᱮᱱ ᱜᱮᱭᱟ, ᱦᱩᱞ ᱫᱚ ᱱᱤᱛ ᱦᱚᱸ ᱢᱮᱱᱟᱜ ᱟᱠᱟᱫ ᱜᱮᱭᱟ᱾ ᱱᱚᱣᱟ ᱜᱮ ᱦᱩᱭᱩᱜ ᱠᱟᱱᱟ ᱚᱱᱟ ᱯᱩᱛᱷᱤ ᱥᱤᱫᱩ ᱟᱨ ᱠᱟᱹᱱᱦᱩ ᱜᱟᱭᱟᱱ ᱯᱩᱛᱷᱤ ᱨᱮ ᱟᱭᱢᱟ ᱥᱮᱨᱮᱧ ᱠᱚ ᱦᱮᱱᱟᱜᱼᱟ᱾ ᱛᱚ ᱚᱱᱟ ᱛᱟᱭᱱᱚᱢ ᱟᱨ ᱢᱤᱫᱴᱮᱱ ᱦᱩᱰᱤᱧ ᱜᱟᱭᱟᱱ ᱩᱱᱤᱭᱟᱜ, ᱚᱱᱟ ᱫᱚ ᱦᱩᱭᱩᱜ ᱠᱟᱱᱟ ᱱᱚᱣᱟ ᱜᱮ ᱛᱟᱵᱚᱱ ᱥᱚᱢᱟᱡᱽ, ᱡᱟᱦᱟᱸ ᱫᱚ 1973 ᱥᱟᱞ ᱨᱮ᱾ ᱱᱚᱣᱟ ᱫᱚ ᱠᱟᱹᱦᱱᱤ ᱛᱮᱫ ᱫᱚ ᱠᱟᱱᱟ ᱡᱮ ᱱᱟᱢᱟᱞ ᱫᱤᱥᱚᱢ ᱨᱮ, ᱩᱱ ᱫᱚ ᱱᱟᱢᱟᱞ ᱫᱤᱥᱚᱢ ᱟᱹᱰᱤᱜᱟᱱ ᱠᱟᱹᱢᱤ ᱦᱚᱲ ᱠᱚ ᱪᱟᱞᱟᱜᱼᱟ, ᱵᱚᱨᱫᱷᱚᱢᱟᱱ ᱠᱚ ᱥᱮᱱᱚᱜ ᱟᱠᱚ, ᱦᱤᱡᱩᱜ ᱟᱠᱚ᱾ ᱠᱚᱞᱮᱨᱟ ᱨᱳᱜᱽ ᱨᱮᱭᱟᱜ ᱟᱹᱰᱤ ᱵᱚᱛᱚᱨ ᱛᱟᱦᱮᱸ ᱠᱟᱱᱟ᱾ ᱟᱫᱚ ᱫᱟᱜ ᱫᱤᱱ ᱠᱷᱟᱱ ᱱᱩᱠᱩ ᱡᱟᱦᱟᱸ ᱱᱟᱢᱟᱞ ᱠᱟᱹᱢᱤ ᱠᱚ ᱥᱮᱱ ᱟᱠᱟᱱ, ᱦᱤᱸᱥᱤ ᱧᱩᱛᱩᱢᱟᱱ ᱢᱤᱫᱴᱮᱱ ᱠᱩᱲᱤ ᱜᱤᱫᱽᱨᱟᱹ ᱫᱚᱞ ᱨᱮᱭ ᱛᱟᱦᱮᱸ ᱠᱟᱱᱟ᱾ ᱛᱚ ᱩᱱᱤ ᱦᱚᱸ ᱠᱚᱞᱮᱨᱟ ᱧᱟᱢ ᱠᱮᱫᱮ ᱠᱷᱟᱱ ᱜᱟᱛᱮ ᱠᱚᱫᱚ ᱡᱚᱛᱚ ᱵᱚᱛᱚᱨ ᱛᱮᱠᱚ ᱫᱟᱹᱲ ᱵᱟᱹᱜᱤᱭᱟᱫᱮᱭᱟ, ᱫᱤᱥᱚᱢ ᱛᱮ ᱚᱲᱟᱜ ᱠᱚ ᱛᱮᱠᱚ ᱦᱮᱡ ᱮᱱᱟ᱾ ᱟᱨ ᱛᱟᱠ ᱫᱚ ᱦᱚᱨ ᱫᱷᱟᱨᱮ ᱨᱮ ᱩᱱᱤ ᱜᱷᱚᱞᱴᱟᱣ ᱟᱠᱟᱱᱮ ᱧᱮᱞ ᱠᱮᱫᱮᱭᱟ ᱢᱤᱫ ᱢᱩᱥᱞᱟᱹ ᱦᱚᱲ᱾ ᱩᱱᱤ ᱫᱚ ᱦᱟᱥᱯᱟᱛᱟᱞ ᱛᱮ ᱤᱫᱤ ᱠᱮᱫᱮᱭᱟ ᱟᱨ ᱩᱱᱤ ᱠᱚ ᱨᱟᱱ ᱠᱮᱫᱮ ᱠᱷᱟᱱ ᱵᱟᱧᱪᱟᱣ ᱮᱱᱟᱭ᱾ ᱟᱹᱰᱤ ᱫᱤᱱ ᱛᱟᱭᱱᱚᱢ ᱫᱚ ᱫᱤᱥᱚᱢ ᱛᱮ ᱩᱱᱤ ᱫᱚ ᱨᱩᱣᱟᱹᱲ ᱦᱮᱡ ᱮᱱᱟᱭ᱾ ᱤᱱᱟᱹᱜ ᱛᱮᱫᱚ ᱱᱚᱛᱮ ᱫᱚ ᱠᱷᱚᱵᱚᱨ ᱯᱟᱥᱱᱟᱣ ᱠᱟᱱᱟ ᱡᱮ ᱩᱱᱤᱭᱟᱜ ᱫᱚ ᱡᱟᱹᱛ ᱵᱟᱹᱱᱩᱜ ᱠᱟᱫᱟ, ᱮᱴᱟᱜ ᱡᱟᱹᱛ ᱨᱮᱱ ᱦᱚᱲ ᱱᱚᱜᱼᱚᱭ ᱡᱮ ᱦᱚᱵᱚᱨ ᱤᱫᱤ ᱠᱟᱫᱮᱭᱟᱭ, ᱥᱟᱵ ᱤᱫᱤ ᱠᱟᱫᱮᱭᱟᱭ, ᱢᱟᱹᱡᱷᱤ ᱢᱟᱯᱟᱡᱤ ᱠᱚ ᱜᱟᱞᱢᱟᱨᱟᱣ ᱠᱮᱫᱟ, ᱩᱱᱤᱭᱟᱜ ᱫᱚ ᱡᱟᱹᱛ ᱵᱟᱹᱱᱩᱜᱼᱟ᱾ ᱱᱚᱣᱟ ᱜᱮ ᱢᱩᱪᱟᱹᱫ ᱨᱮᱭᱟᱜ ᱠᱩᱠᱞᱤ ᱫᱚ, ᱥᱟᱹᱨᱤᱜᱮ ᱠᱤ ᱩᱱᱤᱭᱟᱜ ᱡᱟᱹᱛ ᱪᱟᱞᱟᱣ ᱮᱱᱟ? ᱱᱚᱣᱟ ᱜᱮ ᱛᱟᱵᱚᱱ ᱥᱚᱢᱟᱡᱽ, ᱱᱚᱣᱟ ᱢᱤᱫᱴᱮᱱ᱾ ᱟᱨ ᱱᱚᱝᱠᱟᱱ ᱜᱟᱭᱟᱱ ᱫᱚ ᱟᱫᱚ ᱵᱟᱝᱟ, ᱯᱩᱛᱷᱤ ᱫᱚ ᱟᱭᱢᱟ ᱛᱟᱭ, ᱚᱱᱟ ᱠᱚᱫᱚ ᱵᱟᱝ ᱪᱷᱟᱯᱟ ᱥᱚᱫᱚᱨ ᱠᱟᱱᱟ᱾ ᱛᱚ ᱚᱱᱚᱬᱦᱮ ᱯᱩᱛᱷᱤ ᱢᱮᱱᱟᱜ ᱠᱟᱫᱟ ᱡᱮ ᱟᱛᱟᱝ ᱫᱟᱨᱟᱢ, ᱡᱟᱦᱟᱸ ᱫᱚ 1995 ᱥᱟᱞ ᱨᱮ ᱪᱷᱟᱯᱟ ᱥᱚᱫᱚᱨ ᱮᱱ, ᱚᱱᱟ ᱫᱚ 30 ᱜᱚᱴᱮᱱ ᱚᱱᱚᱬᱦᱮ ᱢᱮᱱᱟᱜ ᱠᱟᱫᱟ᱾ ᱰᱷᱮᱨ ᱠᱟᱭᱛᱮ ᱡᱚᱛᱚ ᱜᱮ ᱡᱩᱨᱤ ᱪᱷᱚᱱᱫᱚ ᱛᱮ ᱜᱟᱵᱟᱱ ᱟᱠᱟᱱ᱾ ᱱᱚᱣᱟ ᱯᱩᱛᱷᱤ ᱨᱮᱫᱚ ᱥᱤᱨᱡᱚᱱ ᱨᱮᱭᱟᱜ ᱱᱟᱱᱟ ᱦᱩᱱᱟᱹᱨ ᱨᱩᱯ, ᱢᱟᱹᱱᱢᱤ ᱡᱤᱭᱚᱱ ᱨᱮᱭᱟᱜ ᱦᱮᱲᱮᱢ ᱦᱟᱲᱦᱟᱫ, ᱥᱟᱶᱛᱮ ᱥᱤᱥᱤᱨᱡᱟᱹᱣᱤᱡ ᱪᱟᱸᱫᱚ ᱵᱚᱸᱜᱟ ᱫᱤᱥᱟᱹᱛᱮ ᱜᱩᱱ ᱢᱟᱱᱟᱣ ᱥᱟᱨᱦᱟᱣ, ᱱᱚᱝᱠᱟᱱ ᱠᱟᱛᱷᱟ ᱠᱚ, ᱥᱚᱢᱟᱡᱽ ᱥᱩᱥᱟᱹᱨ ᱨᱮᱭᱟᱜ ᱠᱟᱛᱷᱟ ᱠᱚ, ᱥᱟᱸᱫᱮᱥ ᱠᱚ ᱱᱚᱣᱟ ᱯᱩᱛᱷᱤ ᱨᱮ ᱢᱮᱱᱟᱜᱼᱟ᱾ ᱟᱨ ᱥᱚᱦᱟᱜᱽ ᱢᱟᱞᱟ, ᱡᱟᱦᱟᱸ 1977 ᱨᱮ ᱪᱷᱟᱯᱟ ᱥᱚᱫᱚᱨ ᱟᱠᱟᱱ, ᱱᱚᱣᱟ ᱦᱚᱸ ᱢᱤᱫᱴᱮᱱ ᱱᱟᱱᱟ ᱦᱩᱱᱟᱹᱨ ᱞᱤᱞᱤ ᱵᱤᱪᱷᱤ ᱥᱮᱨᱮᱧ ᱨᱮᱭᱟᱜ ᱢᱤᱫᱴᱮᱱ ᱰᱟᱹᱞᱣᱟᱹ᱾ ᱱᱚᱣᱟ ᱫᱚ 166 ᱥᱟᱠᱟᱢ ᱨᱮᱭᱟᱜ ᱱᱚᱣᱟ ᱯᱩᱛᱷᱤ ᱨᱮ ᱟᱭᱢᱟ ᱥᱮᱨᱮᱧ ᱢᱮᱱᱟᱜ ᱠᱟᱫᱟ, ᱚᱱᱚᱬᱦᱮ ᱦᱚᱸ ᱢᱮᱱᱟᱜ ᱠᱟᱫᱟ᱾ ᱟᱨ ᱡᱟᱦᱟᱸ ᱫᱚᱵᱚᱱ ᱢᱮᱱᱟ ᱥᱮᱨᱮᱧ ᱚᱱᱚᱬᱦᱮ ᱥᱮ ᱜᱤᱛᱤ ᱠᱚᱵᱤᱛᱟ, ᱟᱡᱜᱮ ᱧᱩᱢ ᱠᱷᱟᱫᱟᱭ ᱱᱚᱣᱟ ᱫᱚ, ᱚᱱᱟ ᱫᱷᱟᱨᱟᱛᱮ ᱚᱞ ᱟᱠᱟᱱᱟ᱾ ᱟᱨ ᱥᱮᱨᱮᱧ ᱨᱮᱫᱚ ᱡᱩᱨᱤ ᱫᱩᱞᱟᱹᱲ, ᱦᱚᱯᱚᱱ ᱫᱩᱞᱟᱹᱲ, ᱥᱚᱢᱟᱡᱽ ᱫᱩᱞᱟᱹᱲ, ᱫᱤᱥᱚᱢ ᱫᱩᱞᱟᱹᱲ, ᱱᱚᱝᱠᱟᱱ ᱟᱭᱢᱟᱱ ᱵᱷᱟᱵᱽ ᱟᱨ ᱛᱷᱤᱢ ᱠᱚ ᱢᱮᱱᱟᱜ ᱟᱠᱟᱫᱟ᱾ ᱟᱨ ᱚᱱᱟ ᱵᱮᱜᱚᱨ ᱥᱚᱢᱟᱡᱽ ᱥᱩᱥᱟᱹᱨ ᱨᱮᱭᱟᱜ ᱫᱤᱥ ᱦᱩᱫᱤᱥ ᱟᱨ ᱡᱤᱭᱚᱱ ᱫᱚᱨᱥᱚᱱ ᱨᱮᱭᱟᱜ ᱠᱟᱛᱷᱟ ᱦᱚᱸ ᱚᱱᱚᱬᱦᱮ ᱠᱚᱨᱮ ᱥᱚᱫᱚᱨ ᱠᱟᱱᱟ᱾ ᱟᱨ ᱱᱚᱝᱠᱟᱱ ᱚᱞ ᱵᱤᱞ ᱠᱚᱛᱟᱭ᱾ ᱯᱩᱛᱷᱤ ᱫᱚ ᱟᱨᱦᱚᱸ ᱠᱟᱞᱤᱨᱟᱢ ᱥᱚᱨᱮᱱᱟᱜ ᱟᱭᱢᱟ ᱛᱟᱦᱮᱸ ᱠᱟᱱᱟ᱾ ᱫᱚ ᱚᱱᱟ ᱵᱷᱤᱛᱨᱤ ᱨᱮ ᱦᱩᱰᱤᱧ ᱢᱟᱪᱷᱟ ᱢᱤᱫᱴᱮᱱ ᱯᱩᱛᱷᱤ ᱟᱸᱡᱮᱞᱮ᱾ ᱟᱸᱡᱮᱞᱮ ᱫᱚ 1998 ᱨᱮ ᱪᱷᱟᱯᱟ ᱥᱚᱫᱚᱨ ᱠᱟᱱᱟ, ᱚᱱᱟ ᱫᱚ ᱢᱤᱫᱴᱮᱱ ᱚᱱᱚᱬᱦᱮ ᱯᱩᱛᱷᱤ᱾ ᱟᱨ ᱢᱩᱪᱟᱹᱫ ᱩᱛᱟᱹᱨ ᱪᱷᱟᱯᱟ ᱯᱩᱛᱷᱤ ᱫᱚ ᱥᱤᱫᱩ ᱠᱟᱹᱱᱦᱩ ᱞᱟᱹᱭᱛᱮ ᱚᱱᱚᱞ, ᱡᱟᱦᱟᱸ ᱫᱚ 1999᱾ ᱱᱚᱣᱟ ᱫᱚ ᱧᱮᱞᱚᱜ ᱫᱚ ᱦᱩᱰᱤᱧ ᱦᱩᱰᱤᱧ ᱚᱱᱚᱞ ᱯᱩᱛᱷᱤ ᱠᱟᱱᱟ, ᱢᱮᱱᱠᱷᱟᱱ ᱱᱚᱣᱟ ᱫᱚ ᱥᱟᱱᱛᱟᱞ ᱦᱩᱞ ᱪᱮᱛᱟᱱ ᱨᱮ ᱩᱱᱤ ᱟᱹᱰᱤ ᱢᱚᱡᱽ ᱛᱮᱭ ᱛᱚᱡᱽᱵᱤᱡ ᱟᱠᱟᱫᱟ᱾ ᱟᱹᱰᱤ ᱜᱟᱱ ᱯᱩᱛᱷᱤ ᱜᱷᱟᱱᱴᱟ ᱠᱟᱛᱮᱫ, ᱵᱷᱚᱜᱽᱱᱟᱰᱤ ᱥᱮᱱ ᱠᱟᱛᱮᱫ, ᱩᱱᱠᱩ ᱚᱲᱟᱜ ᱨᱮᱱ, ᱥᱤᱫᱩ ᱠᱟᱹᱱᱦᱩ ᱛᱮᱠᱚ ᱨᱮᱱ ᱵᱤᱨᱟᱹᱫᱟᱹᱞᱤ ᱵᱷᱟᱫᱚ ᱢᱩᱨᱢᱩ ᱥᱟᱶ ᱧᱟᱯᱟᱢ ᱞᱮᱱᱟ 1995 ᱥᱟᱞ ᱨᱮᱭᱟᱜ 26 ᱱᱚᱵᱷᱮᱢᱵᱚᱨ᱾ ᱩᱱᱤ ᱟᱨ ᱮᱴᱟᱜ ᱠᱚ ᱥᱟᱶ ᱦᱚᱸ ᱜᱟᱞᱢᱟᱨᱟᱣ ᱟᱠᱟᱫᱟᱭ᱾ ᱟᱨ ᱦᱩᱞ ᱨᱮᱭᱟᱜ ᱴᱷᱟᱶ ᱠᱚ, ᱞᱟᱹᱲᱦᱟᱹᱭ ᱨᱮᱭᱟᱜ ᱴᱟᱺᱰᱤ ᱠᱚᱨᱮ ᱥᱟᱸᱜᱷᱟᱨ ᱟᱠᱟᱫᱟᱭ᱾ ᱟᱨ ᱚᱱᱟ ᱵᱤᱫᱟᱹᱞ ᱨᱮᱱ ᱱᱟᱜᱟᱢᱤᱭᱟᱹ ᱠᱚ ᱟᱥᱚᱠᱟᱭᱛᱮ ᱫᱤᱜᱚᱢᱵᱚᱨ ᱪᱚᱠᱨᱚᱵᱚᱨᱛᱤ ᱠᱷᱚᱱ ᱮᱦᱚᱵ ᱠᱟᱛᱮ ᱜᱳᱨᱦᱚᱨᱤ ᱢᱤᱛᱨᱚ, ᱟᱵᱫᱩᱞᱞᱟᱦ ᱨᱚᱥᱩᱞ, ᱥᱚᱯᱚᱱ ᱵᱚᱥᱩ, ᱨᱚᱧᱡᱤᱛ ᱠᱩᱢᱟᱨ ᱥᱚᱢᱟᱫᱽᱫᱟᱨ, ᱜᱳᱯᱤᱱᱟᱛᱷ ᱥᱮᱱ, ᱱᱚᱨᱦᱚᱨᱤ ᱠᱚᱵᱤᱨᱟᱡᱽ, ᱚᱨᱩᱱ ᱪᱳᱣᱫᱷᱩᱨᱤ ᱮᱢᱟᱱ ᱚᱱᱚᱞᱤᱭᱟᱹ ᱠᱚᱣᱟᱜ ᱯᱩᱛᱷᱤ ᱠᱚ ᱜᱷᱟᱱᱴᱟ ᱟᱠᱟᱫᱟᱭ᱾ ᱟᱨ ᱚᱱᱠᱟ ᱠᱟᱛᱮ ᱟᱡ ᱢᱤᱫᱴᱮᱱ ᱡᱟᱦᱟᱸ ᱨᱮ ᱦᱮᱡ ᱟᱠᱟᱱᱟ, ᱡᱟᱦᱟᱸᱭ ᱜᱚᱴᱟ ᱟᱠᱟᱫᱟᱭ, ᱵᱩᱡᱽ ᱟᱠᱟᱫᱟᱭ, ᱚᱱᱟᱜᱮ ᱚᱞ ᱥᱚᱫᱚᱨ ᱟᱠᱟᱫᱟᱭ ᱱᱚᱣᱟ ᱥᱤᱫᱩ ᱠᱟᱹᱱᱦᱩ ᱞᱟᱹᱭᱛᱮ ᱱᱚᱣᱟ ᱯᱩᱛᱷᱤ ᱨᱮ᱾ ᱛᱚ ᱱᱩᱭ ᱠᱟᱞᱤᱨᱟᱢ ᱥᱚᱨᱮᱱᱟᱜ ᱫᱚ ᱟᱨᱦᱚᱸ ᱟᱭᱢᱟ ᱯᱩᱛᱷᱤ ᱛᱟᱦᱮᱸ ᱠᱟᱱᱟ᱾ ᱱᱚᱣᱟ ᱠᱚᱨᱮ ᱠᱚ ᱜᱟᱭᱟᱱ ᱟᱠᱟᱫᱼᱟ, ᱡᱮᱢᱚᱱ ᱞᱩᱥᱤ ᱥᱤᱢᱚᱞ, ᱯᱷᱩᱨᱜᱟᱹᱞ, ᱡᱤᱛᱩ ᱥᱟᱱᱛᱟᱲ, ᱱᱚᱝᱠᱟᱱ ᱜᱟᱭᱟᱱ ᱯᱩᱛᱷᱤ ᱠᱚᱦᱚᱸ ᱩᱱᱤ ᱚᱞ ᱞᱮᱫ ᱛᱟᱦᱮᱱᱟ ᱢᱮᱱᱛᱮ ᱵᱟᱰᱟᱭ ᱠᱟᱱᱟ᱾ ᱛᱚ ᱵᱟᱭ ᱪᱷᱟᱯᱟ ᱥᱚᱫᱚᱨ ᱫᱟᱲᱮᱭᱟᱫᱟ ᱠᱟᱞᱤᱨᱟᱢ ᱥᱚᱨᱮᱱ᱾ ᱟᱭᱟᱜ ᱠᱩᱠᱢᱩ ᱛᱟᱦᱮᱸ ᱠᱟᱱᱟ ᱡᱮ ᱥᱚᱨᱠᱟᱨᱤ ᱠᱟᱹᱢᱤ ᱠᱷᱚᱱ ᱡᱤᱨᱟᱹᱣ ᱠᱟᱛᱮᱫ ᱚᱱᱟ ᱠᱚᱫᱚ ᱢᱤᱢᱤᱫᱴᱮᱱ ᱤᱧ ᱚᱞᱟ᱾ ᱛᱚᱵᱮ ᱞᱩᱥᱤ ᱥᱤᱢᱚᱞ ᱫᱚ ᱚᱞ ᱯᱩᱨᱟᱹᱣ ᱞᱮᱫᱟᱭ, ᱚᱱᱟ ᱫᱚ ᱥᱴᱮᱡᱽ ᱦᱚᱸ ᱦᱩᱭ ᱞᱮᱱᱟ, ᱜᱟᱭᱟᱱ ᱠᱚ ᱩᱫᱩᱜ ᱞᱮᱫ ᱜᱮᱭᱟ ᱱᱟ᱾ ᱟᱨᱚ ᱟᱭᱢᱟ ᱯᱩᱛᱷᱤ ᱠᱚ ᱟᱭᱟᱜ ᱚᱱᱠᱟᱱᱟᱜ ᱢᱚᱱᱮᱨᱮ ᱛᱟᱦᱮᱸ ᱠᱟᱱᱟ, ᱚᱱᱚᱞ ᱠᱚᱦᱚᱸ ᱚᱞ ᱞᱟᱜᱼᱟᱭ ᱚᱱᱟ ᱵᱤᱫᱟᱹᱞ᱾ ᱟᱫᱮ ᱯᱚᱪᱷᱤᱢ ᱵᱟᱝᱞᱟ, ᱡᱟᱦᱟᱸ ᱥᱚᱨᱠᱟᱨᱤ, ᱯᱚᱪᱷᱤᱢ ᱵᱟᱝᱞᱟ ᱥᱚᱨᱠᱟᱨᱟᱜ ᱠᱟᱜᱚᱡᱽ ᱜᱟᱞᱢᱟᱨᱟᱣ ᱛᱟᱦᱮᱸ ᱠᱟᱱ, ᱚᱱᱟ ᱵᱤᱫᱟᱹᱞ ᱩᱱᱤᱭᱟᱜ ᱚᱞ ᱪᱷᱟᱯᱟ ᱥᱚᱫᱚᱨ ᱞᱮᱱᱟ ᱥᱮ ᱵᱟᱝ ᱫᱤᱥᱟᱹ ᱵᱟᱹᱱᱩᱜᱼᱟ᱾ ᱛᱚᱵᱮ ᱯᱚᱪᱷᱤᱢ ᱵᱟᱝᱞᱟ, ᱚᱱᱟ ᱛᱟᱭᱚᱢ ᱜᱮ ᱥᱩᱥᱟᱹᱨ ᱰᱟᱦᱟᱨ, ᱛᱮᱛᱨᱮ, ᱥᱤᱞᱤ, ᱱᱚᱝᱠᱟᱱ ᱠᱟᱜᱚᱡᱽ ᱠᱚᱨᱮ ᱩᱱᱤ ᱚᱞ ᱫᱚ ᱪᱷᱟᱯᱟ ᱥᱚᱫᱚᱨ ᱠᱟᱱᱟ᱾ ᱟᱨ ᱚᱱᱮ ᱱᱚᱝᱠᱟ ᱦᱩᱭᱩᱜ ᱠᱟᱱᱟ ᱡᱮ ᱟᱹᱰᱤᱜᱟᱱ ᱚᱞ ᱜᱮ ᱟᱨᱦᱚᱸ ᱛᱟᱦᱮᱸᱭᱮᱱ ᱛᱮ ᱢᱚᱱ ᱥᱩᱵᱟᱹ ᱛᱟᱦᱮᱸ ᱠᱟᱱ ᱛᱟᱭᱟ ᱡᱮ ᱠᱟᱹᱢᱤ ᱠᱷᱚᱱ ᱡᱤᱨᱟᱹᱣ ᱠᱟᱛᱮ ᱚᱱᱟ ᱠᱚᱧ ᱚᱞᱟ, ᱢᱮᱱᱠᱷᱟᱱ ᱟᱪᱠᱟ ᱜᱮ 2005 ᱥᱟᱞ ᱨᱮᱭᱟᱜ 24 ᱮᱯᱨᱤᱞ ᱟᱪᱠᱟ ᱜᱮ ᱩᱱᱤᱭᱟᱜ ᱡᱤᱣᱤ ᱵᱟᱹᱛᱤ ᱤᱬᱤᱡ ᱮᱱᱟ᱾ ᱡᱟᱦᱟᱸ ᱫᱚ ᱥᱟᱱᱛᱟᱞᱤ ᱥᱟᱶᱦᱮᱫ ᱨᱮᱭᱟᱜ ᱟᱹᱰᱤ ᱢᱟᱨᱟᱝ ᱚᱨᱮᱭᱟᱱ, ᱢᱤᱫ ᱧᱩᱢᱟᱱ, ᱟᱹᱰᱤ ᱢᱟᱨᱟᱝ ᱚᱱᱚᱞᱤᱭᱟᱹ ᱱᱚᱝᱠᱟ ᱠᱟᱛᱮ ᱮ ᱟᱫ ᱮᱱᱟ ᱱᱚᱣᱟ ᱥᱟᱶᱦᱮᱫ ᱫᱷᱟᱹᱨᱛᱤ ᱠᱷᱚᱱ ᱡᱟᱭᱡᱩᱜᱽ ᱞᱟᱹᱜᱤᱫ᱾ ᱱᱚᱣᱟ ᱦᱩᱭᱩᱜ ᱠᱟᱱᱟ ᱠᱟᱞᱤᱨᱟᱢ ᱥᱚᱨᱮᱱᱟᱜ ᱠᱷᱟᱴᱚ ᱢᱟᱪᱷᱟ ᱩᱱᱩᱨᱩᱢ᱾ ᱟᱪᱪᱷᱟ, ᱟᱨ ᱱᱚᱰᱮ ᱱᱟᱥᱮᱱᱟᱜ ᱤᱧ ᱞᱟᱹᱭ ᱛᱚᱨᱟᱭᱟ ᱡᱮ ᱠᱟᱞᱤᱨᱟᱢ ᱥᱚᱨᱮᱱ ᱢᱤᱫᱴᱮᱱ ᱚᱱᱚᱞᱮ ᱚᱞ ᱞᱮᱫᱟᱭ, ᱤᱧᱟᱹᱜ ᱢᱮᱫ ᱛᱮ ᱥᱟᱨᱚᱫᱟ ᱯᱨᱚᱥᱟᱫᱽ ᱠᱤᱥᱠᱩ᱾ ᱛᱚ ᱚᱱᱟ ᱚᱱᱚᱞ ᱨᱮ ᱢᱤᱫ ᱡᱟᱭᱜᱟ ᱨᱮ ᱞᱟᱹᱭ ᱫᱟᱭ ᱡᱮ ᱡᱮ ᱠᱚᱵᱤ ᱥᱟᱨᱚᱫᱟ ᱯᱨᱚᱥᱟᱫᱽ ᱠᱤᱥᱠᱩ ᱴᱷᱮᱱ ᱠᱷᱚᱱ ᱟᱹᱰᱤ ᱜᱟᱱ ᱩᱫᱽᱜᱟᱹᱣ ᱮ ᱧᱟᱢ ᱟᱠᱟᱫᱟᱭ᱾ ᱚᱱᱟ ᱯᱚᱨᱮᱭ ᱞᱟᱹᱭ ᱮᱫᱟ, ᱚᱱᱟ ᱛᱟᱭᱚᱢ 1960 ᱥᱟᱞ ᱨᱮ ᱵᱤᱮ ᱵᱤᱰᱟᱹᱣ ᱤᱧ ᱮᱢ ᱠᱮᱫᱟ᱾ ᱚᱱᱟ ᱥᱮᱨᱢᱟ ᱠᱷᱚᱱ ᱥᱟᱨᱚᱫᱟ ᱯᱨᱚᱥᱟᱫᱽ ᱠᱤᱥᱠᱩ ᱫᱚ ᱟᱞᱮ ᱚᱲᱟᱜ ᱦᱤᱡᱩᱜ ᱥᱮᱱᱚᱜ, ᱢᱤᱫ ᱵᱟᱨ ᱧᱤᱫᱟᱹ ᱟᱞᱮ ᱚᱲᱟᱜ ᱨᱮ ᱛᱟᱦᱮᱱ ᱮᱦᱚᱵ ᱠᱮᱫᱟᱭ᱾ ᱩᱱ ᱛᱮᱫᱚ ᱤᱧᱟᱹᱜ ᱠᱟᱡᱚᱞ ᱥᱚᱱᱟᱛᱚᱱ, ᱞᱩᱥᱤ ᱥᱤᱢᱚᱱ, ᱥᱚᱢᱟᱡᱽ ᱫᱚ ᱚᱠᱟ, ᱥᱤᱫᱩ ᱠᱟᱹᱱᱩ, ᱱᱤᱭᱟᱹ ᱯᱩᱱᱭᱟ ᱜᱟᱭᱟᱱ ᱯᱩᱛᱷᱤ ᱫᱚ ᱚᱞ ᱥᱟᱹᱛ ᱟᱠᱟᱱᱟ᱾ ᱛᱚ ᱱᱚᱝᱠᱟ ᱞᱮᱠᱟᱛᱮ ᱵᱟᱰᱟᱭ ᱧᱟᱢᱚᱜ ᱠᱟᱱᱟ ᱡᱮ 1960 ᱥᱟᱞ ᱢᱚᱫᱽᱫᱷᱮ ᱨᱮᱜᱮ ᱟᱡᱟᱜ ᱱᱚᱣᱟ ᱯᱩᱱᱭᱟ ᱜᱟᱭᱟᱱ ᱫᱚᱭ ᱚᱞ ᱢᱩᱪᱟᱹᱫ ᱞᱮᱫᱟ᱾ ᱡᱚᱫᱤᱭᱳ ᱠᱟᱡᱚᱞ ᱥᱚᱱᱟᱛᱚᱱ 1966 ᱥᱟᱞ ᱨᱮ ᱩᱪᱷᱟᱹᱱᱚᱜ ᱠᱟᱱᱟ, ᱥᱮ ᱮᱴᱟᱜ ᱮᱴᱟᱜ ᱯᱩᱛᱷᱤ ᱠᱚᱦᱚᱸ ᱱᱚᱝᱠᱟ ᱞᱮᱠᱟᱜᱮ ᱛᱟᱭᱚᱢ ᱛᱮ ᱩᱪᱷᱟᱹᱱ ᱟᱠᱟᱱᱟ ᱟᱨ ᱠᱤᱪᱷᱩ ᱫᱚ ᱵᱟᱝ ᱩᱪᱷᱟᱹᱱ ᱨᱮᱜᱮ ᱢᱮᱱᱟᱜ ᱟᱠᱟᱫᱟ᱾ ᱟᱪᱪᱷᱟ, ᱦᱚᱯᱚᱱ ᱵᱟ, ᱱᱩᱭ ᱡᱮ ᱠᱟᱞᱤᱨᱟᱢ ᱥᱚᱨᱮᱱ, ᱱᱩᱭᱟᱜ ᱚᱞ ᱨᱮ ᱚᱱᱠᱟᱱᱟᱜ ᱪᱮᱫ ᱠᱷᱟᱥ ᱜᱩᱱ ᱠᱚ ᱛᱟᱦᱮᱸ ᱠᱟᱱᱟ, ᱡᱟᱦᱟᱸ ᱠᱷᱟᱹᱛᱤᱨ ᱮᱴᱟᱜ ᱮᱴᱟᱜ ᱚᱱᱚᱞᱤᱭᱟᱹ ᱠᱚ ᱠᱷᱚᱱ ᱱᱩᱭ ᱫᱚ ᱵᱷᱮᱜᱟᱨ ᱛᱮᱭ ᱧᱩᱢᱚᱜ ᱠᱟᱱᱟ? ᱱᱚᱣᱟ ᱫᱚ ᱟᱹᱰᱤ ᱢᱟᱨᱟᱝ ᱠᱩᱠᱞᱤ ᱵᱟᱹᱵᱩ᱾ ᱚᱱᱟ ᱞᱟᱦᱟ ᱠᱟᱹᱴᱤᱡ ᱤᱧ ᱞᱟᱹᱭᱟ ᱡᱮ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱥᱟᱞᱟᱜ ᱱᱩᱭᱟᱜ ᱥᱟᱹᱜᱟᱹᱭ᱾ ᱟᱥᱚᱞ ᱨᱮ ᱯᱩᱨᱩᱞᱤᱭᱟᱹ ᱡᱮᱞᱟ, ᱯᱟᱹᱦᱤᱞ ᱢᱟ ᱢᱟᱱᱵᱷᱩᱢ ᱟᱹᱰᱤ ᱢᱟᱨᱟᱝ ᱡᱮᱞᱟ ᱛᱟᱦᱮᱸ ᱠᱟᱱ, ᱯᱩᱨᱩᱞᱤᱭᱟᱹ ᱡᱮᱞᱟ ᱨᱮᱱ ᱯᱟᱹᱦᱤᱞ ᱩᱛᱟᱹᱨ ᱵᱤᱮ ᱯᱟᱥ ᱦᱚᱲ ᱫᱚ ᱡᱳᱜᱮᱥ ᱪᱚᱱᱫᱨᱚ ᱢᱩᱨᱢᱩ, ᱟᱨ ᱚᱱᱟ ᱛᱟᱭᱚᱢ ᱜᱮ ᱠᱟᱞᱤᱨᱟᱢ ᱥᱚᱨᱮᱱ᱾ ᱟᱪᱪᱷᱟ᱾ ᱛᱚ ᱚᱱᱟ ᱵᱤᱫᱟᱹᱞ ᱫᱚ ᱚᱞᱚᱜ ᱯᱟᱲᱦᱟᱜ ᱦᱚᱲ ᱫᱚ ᱚᱸᱰᱮ ᱵᱟᱝ ᱠᱚ ᱛᱟᱦᱮᱸ ᱠᱟᱱᱟ, ᱚᱱᱠᱟ ᱪᱮᱛᱟᱱ ᱥᱮᱱ ᱠᱚᱞᱮᱡᱽ ᱦᱟᱹᱵᱤᱡ ᱯᱟᱲᱦᱟᱜ ᱠᱚᱫᱚ᱾ ᱟᱨ ᱠᱟᱞᱤᱨᱟᱢ ᱥᱚᱨᱮᱱ ᱫᱚ ᱥᱟᱱᱛᱟᱲ ᱛᱮ, ᱵᱟᱝᱞᱟ ᱛᱮ, ᱤᱝᱨᱮᱡᱤ ᱛᱮ, ᱦᱤᱱᱫᱤ ᱛᱮ ᱨᱚᱲ ᱫᱟᱲᱮᱭᱟᱜᱼᱟᱭ, ᱚᱞ ᱫᱟᱲᱮᱭᱟᱜᱼᱟᱭ, ᱱᱚᱣᱟ ᱫᱟᱲᱮ ᱛᱟᱦᱮᱸ ᱠᱟᱱᱟ᱾ ᱧᱮᱞᱚᱜ ᱛᱮᱦᱚᱸ ᱥᱟᱦᱮᱵ ᱥᱩᱵᱟᱹ ᱞᱮᱠᱟ᱾ ᱛᱚ ᱟᱭᱳ ᱵᱟᱵᱟ ᱨᱮᱱ ᱢᱤᱫᱴᱮᱱ ᱥᱩᱢᱩᱝ ᱦᱚᱯᱚᱱ, ᱡᱮ ᱟᱭᱳ ᱵᱟᱵᱟ ᱛᱚ ᱚᱱᱠᱟᱱ ᱚᱞᱚᱜ ᱯᱟᱲᱦᱟᱣ ᱦᱚᱲ ᱫᱚ ᱵᱟᱹᱠᱤᱱ ᱛᱟᱦᱮᱸ ᱠᱟᱱ ᱨᱮᱦᱚᱸ, ᱱᱩᱭ ᱞᱟᱹᱜᱤᱫ ᱛᱮ ᱡᱟᱦᱟᱸ ᱛᱤᱱᱟᱹᱜ ᱠᱷᱚᱨᱚᱪᱚᱜᱼᱟ, ᱩᱱᱟᱹᱜ ᱠᱤᱱ ᱡᱚᱜᱟᱣ ᱞᱮᱫᱟ, ᱚᱱᱠᱟ ᱠᱟᱛᱮ ᱚᱞᱚᱜ ᱯᱟᱲᱦᱟᱜ ᱠᱤᱱ ᱥᱮᱬᱟ ᱦᱚᱪᱚ ᱞᱮᱫᱮᱭᱟ᱾ ᱛᱚ ᱟᱪᱠᱟ ᱜᱮ ᱢᱤᱫ ᱫᱚ ᱦᱩᱭᱩᱜ ᱠᱟᱱᱟ ᱟᱠᱚ ᱟᱛᱳ ᱨᱮᱭᱟᱜ ᱱᱚᱜᱼᱚᱭ ᱡᱟᱦᱟᱸ ᱜᱟᱭᱟᱱ ᱪᱟᱨᱪᱟᱣ, ᱱᱚᱣᱟ ᱧᱮᱞ ᱠᱟᱛᱮ ᱜᱟᱛᱮ ᱠᱚ ᱡᱟᱦᱟᱸ ᱛᱤᱥ ᱜᱮ ᱪᱷᱩᱴᱤ ᱨᱮ ᱚᱲᱟᱜ ᱮ ᱦᱤᱡᱩᱜᱼᱟ, ᱩᱱᱠᱩᱣᱟᱜ ᱠᱟᱛᱷᱟ ᱞᱮᱠᱟᱛᱮ ᱵᱟᱝᱠᱷᱟᱱ ᱨᱟᱹᱥᱠᱟᱹ ᱛᱮᱦᱚᱸ ᱥᱮᱨᱮᱧ ᱨᱮ ᱜᱟᱭᱟᱱ ᱨᱮ ᱟᱡ ᱦᱚᱸᱭ ᱥᱮᱞᱮᱫ ᱮᱱᱟ᱾ ᱟᱹᱰᱤ ᱢᱚᱡᱽ ᱟᱡ ᱦᱚᱸᱭ ᱥᱮᱨᱮᱧ ᱫᱟᱲᱮᱭᱟᱜ ᱠᱟᱱ ᱛᱟᱦᱮᱸᱫ, ᱟᱨ ᱜᱟᱭᱟᱱ ᱡᱟᱦᱟᱸ ᱠᱚ ᱢᱮᱱᱟ ᱚᱵᱷᱤᱱᱚᱭ, ᱚᱱᱟ ᱦᱚᱸ ᱟᱹᱰᱤ ᱢᱚᱡᱽ ᱛᱮ ᱚᱵᱷᱤᱱᱚᱭᱮᱫ ᱛᱟᱦᱮᱱᱟᱭ᱾ ᱱᱚᱜᱼᱚᱭ ᱡᱮ ᱜᱟᱛᱮ, ᱱᱚᱣᱟ ᱞᱮᱠᱟᱛᱮ ᱢᱤᱫ ᱛᱚ ᱚᱱᱟ ᱢᱤᱫᱴᱮᱱ ᱯᱟᱦᱴᱟ ᱪᱟᱞᱟᱣᱮᱱᱟ᱾ ᱟᱨ ᱫᱚ ᱦᱩᱭᱩᱜ ᱠᱟᱱᱟ ᱡᱮ 1960 ᱥᱟᱞ ᱨᱮ ᱫᱷᱮᱵᱚᱨ ᱠᱚᱢᱤᱥᱚᱱ ᱯᱩᱨᱩᱞᱤᱭᱟᱹ ᱦᱮᱡ ᱞᱮᱱᱟ᱾ ᱟᱪᱪᱷᱟ᱾ ᱠᱚᱢᱤᱥᱚᱱ ᱫᱚ ᱚᱱᱟ ᱫᱚ ᱟᱹᱫᱤᱵᱟᱹᱥᱤ ᱠᱚᱣᱟᱜ ᱟᱨᱛᱷᱚ ᱥᱟᱢᱟᱡᱤᱠ ᱡᱟᱦᱟᱸ ᱠᱚ ᱢᱮᱛᱟᱜᱼᱟ, ᱡᱟᱦᱟᱱᱟᱜ ᱠᱚ ᱨᱮᱸᱜᱮᱡ ᱛᱮᱛᱟᱝ ᱟᱱᱟᱴ ᱠᱚ ᱢᱮᱱᱟᱜ ᱠᱟᱫᱟ, ᱚᱱᱟ ᱠᱚ ᱠᱷᱚᱸᱫᱽᱨᱚᱸᱫᱽ, ᱚᱱᱟ ᱠᱚ ᱛᱩᱱᱠᱷᱤ ᱛᱚᱞᱟᱥ ᱠᱟᱛᱮ ᱢᱤᱫᱴᱮᱱ ᱠᱚᱢᱤᱥᱚᱱ ᱨᱤᱯᱳᱨᱴ ᱮ ᱮᱢᱟ᱾ ᱛᱚ ᱱᱚᱜᱼᱚ ᱱᱟ ᱫᱷᱮᱵᱚᱨ ᱠᱚᱢᱤᱥᱚᱱ ᱫᱚ ᱱᱚᱣᱟ ᱡᱮᱞᱟ ᱨᱮᱱ ᱚᱱᱚᱞᱤᱭᱟᱹ ᱠᱚ ᱢᱤᱫ ᱴᱷᱮᱱᱮ ᱧᱟᱯᱟᱢ ᱞᱮᱫ ᱠᱚᱣᱟᱭ, ᱩᱱᱠᱩ ᱥᱟᱞᱟᱜ ᱢᱤᱫᱴᱮᱱ ᱥᱟᱹᱜᱟᱹᱭ ᱛᱚᱯᱚᱞ ᱞᱮᱱᱟ, ᱩᱛᱛᱚᱨ ᱯᱩᱨᱩᱞᱤᱭᱟᱹ, ᱫᱚᱠᱠᱷᱤᱱ ᱯᱩᱨᱩᱞᱤᱭᱟᱹ᱾ ᱛᱚ ᱵᱟᱱᱫᱳᱣᱟᱱ ᱡᱚᱠᱷᱚᱱ ᱦᱮᱡ ᱮᱱᱟ, ᱯᱩᱨᱩᱞᱤᱭᱟᱹ ᱨᱮ, ᱟᱪᱪᱷᱟ᱾ ᱵᱟᱱᱫᱳᱣᱟᱱ ᱫᱷᱮᱵᱚᱨ ᱠᱚᱢᱤᱥᱚᱱ ᱦᱮᱡ ᱮᱱᱟ, ᱮᱱᱠᱷᱟᱱ ᱚᱱᱮ ᱚᱱᱟ ᱨᱮ ᱠᱟᱞᱤᱨᱟᱢ ᱥᱚᱨᱮᱱ ᱦᱚᱸᱭ ᱥᱮᱴᱮᱨ ᱛᱟᱦᱮᱸ ᱠᱟᱱᱟ, ᱠᱚᱞᱮᱡᱽ ᱨᱮ ᱯᱟᱲᱦᱟᱜ ᱠᱟᱱᱟᱭ᱾ ᱩᱱᱤ, ᱟᱪᱪᱷᱟ᱾ ᱥᱮᱴᱮᱨ ᱥᱟᱶᱛᱮ ᱥᱟᱨᱚᱫᱟ ᱯᱨᱚᱥᱟᱫᱽ ᱠᱤᱥᱠᱩ ᱥᱮᱴᱮᱨ, ᱜᱳᱢᱚᱥᱛᱟ ᱯᱨᱚᱥᱟᱫᱽ ᱥᱚᱨᱮᱱ, ᱱᱚᱜᱼᱚ ᱱᱚᱝᱠᱟᱱ, ᱱᱚᱣᱟ ᱦᱟᱹᱛᱤᱠᱩᱱᱫ ᱨᱮᱱ ᱫᱩᱞᱟᱞ ᱦᱮᱢᱵᱨᱚᱢ, ᱱᱚᱝᱠᱟᱱ ᱱᱚᱝᱠᱟᱱ ᱠᱚ ᱡᱟᱦᱟᱸᱭ ᱠᱚ ᱥᱮᱴᱮᱨ ᱞᱮᱱ ᱛᱟᱦᱮᱱᱟ, ᱜᱤᱨᱤᱡᱚᱞ ᱢᱩᱨᱢᱩ, ᱛᱚ ᱡᱷᱟᱹᱨᱤᱭᱟᱹᱰᱤ, ᱟᱫᱚ ᱩᱱᱠᱩ ᱠᱚ ᱜᱚᱴᱟ ᱠᱮᱫᱟ, ᱠᱚᱢᱤᱥᱚᱱ ᱢᱟᱭ ᱨᱩᱣᱟᱹᱲ ᱥᱮᱱ ᱮᱱ᱾ ᱟᱫᱚ ᱚᱱᱟ ᱥᱤᱨᱤᱥ ᱜᱚᱰᱟ ᱩᱞ ᱵᱟᱜᱟᱱ, ᱩᱞ ᱵᱟᱜᱟᱱ ᱵᱟᱨᱩ ᱜᱷᱩᱴᱩ ᱡᱟᱦᱟᱸ ᱠᱚ ᱢᱮᱱᱟ, ᱚᱸᱰᱮ ᱢᱤᱫᱴᱟᱝ ᱩᱞ ᱵᱟᱜᱟᱱ ᱛᱟᱦᱮᱸ ᱠᱟᱱᱟ, ᱢᱟᱨᱟᱝ ᱩᱞ ᱵᱟᱜᱟᱱ᱾ ᱚᱸᱰᱮ ᱠᱚ ᱫᱩᱲᱩᱵ ᱧᱟᱯᱟᱢ ᱮᱱᱟ ᱟᱨ ᱢᱤᱫᱴᱮᱱ ᱜᱟᱶᱛᱟ ᱠᱚ ᱵᱮᱨᱮᱫ ᱠᱮᱫᱟ, ᱚᱱᱟ ᱫᱚ ᱵᱟᱱᱫᱳᱣᱟᱱ ᱢᱟᱱᱵᱟᱡᱟᱨ ᱛᱷᱟᱱᱟ ᱥᱚᱢᱟᱡᱽ ᱥᱩᱫᱷᱟᱹᱨ ᱥᱚᱢᱤᱛᱤ᱾ ᱛᱚ ᱚᱱᱟ ᱠᱷᱚᱱ ᱠᱟᱞᱤᱨᱟᱢ ᱥᱚᱨᱮᱱ ᱚᱱᱟᱨᱮᱭ ᱛᱟᱦᱮᱸᱭᱮᱱᱟ, ᱥᱟᱨᱚᱫᱟ ᱯᱨᱚᱥᱟᱫᱽ ᱠᱤᱥᱠᱩ, ᱱᱚᱜᱼᱚᱭ ᱡᱮ ᱡᱚᱛᱚ ᱠᱚ ᱛᱟᱦᱮᱱᱟ, ᱟᱫᱚ ᱩᱱᱠᱩᱣᱟᱜ ᱦᱤᱡᱩᱜ ᱥᱮᱱᱚᱜ, ᱧᱟᱯᱟᱢᱚᱜ, ᱫᱩᱲᱩᱵ, ᱜᱟᱞᱢᱟᱨᱟᱣ, ᱱᱚᱣᱟ ᱠᱚ ᱦᱩᱭ ᱤᱫᱤᱭᱮᱱᱟ᱾ ᱥᱟᱶᱛᱮ ᱦᱮᱸ, ᱡᱟᱜᱽᱨᱚᱱ ᱥᱚᱨᱮᱱ ᱱᱩᱭ ᱦᱚᱸᱭ ᱛᱟᱦᱮᱸ ᱠᱟᱱᱟ᱾ ᱱᱩᱠᱩ ᱠᱚ ᱱᱚᱜᱼᱚᱭ ᱦᱩᱭᱩᱜ ᱠᱟᱱᱟ, ᱧᱟᱯᱟᱢᱚᱜ ᱨᱮᱭᱟᱜ ᱫᱚ ᱪᱤᱴᱷᱤ ᱮᱯᱮᱢ ᱠᱚ, ᱟᱨ ᱫᱚ ᱡᱟᱦᱟᱸ ᱪᱤᱨᱩᱰᱤ ᱟᱛᱳ ᱨᱮ ᱡᱚᱠᱷᱚᱱ ᱜᱟᱭᱟᱱ ᱦᱩᱭᱩᱜ ᱠᱟᱱᱟ, ᱚᱸᱰᱮ ᱫᱚ ᱱᱩᱠᱩ ᱠᱚᱦᱚᱸᱭ ᱫᱮᱞᱟ ᱟᱠᱚ ᱠᱟᱱ ᱛᱟᱦᱮᱱᱟ ᱠᱟᱞᱤᱨᱟᱢ ᱵᱟᱹᱵᱩ᱾ ᱟᱪᱪᱷᱟ᱾ ᱠᱟᱞᱤᱨᱟᱢ ᱥᱚᱨᱮᱱ, ᱥᱟᱨᱚᱫᱟ ᱯᱨᱚᱥᱟᱫᱽ ᱠᱤᱥᱠᱩ ᱦᱚᱸᱭ ᱟᱹᱜᱩᱭᱮᱭᱟ, ᱜᱳᱢᱚᱥᱛᱟ ᱯᱨᱚᱥᱟᱫᱽ ᱥᱚᱨᱮᱱ ᱦᱚᱸᱭ ᱤᱫᱤᱭᱮᱭᱟ, ᱟᱭᱟᱜ ᱚᱲᱟᱜ ᱨᱮ ᱛᱟᱦᱮᱱᱟᱠᱚ, ᱡᱚᱢᱟᱠᱚ, ᱧᱩᱭᱟᱠᱚ, ᱚᱱᱟ ᱠᱚ ᱧᱮᱞᱟ᱾ ᱚᱱᱟ ᱫᱚ ᱫᱤᱱ ᱫᱚ ᱛᱟᱦᱮᱸ ᱠᱟᱱᱟ ᱥᱚᱦᱨᱟᱭ ᱪᱟᱸᱫᱚ ᱠᱩᱱᱟᱹᱢᱤ᱾ ᱡᱟᱦᱟᱸ ᱫᱚ, ᱟᱪᱪᱷᱟ᱾ ᱠᱩᱱᱟᱹᱢᱤ, ᱥᱚᱦᱨᱟᱭ ᱪᱟᱸᱫᱚ ᱛᱟᱭᱱᱚᱢ, ᱥᱚᱦᱨᱟᱭ ᱛᱟᱭᱱᱚᱢ ᱜᱮ ᱠᱩᱱᱟᱹᱢᱤ ᱥᱚᱦᱨᱟᱭ ᱡᱟᱦᱟᱸ, ᱚᱱᱟ ᱦᱤᱞᱳᱜ ᱚᱸᱰᱮ ᱫᱚ ᱢᱟᱨᱟᱝ ᱫᱤᱥᱚᱢ ᱥᱚᱦᱨᱟᱭ ᱫᱮᱥ ᱵᱟᱸᱫᱱᱟ ᱦᱩᱭᱩᱜ ᱠᱟᱱ ᱛᱟᱦᱮᱱᱟ᱾ ᱟᱨ ᱦᱟᱡᱟᱨ ᱦᱚᱲ ᱠᱚ ᱥᱮᱴᱮᱨᱚᱜ ᱠᱟᱱ ᱛᱟᱦᱮᱱᱟ, ᱮᱱᱮᱡ ᱥᱮᱨᱮᱧ, ᱟᱨ ᱧᱤᱫᱟᱹ ᱵᱮᱲᱟ ᱫᱚ ᱜᱟᱭᱟᱱ᱾ ᱟᱪᱪᱷᱟ᱾ ᱟᱨ ᱧᱤᱫᱟᱹ ᱦᱚᱭᱛᱳ ᱧᱮᱞᱮᱱᱟ ᱡᱮ 11ᱴᱟ ᱦᱟᱹᱵᱤᱡ ᱫᱚ ᱥᱚᱦᱨᱟᱭ ᱮᱱᱮᱡ ᱦᱩᱭᱱᱟ, ᱤᱱᱟᱹ ᱛᱟᱭᱱᱚᱢ ᱫᱚ ᱟᱫᱚ ᱜᱟᱭᱟᱱ ᱮᱦᱚᱵᱚᱜᱼᱟ᱾ ᱟᱨ ᱚᱱᱟ ᱫᱚᱥᱟᱨ ᱦᱤᱞᱳᱜ ᱥᱮᱛᱟᱜ ᱵᱮᱲᱟ ᱠᱷᱟᱱ ᱫᱚ ᱠᱟᱨᱟᱢ ᱮᱱᱮᱡ ᱦᱮᱯᱨᱟᱣ᱾ ᱠᱟᱞᱤᱨᱟᱢ ᱥᱚᱨᱮᱱ ᱜᱮ ᱱᱚᱣᱟ ᱠᱚᱫᱚᱭ ᱮᱦᱚᱵ ᱞᱟᱜᱼᱟ ᱟᱨ ᱩᱱᱤᱜᱮ ᱚᱱᱟ ᱠᱚᱫᱚᱭ ᱥᱟᱯᱲᱟᱣᱮᱫ ᱛᱟᱦᱮᱱᱟ᱾ ᱧᱤᱫᱟᱹ ᱵᱷᱳᱨ ᱜᱟᱭᱟᱱ ᱟᱨ ᱫᱚᱥᱟᱨ ᱦᱤᱞᱳᱜ ᱥᱟᱨᱟ ᱫᱤᱱ ᱟᱹᱭᱩᱵ ᱦᱟᱹᱵᱤᱡ ᱫᱚ ᱠᱟᱨᱟᱢ ᱮᱱᱮᱡ ᱦᱮᱯᱨᱟᱣ᱾ ᱛᱚ ᱱᱚᱝᱠᱟ ᱞᱮᱠᱟᱨᱮ ᱚᱱᱟ ᱠᱚ ᱫᱚ ᱛᱟᱦᱮᱸ ᱠᱟᱱᱟ, ᱩᱱᱠᱩᱣᱟᱜ ᱫᱩᱲᱩᱵ ᱵᱮᱨᱮᱫ ᱧᱟᱯᱟᱢ ᱟᱨ ᱱᱤᱛᱚᱜ ᱟᱭᱟᱜ ᱚᱞᱚᱜ ᱨᱮᱭᱟᱜ ᱠᱟᱛᱷᱟ᱾ ᱡᱟᱦᱟᱸ ᱞᱟᱹᱭᱮᱫ ᱛᱟᱞᱟᱝ, ᱟᱥᱚᱞ ᱫᱚ ᱚᱱᱟ ᱵᱤᱫᱟᱹᱞ ᱫᱚ ᱮᱱᱮ ᱜᱮᱛᱚ ᱫᱤᱥᱚᱢ ᱯᱷᱩᱨᱜᱟᱹᱞ ᱟᱠᱟᱱᱟ, ᱩᱱᱠᱷᱟᱱ ᱚᱱᱟ ᱥᱚᱢᱟᱡᱽ ᱥᱩᱥᱟᱹᱨ ᱠᱟᱛᱷᱟ ᱫᱚ ᱟᱹᱰᱤ ᱪᱟᱹᱞᱩ ᱛᱟᱦᱮᱸ ᱠᱟᱱᱟ᱾ ᱡᱮ ᱚᱞᱚᱜ ᱫᱚᱵᱚᱱ ᱥᱮᱬᱟᱭᱟ, ᱥᱚᱢᱟᱡᱽ ᱵᱚᱱ ᱥᱩᱥᱟᱹᱨᱟ, ᱦᱟᱺᱰᱤ ᱧᱩ ᱵᱚᱱ ᱵᱟᱹᱜᱤᱭᱟ, ᱱᱚᱝᱠᱟᱱᱟᱜ ᱠᱟᱛᱷᱟ ᱠᱚ ᱡᱚᱛᱚ ᱴᱷᱮᱱ ᱜᱮ ᱩᱱᱠᱩ ᱥᱚᱢᱟᱡᱽ ᱥᱩᱥᱟᱹᱨᱤᱭᱟᱹ ᱠᱚᱠᱚ ᱯᱟᱥᱱᱟᱣᱟ᱾ ᱟᱨ ᱩᱱᱟᱹᱜ ᱦᱟᱹᱵᱤᱡ ᱱᱚᱣᱟ ᱫᱚ ᱢᱟᱱᱵᱷᱩᱢ ᱡᱮᱞᱟ, 1956 ᱦᱟᱹᱵᱤᱡ ᱢᱟᱱᱵᱷᱩᱢ ᱡᱮᱞᱟ᱾ ᱛᱚ ᱱᱚᱰᱮ ᱵᱞᱚᱠ ᱠᱚᱨᱮ ᱢᱤᱫᱴᱮᱱ TWO, ᱛᱷᱟᱱᱟ ᱳᱭᱮᱞᱯᱷᱮᱭᱟᱨ ᱚᱯᱷᱤᱥ ᱥᱮ ᱴᱨᱟᱭᱵᱟᱞ ᱳᱭᱮᱞᱯᱷᱮᱭᱟᱨ ᱚᱯᱷᱤᱥ ᱠᱚ ᱢᱮᱱᱟ, TWO, ᱛᱷᱟᱱᱟ ᱳᱭᱮᱞᱯᱷᱮᱭᱟᱨ ᱚᱯᱷᱤᱥ ᱛᱟᱦᱮᱸ ᱠᱟᱱᱟ᱾ ᱱᱩᱠᱩ ᱡᱟᱦᱟᱸ ᱟᱨ ᱡᱮᱞᱟ ᱨᱮᱫᱚ ᱥᱯᱮᱥᱟᱞ ᱚᱯᱷᱤᱥᱟᱨ, ᱱᱩᱠᱩ ᱫᱚ ᱡᱮ ᱚᱱᱟ ᱵᱤᱦᱟᱨ ᱨᱮᱭᱟᱜ ᱚᱱᱟ ᱠᱟᱴᱷᱟᱢᱳ ᱞᱮᱠᱟ ᱛᱮᱜᱮ ᱛᱮᱭᱟᱨ ᱞᱮᱱᱟ᱾ ᱱᱩᱠᱩᱣᱟᱜ ᱠᱟᱹᱢᱤ ᱫᱚ ᱦᱩᱭᱩᱜ ᱠᱟᱱᱟ ᱦᱚᱲ ᱵᱩᱡᱷᱟᱹᱣ ᱠᱚ, ᱛᱟᱭᱚᱢ ᱟᱠᱟᱱ ᱦᱚᱲ ᱠᱚ, ᱟᱹᱫᱤᱵᱟᱹᱥᱤ ᱦᱚᱲ ᱠᱚ, ᱨᱮᱸᱜᱮᱡ ᱱᱟᱪᱟᱨ ᱦᱚᱲ ᱠᱚ, ᱱᱩᱠᱩ ᱵᱩᱡᱷᱟᱹᱣ ᱠᱚ ᱦᱩᱭᱩᱜᱼᱟ, ᱥᱚᱨᱠᱟᱨᱤ ᱪᱮᱫ ᱠᱚ, ᱚᱠᱟ ᱠᱚᱴᱷᱮᱱ ᱥᱩᱡᱳᱜᱽ ᱥᱩᱵᱤᱫᱷᱟ ᱢᱮᱱᱟᱜᱼᱟ, ᱚᱠᱟᱨᱮ ᱯᱟᱲᱦᱟᱜ ᱦᱩᱭᱩᱜᱼᱟ, ᱟᱨ ᱚᱠᱟᱨᱮ ᱪᱟᱞᱟᱜ ᱦᱩᱭᱩᱜᱼᱟ᱾ ᱟᱠᱚ ᱦᱚᱸᱠᱚ ᱦᱤᱡᱩᱜᱼᱟ, ᱚᱱᱟ ᱫᱚ ᱟᱠᱚᱣᱟᱜ ᱠᱟᱹᱢᱤ ᱛᱟᱦᱮᱸ ᱠᱟᱱᱟ᱾ ᱠᱷᱟᱱ ᱱᱩᱠᱩ ᱡᱟᱦᱟᱸᱭ ᱜᱮ ᱚᱞᱚᱜ ᱯᱟᱲᱦᱟᱜ ᱠᱚ ᱪᱮᱫ ᱮᱫᱟ, ᱱᱩᱠᱩ ᱥᱟᱞᱟᱜ ᱠᱚ ᱡᱳᱜᱟᱡᱳᱜᱽ ᱠᱚ ᱫᱚᱦᱚᱭᱟ ᱥᱚᱨᱠᱟᱨᱤ ᱚᱯᱷᱤᱥᱟᱨ ᱠᱚ᱾ ᱟᱨ ᱱᱩᱠᱩ ᱡᱟᱦᱟᱸ ᱨᱮᱜᱮ ᱡᱟᱦᱟᱱᱟᱜ ᱜᱟᱞᱢᱟᱨᱟᱣ ᱠᱚ ᱫᱚᱦᱚᱭ ᱠᱷᱟᱱ ᱥᱚᱨᱠᱟᱨᱤ ᱚᱯᱷᱤᱥᱟᱨ ᱚᱸᱰᱮ ᱠᱚ ᱦᱤᱡᱩᱜ ᱠᱟᱱ ᱛᱟᱦᱮᱸᱱ, ᱡᱮᱞᱟ ᱨᱮᱱ ᱚᱯᱷᱤᱥᱟᱨ, ᱥᱯᱮᱥᱟᱞ ᱚᱯᱷᱤᱥᱟᱨ, ᱡᱚᱛᱚ ᱛᱷᱟᱱᱟ ᱳᱭᱮᱞᱯᱷᱮᱭᱟᱨ ᱚᱯᱷᱤᱥᱟᱨ ᱠᱚᱠᱚ ᱦᱤᱡᱩᱜᱼᱟ᱾ ᱟᱫᱚ ᱚᱱᱟ ᱫᱚ ᱩᱱᱠᱩᱣᱟᱜ ᱠᱟᱹᱢᱤ ᱠᱟᱱᱟ, ᱩᱱᱠᱩ ᱦᱚᱲ ᱵᱩᱡᱷᱟᱹᱣ ᱠᱚ ᱦᱩᱭᱩᱜᱼᱟ᱾ ᱟᱫᱚ ᱚᱱᱟ ᱜᱟᱭᱟᱱ ᱛᱟᱞᱟ ᱛᱟᱞᱟᱨᱮ ᱠᱷᱟᱴᱚ ᱠᱷᱟᱴᱚ ᱜᱟᱞᱢᱟᱨᱟᱣ ᱦᱩᱭ ᱜᱚᱫᱚᱜᱼᱟ᱾ ᱡᱮ ᱜᱟᱭᱟᱱ ᱦᱩᱭ ᱜᱚᱫᱚᱜᱼᱟ ᱢᱤᱫ ᱜᱷᱟᱹᱲᱤ ᱛᱮ, ᱡᱮ ᱚᱸᱰᱮ 10-15 ᱢᱤᱱᱤᱴ ᱨᱮᱭᱟᱜ ᱢᱤᱫᱴᱮᱱ ᱜᱟᱞᱢᱟᱨᱟᱣ, ᱡᱮ ᱱᱚᱜᱼᱚᱭ ᱜᱟᱭᱟᱱ ᱡᱟᱦᱟᱸ ᱦᱩᱭᱱᱟ, ᱚᱸᱰᱮ ᱦᱚᱭᱛᱳ ᱥᱚᱢᱟᱡᱽ ᱥᱩᱥᱟᱹᱨ ᱥᱮᱨᱮᱧ ᱢᱮᱱᱟᱜ ᱠᱟᱫᱟ, ᱡᱮ ᱦᱟᱺᱰᱤ ᱧᱩ ᱵᱚᱱ ᱵᱟᱹᱜᱤᱭᱟ, ᱚᱱᱠᱟᱱᱟᱜ ᱢᱮᱱᱟᱜ ᱠᱟᱫᱟ᱾ ᱧᱮᱞ ᱠᱮᱫᱟ ᱵᱚᱱ ᱦᱟᱺᱰᱤ ᱧᱩ ᱛᱮ ᱪᱮᱫ ᱞᱮᱠᱟ ᱦᱩᱭᱮᱱ ᱛᱟᱭᱟ, ᱯᱟᱹᱣᱨᱟᱹ ᱧᱩ ᱛᱮ ᱱᱩᱭᱟᱜ ᱪᱮᱫ ᱞᱮᱠᱟ ᱫᱚᱥᱟ ᱦᱩᱭᱱᱟ, ᱠᱷᱟᱴᱚ ᱢᱟᱪᱷᱟ ᱠᱚ ᱜᱟᱞᱢᱟᱨᱟᱣᱟ᱾ ᱟᱨᱦᱚᱸ ᱜᱟᱭᱟᱱ ᱮᱦᱚᱵ ᱮᱱᱟ᱾ ᱟᱨᱦᱚᱸ ᱡᱮᱢᱚᱱ ᱛᱟᱞᱟ ᱛᱟᱞᱟ ᱨᱮᱫᱚ ᱮᱱᱮᱡ ᱦᱚᱸ ᱛᱟᱦᱮᱱᱟ, ᱛᱟᱞᱟ ᱛᱟᱞᱟ ᱮᱱᱮᱡ ᱛᱟᱦᱮᱱᱟ, ᱥᱮᱨᱮᱧ, ᱵᱟᱝᱠᱷᱟᱱ ᱫᱚ ᱜᱟᱭᱟᱱ ᱦᱟᱸᱜ ᱵᱟᱠᱚ ᱧᱮᱞᱟ ᱦᱚᱲ, ᱵᱟᱠᱚ ᱠᱩᱥᱤᱭᱟᱜᱼᱟ᱾ ᱟᱨᱦᱚᱸ ᱢᱤᱫᱴᱮᱱ ᱮᱱᱮᱡ ᱥᱮᱨᱮᱧ ᱦᱩᱭ ᱜᱚᱫ ᱮᱱᱟ᱾ ᱜᱟᱭᱟᱱ ᱛᱟᱞᱟᱛᱮ ᱟᱨ ᱢᱤᱫ ᱫᱷᱟᱣ ᱱᱟᱦᱟᱜ ᱡᱟᱦᱟᱸ ᱴᱷᱮᱱ ᱜᱮ ᱢᱮᱱᱫᱟ ᱪᱮᱫ ᱦᱚᱭᱛᱳ ᱯᱟᱛᱟ ᱮᱱᱮᱡ ᱦᱚᱛᱮᱡ ᱛᱮ ᱪᱮᱫ ᱠᱚ ᱦᱩᱭᱱᱟ, ᱱᱚᱜᱼᱚᱭ ᱡᱮ ᱥᱚᱱᱟᱛᱚᱱ ᱯᱟᱲᱦᱟᱜ ᱠᱚᱲᱟ ᱜᱤᱫᱽᱨᱟᱹ ᱪᱮᱫ ᱞᱮᱠᱟ ᱱᱚᱣᱟ ᱦᱚᱛᱮᱡ ᱛᱮ ᱚᱞᱚᱜ ᱯᱟᱲᱦᱟᱜ ᱵᱟᱹᱜᱤ ᱠᱮᱫᱟ, ᱱᱚᱝᱠᱟ ᱠᱚ ᱛᱟᱦᱮᱱᱟ᱾ ᱟᱫᱚ ᱚᱱᱟ ᱛᱮᱦᱚᱸᱭ ᱱᱮᱣᱛᱟ ᱟᱹᱜᱩ ᱠᱚᱣᱟ ᱠᱟᱞᱤᱨᱟᱢ ᱵᱟᱹᱵᱩ᱾ ᱱᱚᱣᱟ ᱫᱤᱱ ᱛᱟᱦᱮᱸ ᱠᱟᱱᱟ, ᱢᱩᱞ ᱠᱟᱛᱷᱟ ᱜᱮ ᱛᱟᱦᱮᱸ ᱠᱟᱱᱟ ᱥᱚᱢᱟᱡᱽ ᱥᱩᱥᱟᱹᱨ᱾ ᱟᱫᱚ ᱥᱚᱢᱟᱡᱽ ᱥᱩᱥᱟᱹᱨ ᱫᱚ ᱮᱠᱮᱱ ᱢᱮᱱ ᱞᱮᱠᱷᱟᱱ ᱱᱮᱛᱟᱨ ᱜᱟᱭᱟᱱ ᱢᱤᱫᱴᱮᱱ ᱢᱟᱨᱟᱝ ᱢᱟᱫᱽᱫᱷᱚᱢ ᱛᱟᱦᱮᱸ ᱠᱟᱱᱟ, ᱡᱟᱦᱟᱸ ᱨᱮᱜᱮ ᱥᱚᱢᱟᱡᱽ ᱥᱩᱥᱟᱹᱨ ᱫᱩᱯᱲᱩᱵ ᱦᱩᱭᱩᱜᱼᱟ, ᱥᱚᱵᱷᱟ ᱥᱚᱢᱤᱛᱤ ᱦᱩᱭᱩᱜᱼᱟ, ᱵᱟᱭᱥᱤ ᱦᱩᱭᱩᱜᱼᱟ, ᱧᱤᱫᱟᱹ ᱫᱚ ᱟᱫᱚ ᱜᱟᱭᱟᱱ ᱦᱩᱭᱩᱜᱼᱟ᱾ ᱩᱱᱟᱹᱜ ᱦᱚᱲ ᱚᱠᱟ ᱠᱚ ᱪᱟᱞᱟᱜᱼᱟ? ᱧᱮᱧᱮᱞ ᱦᱚᱲ ᱚᱠᱟ ᱠᱚ ᱪᱟᱞᱟᱜᱼᱟ? ᱡᱟᱦᱟᱸᱭ ᱱᱚᱣᱟ ᱜᱟᱭᱟᱱ ᱠᱚ, ᱡᱟᱦᱟᱸᱭ ᱠᱚ ᱥᱟᱵ ᱥᱩᱨᱮᱫ ᱛᱟᱦᱮᱱᱟ, ᱡᱟᱦᱟᱸᱭ ᱠᱚ ᱥᱟᱹᱦᱤ ᱡᱩᱦᱤᱭᱮᱫ ᱛᱟᱦᱮᱱᱟ, ᱩᱱᱠᱩ ᱦᱚᱸ ᱫᱤᱥᱚᱢ ᱦᱚᱲ ᱠᱚ ᱡᱚᱢ ᱧᱩ ᱦᱚᱪᱚ ᱠᱚᱣᱟ᱾ ᱮᱠᱮᱱ ᱱᱚᱰᱮ ᱫᱚ ᱵᱟᱝ, ᱵᱟᱸᱠᱩᱲᱟ ᱡᱮᱞᱟ ᱦᱚᱸ᱾ ᱵᱟᱸᱠᱩᱲᱟ ᱡᱮᱞᱟ ᱨᱮ ᱩᱱᱠᱩ ᱡᱟᱦᱟᱸᱭ ᱠᱚ ᱥᱟᱹᱦᱤ ᱡᱩᱦᱤ ᱠᱮᱫᱟ, ᱩᱱᱠᱩ ᱛᱤᱱᱟᱹᱜ ᱦᱚᱲ ᱱᱟᱦᱟᱜ ᱧᱮᱧᱮᱞ ᱦᱚᱲ ᱠᱚ ᱦᱤᱡᱩᱜ ᱠᱟᱱ, ᱩᱱᱠᱩ ᱞᱟᱹᱜᱤᱫ ᱦᱚᱸ ᱡᱚᱢ ᱧᱩ ᱨᱮᱭᱟᱜ ᱵᱚᱱᱫᱮᱡ ᱛᱟᱦᱮᱱᱟ, ᱟᱨ ᱯᱮᱲᱟ ᱠᱚ ᱞᱟᱹᱜᱤᱫ ᱛᱮᱦᱚᱸ᱾ ᱟᱫᱚ ᱚᱱᱮ ᱡᱮ ᱜᱟᱭᱟᱱ ᱦᱩᱭᱱᱟ, ᱛᱟᱦᱞᱮ ᱜᱟᱭᱟᱱ ᱫᱚᱞ, ᱢᱤᱫᱴᱮᱱ ᱜᱟᱭᱟᱱ ᱫᱚᱞ ᱚᱠᱟ ᱡᱚᱠᱷᱚᱱ ᱫᱚ ᱥᱩᱨ ᱥᱩᱯᱩᱨ ᱵᱟᱨᱭᱟ ᱯᱮᱭᱟ ᱜᱟᱭᱟᱱ ᱫᱚᱞ ᱦᱚᱸ ᱚᱸᱰᱮ ᱠᱚ ᱥᱮᱱᱚᱜᱼᱟ, ᱟᱵᱚ ᱦᱚᱸ ᱜᱟᱭᱟᱱ ᱵᱚᱱ ᱩᱫᱩᱜᱟ᱾ ᱟᱠᱷᱲᱟ ᱠᱚᱨᱮ ᱠᱚ ᱚᱸᱰᱮ ᱠᱚ ᱜᱟᱭᱟᱱ ᱫᱟ, ᱡᱟᱦᱟᱸᱭ ᱜᱮ ᱡᱟᱦᱟᱸᱴᱟᱜ ᱠᱩᱥᱤ ᱠᱚ ᱧᱮᱞ ᱟᱠᱚ᱾ ᱱᱚᱣᱟ ᱫᱤᱱ ᱛᱟᱦᱮᱸ ᱠᱟᱱᱟ, ᱚᱱᱮ ᱥᱚᱢᱟᱡᱽ ᱥᱩᱥᱟᱹᱨ ᱵᱷᱟᱵᱽᱱᱟ ᱠᱷᱚᱱ ᱜᱮ ᱤᱧᱟᱹᱜ ᱢᱚᱱᱮ ᱦᱩᱭᱩᱜᱼᱟ ᱠᱟᱞᱤᱨᱟᱢ ᱥᱚᱨᱮᱱ ᱱᱚᱣᱟ ᱫᱚ ᱚᱞᱚᱜ ᱨᱮᱭ ᱦᱮᱡ ᱮᱱᱟ᱾ ᱟᱨ ᱵᱚᱱ ᱧᱮᱞᱟ ᱥᱚᱢᱟᱡᱽ ᱨᱮᱭᱟᱜ ᱪᱤᱛᱟᱹᱨ, ᱱᱚᱜᱼᱚᱭ ᱡᱮ ᱪᱮᱫ ᱦᱩᱭᱩᱜ ᱠᱟᱱᱟ, ᱪᱮᱫ ᱞᱮᱠᱟ ᱠᱟᱛᱮ ᱥᱚᱱᱟᱛᱚᱱ ᱞᱮᱠᱟᱱ ᱠᱚᱲᱟ ᱜᱤᱫᱽᱨᱟᱹ ᱚᱞᱚᱜ ᱮ ᱵᱟᱹᱜᱤ ᱠᱮᱫᱟ, ᱛᱟᱦᱞᱮ ᱯᱟᱛᱟ ᱪᱷᱟᱛᱟ ᱦᱟᱴ ᱯᱟᱛᱟ ᱫᱚ ᱵᱟᱝ ᱵᱩᱜᱤᱭᱟ᱾ ᱥᱤᱠᱷᱟᱹᱣ ᱚᱱᱟ ᱠᱟᱛᱷᱟ ᱥᱚᱢᱟᱡᱽ ᱫᱚ ᱚᱱᱮ ᱡᱟᱦᱟᱸ ᱜᱟᱞᱢᱟᱨᱟᱣᱟᱜ ᱢᱩᱪᱟᱹᱫ ᱮ ᱫᱚᱦᱚᱭ, ᱥᱟᱹᱨᱤ ᱜᱮ ᱱᱩᱭᱟᱜ ᱫᱚ ᱡᱟᱹᱛ ᱪᱟᱞᱟᱣ ᱮᱱᱟ? ᱱᱩᱭ ᱡᱟᱦᱟᱸ ᱦᱤᱸᱥᱤ ᱠᱚᱞᱮᱨᱟ ᱧᱟᱢ ᱞᱮᱫᱮ, ᱥᱟᱹᱨᱤ ᱜᱮ ᱦᱩᱭᱱᱟ? ᱵᱟᱝ ᱦᱩᱭ ᱠᱟᱱᱟ, ᱢᱮᱱᱫᱟ ᱵᱟᱝ, ᱡᱚᱴᱮᱫ ᱛᱮᱫᱚ ᱪᱤᱠᱟᱹᱛᱮ ᱡᱟᱹᱛ ᱪᱟᱞᱟᱜ? ᱟᱨᱦᱚᱸ ᱚᱱᱠᱟ ᱜᱮ ᱚᱱᱟ ᱠᱚ ᱢᱤᱫᱴᱮᱱ ᱢᱩᱪᱟᱹᱫ ᱨᱮ ᱱᱚᱝᱠᱟ ᱜᱟᱞᱢᱟᱨᱟᱣ ᱫᱚᱦᱚᱭᱟ᱾ ᱟᱨ ᱤᱧᱟᱹᱜ ᱢᱚᱱᱮ ᱱᱚᱝᱠᱟ ᱠᱟᱛᱮ ᱚᱞᱚᱜ ᱮᱦᱚᱵ ᱮᱱᱟᱭ᱾ ᱩᱱᱤᱭᱟᱜ ᱚᱞ ᱨᱮ ᱡᱟᱦᱟᱸ ᱛᱤᱱᱟᱹᱜ ᱵᱚᱱ ᱧᱮᱞᱟ, ᱟᱫᱚ ᱚᱞ ᱨᱮᱭᱟᱜ ᱫᱚ ᱱᱟᱦᱟᱜ ᱥᱤᱢᱟᱹ ᱫᱚ ᱵᱟᱝ ᱛᱟᱦᱮᱱᱟ᱾ ᱩᱱᱤᱭᱟᱜ ᱚᱞ ᱨᱮᱫᱚ ᱥᱚᱢᱟᱡᱽ ᱥᱩᱥᱟᱹᱨ ᱨᱮᱭᱟᱜ ᱵᱷᱟᱵᱽᱱᱟ ᱡᱮᱞᱮᱠᱟ ᱢᱮᱱᱟᱜᱼᱟ, ᱛᱟᱨᱯᱚᱨ ᱚᱱᱠᱟᱜᱮ ᱡᱮ ᱥᱤᱨᱡᱚᱱ ᱨᱮᱭᱟᱜ ᱡᱮ ᱞᱤᱞᱤ ᱵᱤᱪᱷᱤ ᱨᱩᱯ, ᱱᱚᱣᱟ ᱠᱚ ᱨᱮᱭᱟᱜ ᱦᱚᱸ ᱱᱟᱦᱟᱜ ᱵᱚᱨᱱᱚᱱᱟ ᱢᱮᱱᱟᱜᱼᱟ ᱟᱭᱟᱜ ᱚᱞ ᱨᱮ᱾ ᱚᱱᱠᱟᱜᱮ ᱟᱹᱰᱤ ᱞᱮᱠᱟᱱ ᱠᱟᱛᱷᱟ ᱜᱮ, ᱪᱟᱸᱫᱚ ᱵᱚᱸᱜᱟ ᱩᱭᱦᱟᱹᱨ ᱡᱟᱦᱟᱸ ᱠᱚᱵᱚᱱ ᱢᱮᱱᱟ, ᱥᱚᱢᱟᱡᱽ ᱫᱚᱨᱥᱚᱱ, ᱱᱚᱣᱟ ᱠᱚ, ᱥᱚᱢᱟᱡᱽ ᱡᱤᱵᱚᱱ ᱫᱚᱨᱥᱚᱱ, ᱱᱚᱣᱟ ᱠᱚᱫᱚ ᱚᱞ ᱨᱮᱫᱚ ᱢᱮᱱᱟᱜᱼᱟ᱾ ᱛᱚ ᱢᱩᱞ ᱠᱟᱛᱷᱟ ᱜᱮ ᱮᱦᱚᱵ ᱫᱚ ᱤᱧᱟᱹᱜ ᱢᱚᱱᱮ ᱦᱩᱭᱱᱟ ᱱᱚᱰᱮ ᱠᱷᱚᱱ ᱮᱦᱚᱵ ᱞᱮᱱᱟ, ᱡᱮ ᱥᱚᱢᱟᱡᱽ ᱥᱩᱥᱟᱹᱨ᱾ ᱟᱨ ᱟᱹᱰᱤ ᱜᱟᱱᱮ ᱯᱟᱲᱦᱟᱣ ᱟᱠᱟᱫ ᱦᱚᱛᱮᱡ ᱛᱮ ᱩᱱᱤ ᱧᱮᱞ ᱞᱮᱫᱼᱟ ᱡᱮ ᱟᱵᱚᱣᱟᱜ ᱱᱟᱜᱟᱢ ᱡᱟᱦᱟᱸ, ᱱᱚᱣᱟ ᱪᱮᱛᱟᱱ ᱨᱮ ᱤᱭᱟᱹ ᱛᱟᱦᱮᱸ ᱠᱟᱱ ᱛᱟᱭᱟ ᱡᱮ ᱱᱚᱜᱼᱚᱭ ᱡᱮ ᱥᱤᱫᱩ ᱠᱟᱹᱱᱦᱩ ᱛᱟᱭᱱᱚᱢ ᱚᱱᱮ ᱡᱤᱛᱩ ᱥᱟᱱᱛᱟᱲ ᱦᱚᱸ ᱪᱮᱫ ᱞᱮᱠᱟᱭ ᱦᱩᱞ ᱞᱮᱫᱟ, ᱚᱱᱟ ᱜᱟᱭᱟᱱ ᱯᱟᱥᱮᱡ ᱠᱷᱟᱱ ᱵᱟᱭ ᱯᱩᱨᱟᱹᱣ ᱫᱟᱲᱮᱭᱟᱫᱟ, ᱱᱚᱣᱟ ᱠᱚ ᱚᱞ ᱨᱮᱭᱟᱜ ᱟᱹᱰᱤ ᱨᱟᱹᱥᱠᱟᱹ ᱛᱟᱦᱮᱸ ᱠᱟᱱᱟ᱾ ᱟᱨ ᱡᱟᱦᱟᱸ ᱠᱤᱱ ᱚᱱᱚᱞ ᱡᱮᱦᱮᱛᱩ ᱚᱞ ᱟᱠᱟᱫᱼᱟ ᱡᱮ ᱥᱟᱱᱛᱟᱲᱤ ᱯᱟᱹᱨᱥᱤ ᱟᱨ ᱥᱟᱶᱦᱮᱫ ᱱᱚᱣᱟ ᱡᱮᱢᱚᱱ ᱢᱮᱱᱟᱜ ᱟᱠᱟᱫᱼᱟ, ᱟᱨ ᱱᱚᱜᱼᱚᱭ ᱡᱮ ᱱᱚᱝᱠᱟ ᱫᱚ ᱟᱞᱚᱵᱚᱱ ᱠᱟᱹᱢᱤ ᱢᱟ, ᱱᱚᱝᱠᱟ ᱫᱚ ᱟᱞᱚᱵᱚᱱ ᱠᱟᱹᱢᱤ ᱢᱟ, ᱱᱚᱣᱟ ᱫᱚ ᱡᱮ ᱢᱤᱫ ᱵᱟᱨ ᱯᱮ ᱯᱩᱱ ᱠᱟᱛᱮ ᱱᱚᱣᱟ ᱠᱚ ᱠᱟᱛᱮ ᱚᱨ ᱚᱯᱚᱨ, ᱚᱨ ᱚᱯᱚᱨ ᱯᱟᱛᱟ ᱪᱟᱸᱫᱽᱨᱟ ᱠᱷᱚᱱ ᱯᱟᱹᱦᱤᱞ ᱠᱚ ᱚᱨ ᱚᱯᱚᱨ ᱛᱟᱦᱮᱸ ᱠᱟᱱᱟ, ᱵᱟᱹᱦᱩ ᱚᱨ᱾ ᱠᱩᱥᱤᱭᱟᱫᱮᱭᱟᱭ ᱡᱟᱦᱟᱸᱭ ᱤᱛᱩᱫ ᱥᱤᱸᱫᱩᱨ, ᱡᱟᱦᱟᱸᱛᱮ ᱡᱳᱨ ᱠᱟᱛᱮ ᱜᱮ ᱥᱤᱸᱫᱩᱨ ᱟᱫᱮᱭᱟ᱾ ᱱᱚᱜᱼᱚᱭ ᱡᱮ ᱱᱚᱜᱼᱚ ᱱᱚᱣᱟ ᱠᱚ ᱫᱚ ᱡᱮ ᱱᱚᱝᱠᱟᱱᱟᱜ ᱠᱟᱛᱷᱟ ᱠᱚ ᱛᱟᱦᱮᱸ ᱠᱟᱱᱟ, ᱱᱚᱝᱠᱟ ᱫᱚ ᱟᱞᱚᱵᱚᱱ ᱠᱟᱹᱢᱤ ᱢᱟ, ᱱᱚᱝᱠᱟᱱᱟᱜ ᱯᱨᱚᱵᱚᱱᱫᱷᱚ, ᱚᱱᱚᱞ ᱠᱚ᱾ ᱟᱨ ᱚᱱᱮ ᱫᱚ ᱟᱹᱠᱤᱱ ᱛᱟᱞᱟᱨᱮ ᱡᱟᱦᱟᱸ ᱥᱟᱹᱜᱟᱹᱭ ᱛᱟᱦᱮᱸ ᱠᱟᱱᱟ, ᱚᱱᱟᱜᱮ ᱚᱱᱮᱢ ᱞᱟᱹᱭ ᱠᱮᱫ ᱛᱟᱞᱟᱝ ᱢᱟᱨᱟᱝ ᱢᱤᱫᱴᱟᱝ ᱚᱱᱚᱞ, ᱢᱤᱫᱴᱟᱝ ᱫᱟᱢᱟᱱ ᱚᱱᱚᱞ, ᱚᱱᱟ ᱛᱮᱛᱨᱮ ᱨᱮᱭᱟᱜ ᱠᱷᱟᱥ ᱞᱮᱠᱷᱟ ᱨᱮ ᱠᱚᱵᱤ ᱥᱟᱨᱚᱫᱟ ᱯᱨᱚᱥᱟᱫᱽ ᱠᱤᱥᱠᱩ ᱫᱤᱥᱟᱹᱛᱮ ᱡᱟᱦᱟᱸ ᱠᱷᱟᱥ ᱞᱮᱠᱷᱟ, ᱚᱱᱟᱨᱮ ᱠᱟᱞᱤᱨᱟᱢ ᱥᱚᱨᱮᱱ ᱚᱱᱟ ᱚᱞᱮ ᱮᱢ ᱞᱮᱱᱟᱭ, ᱪᱮᱫ ᱞᱮᱠᱟ ᱩᱱᱤ ᱥᱟᱞᱟᱜ, ᱠᱚᱵᱤ ᱥᱟᱞᱟᱜ ᱟᱭᱟᱜ ᱡᱟᱦᱟᱸ ᱥᱟᱹᱜᱟᱹᱭ, ᱚᱱᱟ ᱢᱮᱱᱟᱜᱼᱟ᱾ ᱟᱪᱪᱷᱟ, ᱚᱱᱟ ᱚᱱᱚᱞ ᱨᱮᱜᱮ ᱱᱚᱣᱟ ᱤᱧᱟᱹᱜ ᱢᱮᱫ ᱛᱮ ᱥᱟᱨᱚᱫᱟ ᱯᱨᱚᱥᱟᱫᱽ ᱠᱤᱥᱠᱩ, ᱱᱚᱣᱟ ᱚᱱᱚᱞ ᱛᱟᱞᱟ ᱛᱮᱜᱮ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱤᱭᱚᱱ ᱨᱮᱱᱟᱜ ᱥᱮ ᱩᱱᱤᱭᱟᱜ ᱚᱞ ᱵᱮᱞ ᱨᱮᱱᱟᱜ ᱟᱭᱢᱟ ᱠᱟᱛᱷᱟ ᱵᱟᱰᱟᱭ ᱧᱟᱢᱚᱜ ᱠᱟᱱᱟ᱾ ᱟᱨ ᱚᱱᱟ ᱥᱟᱶ ᱥᱟᱶᱛᱮ ᱱᱩᱭ ᱠᱟᱞᱤᱨᱟᱢ ᱥᱚᱨᱮᱱᱟᱜ ᱦᱚᱸ ᱟᱭᱢᱟ ᱜᱟᱱ ᱠᱟᱛᱷᱟ ᱚᱱᱟᱨᱮ ᱢᱮᱱᱟᱜ ᱟᱠᱟᱫᱟ᱾ ᱩᱱᱤᱭᱟᱜ ᱚᱞ ᱵᱮᱞ ᱛᱤᱥ ᱠᱷᱚᱱᱟᱜ ᱚᱠᱟ ᱞᱮᱠᱟᱛᱮ ᱮᱦᱚᱵ ᱮᱱᱟ ᱥᱮ ᱠᱚᱵᱤ ᱥᱟᱞᱟᱜ ᱩᱱᱤᱭᱟᱜ ᱥᱟᱹᱜᱟᱹᱭ ᱚᱠᱟ ᱞᱮᱠᱟᱛᱮ ᱜᱟᱹᱦᱤᱨ ᱤᱫᱤᱭᱮᱱ ᱛᱟᱭᱟ, ᱱᱚᱝᱠᱟᱱ ᱟᱭᱢᱟ ᱠᱟᱛᱷᱟ ᱜᱮ ᱚᱱᱟ ᱚᱱᱚᱞ ᱨᱮᱭ ᱚᱞ ᱟᱠᱟᱫᱟ᱾ ᱟᱨ ᱠᱟᱞᱤᱨᱟᱢ ᱥᱚᱨᱮᱱ ᱫᱚ ᱟᱹᱰᱤ ᱡᱟᱹᱥᱛᱤ ᱯᱟᱲᱦᱟᱣ ᱞᱮᱫᱟ, ᱚᱱᱟ ᱞᱮᱠᱟᱛᱮ ᱟᱹᱰᱤ ᱟᱹᱠᱤᱞᱟᱱ ᱦᱚᱲᱮ ᱛᱟᱦᱮᱸ ᱠᱟᱱᱟ, ᱟᱹᱰᱤ ᱜᱟᱱ ᱡᱤᱱᱤᱥ ᱠᱚ ᱵᱟᱰᱟᱭ ᱛᱟᱦᱮᱸ ᱠᱟᱱ ᱛᱟᱭᱟ, ᱟᱨ ᱚᱱᱟ ᱠᱚ ᱥᱚᱫᱚᱨ ᱨᱮᱱᱟᱜ ᱦᱚᱨᱟ ᱦᱚᱸ ᱟᱹᱰᱤ ᱱᱟᱯᱟᱭ ᱛᱟᱦᱮᱸ ᱠᱟᱱ ᱛᱟᱭᱟ᱾ ᱚᱱᱟ ᱚᱱᱚᱞ ᱨᱮᱜᱮ ᱟᱨ ᱢᱤᱫ ᱡᱟᱭᱜᱟ ᱨᱮ ᱢᱮᱱᱟᱜ ᱟᱠᱟᱫᱟ, ᱢᱤᱫ ᱥᱚᱢᱚᱭ ᱱᱚᱰᱮ ᱚᱞ ᱞᱮᱫᱟᱭ, ᱟᱞᱮ ᱚᱲᱟᱜ ᱨᱮ ᱛᱟᱦᱮᱱ ᱡᱚᱠᱷᱟᱱ ᱠᱚᱵᱤ ᱠᱤᱥᱠᱩ ᱥᱟᱶ ᱫᱚ ᱥᱟᱱᱛᱟᱲ ᱥᱟᱶᱛᱟ ᱞᱟᱹᱭᱛᱮ ᱟᱨ ᱥᱟᱱᱛᱟᱲᱤ ᱥᱟᱶᱦᱮᱫ ᱞᱟᱹᱭᱛᱮ ᱜᱮ ᱟᱹᱞᱤᱧᱟᱜ ᱜᱟᱞᱢᱟᱨᱟᱣ ᱫᱚ ᱦᱩᱭ ᱵᱟᱲᱟᱜ ᱠᱟᱱ ᱛᱟᱦᱮᱸ ᱠᱟᱱᱟ᱾ ᱤᱧ ᱫᱚ ᱩᱱᱤᱧ ᱢᱮᱛᱟᱭ ᱠᱟᱱ ᱛᱟᱦᱮᱸ ᱠᱟᱱᱟ, ᱟᱢ ᱫᱚ ᱥᱟᱱᱛᱟᱲ ᱥᱟᱶᱛᱟ ᱨᱮᱱ ᱢᱤᱫ ᱢᱟᱨᱟᱝ ᱠᱚᱵᱤ ᱠᱟᱱᱟᱢ, ᱪᱮᱫ ᱞᱮᱠᱟ ᱠᱟᱛᱷᱟ ᱠᱚ ᱜᱟᱞᱟᱝ ᱠᱟᱛᱮ ᱵᱷᱟᱜᱮ ᱴᱷᱤᱠ ᱠᱚᱵᱤᱛᱟ ᱠᱚᱢ ᱚᱞ ᱫᱟᱲᱮᱭᱟᱜ ᱠᱟᱱᱟ?" ᱩᱱ ᱫᱚ ᱩᱱᱤ ᱦᱚᱸ ᱤᱧᱮ ᱢᱤᱛᱟᱹᱧ ᱛᱟᱦᱮᱸ ᱠᱟᱱᱟ, "ᱟᱢ ᱦᱚᱸ ᱪᱮᱫ ᱞᱮᱠᱟ ᱵᱷᱟᱜᱮ ᱴᱷᱤᱠ ᱱᱟᱴᱚᱠ ᱥᱮ ᱜᱟᱭᱟᱱ ᱯᱩᱛᱷᱤᱢ ᱚᱞ ᱫᱟᱲᱮᱭᱟᱜ ᱠᱟᱱᱟ, ᱟᱢ ᱦᱚᱸ ᱢᱤᱫ ᱢᱟᱨᱟᱝ ᱱᱟᱴᱴᱚᱠᱟᱨ ᱠᱟᱱᱟᱢ᱾" ᱩᱱ ᱫᱚ ᱤᱧᱤᱧ ᱢᱮᱛᱟᱭ ᱠᱟᱱ ᱛᱟᱦᱮᱸ ᱠᱟᱱᱟ, ᱱᱟᱴᱚᱠ ᱚᱞ ᱛᱮᱫᱚ ᱢᱤᱫ ᱦᱟᱯᱛᱟ ᱞᱮᱠᱟ ᱥᱚᱢᱚᱭ ᱞᱟᱜᱟᱜ ᱨᱮᱦᱚᱸ ᱱᱟᱴᱚᱠ ᱚᱞ ᱫᱚ ᱥᱚᱡᱷᱮ ᱜᱮᱭᱟ, ᱢᱮᱱᱠᱷᱟᱱ ᱠᱚᱵᱤᱛᱟ ᱚᱞ ᱫᱚ ᱥᱚᱢᱚᱭ ᱠᱚᱢ ᱞᱟᱜᱟᱜ ᱨᱮᱦᱚᱸ ᱠᱚᱵᱤᱛᱟ ᱚᱞ ᱫᱚ ᱟᱸᱡᱷᱟᱴ ᱜᱮᱭᱟ᱾ ᱩᱱ ᱠᱚᱵᱤ ᱠᱤᱥᱠᱩ ᱤᱧᱮ ᱢᱮᱛᱟᱫᱤᱧᱟ, ᱠᱚᱵᱤᱛᱟ ᱥᱮ ᱚᱱᱚᱬᱦᱮ ᱚᱞ ᱨᱮᱫᱚ ᱢᱚᱱᱮ ᱨᱮᱭᱟᱜ ᱵᱷᱟᱵᱽ ᱯᱷᱚᱴᱮᱞ ᱨᱟᱠᱟᱵ ᱜᱮ ᱠᱟᱹᱢᱤ ᱫᱚ, ᱢᱮᱱᱠᱷᱟᱱ ᱱᱟᱴᱚᱠ ᱥᱮ ᱜᱟᱭᱟᱱ ᱚᱞ ᱨᱮᱫᱚ ᱡᱚᱛᱚ ᱪᱚᱨᱤᱛᱨᱚ ᱥᱮ ᱪᱤᱛᱟᱹᱨ ᱠᱚ ᱢᱤᱫ ᱴᱷᱮᱱ ᱟᱹᱜᱩ ᱡᱚᱢᱠᱟᱣ ᱠᱟᱛᱮ ᱴᱷᱤᱠ ᱞᱮᱠᱟ ᱥᱟᱡᱟᱣ ᱟᱨ ᱩᱱᱠᱩᱣᱟᱜ ᱢᱚᱪᱟ ᱨᱮ ᱴᱷᱤᱠ ᱞᱮᱠᱟ ᱨᱚᱲ ᱠᱚ ᱮᱢ ᱜᱮ ᱢᱟᱨᱟᱝ ᱠᱟᱹᱢᱤ ᱫᱚ᱾ ᱠᱚᱵᱤᱛᱟ ᱵᱮᱲᱟ ᱫᱚ ᱥᱚᱢᱚᱭ ᱠᱚᱢ ᱞᱟᱜᱟᱜ ᱛᱮᱲᱚᱝ ᱦᱤᱲᱤᱧᱚᱜ ᱨᱮᱭᱟᱜ ᱪᱟᱱᱥ ᱫᱚ ᱵᱟᱝ ᱛᱟᱦᱮᱱᱟ, ᱢᱮᱱᱠᱷᱟᱱ ᱱᱟᱴᱚᱠ ᱵᱮᱲᱟ ᱫᱚ ᱥᱚᱢᱚᱭ ᱟᱹᱰᱤ ᱞᱟᱜᱟᱜ ᱛᱮᱲᱚᱝ ᱦᱤᱲᱤᱧ ᱥᱮ ᱦᱟᱸᱰᱮ ᱱᱟᱰᱮ ᱨᱮᱭᱟᱜ ᱪᱟᱱᱥ ᱜᱮ ᱰᱷᱮᱨᱟ᱾ ᱩᱱ ᱫᱚ ᱤᱧ ᱞᱟᱸᱫᱟ ᱞᱟᱸᱫᱟ ᱛᱤᱧ ᱢᱮᱛᱟᱭ ᱠᱟᱱ ᱛᱟᱦᱮᱸ ᱠᱟᱱᱟ, ᱵᱟᱯᱞᱟ ᱚᱲᱟᱜ ᱨᱮᱭᱟᱜ ᱯᱷᱮᱰᱟᱛ ᱥᱮ ᱮᱛᱚᱦᱚᱵ ᱠᱷᱚᱱ ᱢᱩᱪᱟᱹᱫ ᱦᱟᱹᱵᱤᱡ ᱜᱚᱴᱟ ᱵᱮᱵᱚᱥᱛᱷᱟ ᱜᱮ ᱱᱟᱴᱚᱠ ᱫᱚ᱾ ᱟᱨ ᱵᱟᱯᱞᱟ ᱚᱲᱟᱜ ᱨᱮᱭᱟᱜ ᱥᱮᱴᱮᱨ ᱟᱠᱟᱱ ᱢᱤᱢᱤᱫᱴᱮᱱ ᱜᱷᱚᱴᱚᱱᱟ, ᱡᱮᱞᱮᱠᱟ ᱮᱱᱮᱡ ᱥᱮᱨᱮᱧ, ᱛᱩᱢᱫᱟᱜ ᱴᱟᱢᱟᱠ ᱨᱩ, ᱵᱷᱚᱡᱽ ᱫᱟᱠᱟ ᱡᱚᱢ, ᱱᱚᱣᱟ ᱠᱚᱫᱚ ᱢᱤᱢᱤᱫᱴᱮᱱ ᱠᱚᱵᱤᱛᱟ ᱥᱟᱶ ᱛᱩᱞᱟᱹᱡᱚᱠᱷᱟ ᱜᱟᱱᱚᱜᱼᱟ᱾ ᱟᱫᱚ ᱱᱚᱣᱟ ᱠᱟᱛᱷᱟ ᱟᱸᱡᱚᱢ ᱠᱟᱛᱮ ᱠᱚᱵᱤ ᱠᱤᱥᱠᱩ ᱫᱚ ᱟᱹᱰᱤ ᱨᱟᱹᱥᱠᱟᱹᱭ ᱧᱮᱞ ᱞᱮᱱᱟ᱾ ᱩᱱ ᱫᱚ ᱟᱨᱦᱚᱸ ᱠᱚᱵᱤ ᱠᱤᱥᱠᱩ ᱫᱚᱧ ᱢᱮᱛᱟᱫᱮᱭᱟ, ᱥᱟᱶᱦᱮᱫ ᱨᱮᱫᱚ ᱱᱟᱴᱚᱠ ᱜᱮ ᱢᱟᱨᱟᱝ ᱟᱨ ᱠᱚᱵᱤᱛᱟ ᱫᱚ ᱦᱩᱰᱤᱧᱟ, ᱱᱚᱝᱠᱟ ᱫᱚ ᱵᱟᱝ ᱠᱟᱱᱟ᱾ ᱥᱟᱶᱦᱮᱫ ᱨᱮᱫᱚ ᱚᱠᱟ ᱦᱚᱸ ᱵᱟᱝ ᱦᱩᱰᱤᱧᱟ, ᱚᱠᱟ ᱦᱚᱸ ᱵᱟᱝ ᱢᱟᱨᱟᱝᱟ᱾ ᱥᱟᱶᱦᱮᱫ ᱨᱮᱫᱚ ᱱᱟᱴᱚᱠ, ᱚᱱᱚᱬᱦᱮ, ᱩᱯᱚᱱᱱᱟᱥ, ᱜᱚᱫᱽᱫᱚ, ᱪᱷᱳᱴᱳ ᱜᱚᱞᱯᱚ ᱥᱮ ᱜᱟᱢ ᱠᱟᱹᱦᱱᱤ, ᱮᱱᱮᱡ ᱥᱮᱨᱮᱧ, ᱨᱩ, ᱡᱚᱛᱚᱣᱟᱜ ᱜᱮ ᱡᱟᱹᱨᱩᱲ ᱢᱮᱱᱟᱜᱼᱟ᱾ ᱮᱱᱦᱚᱸ ᱠᱚᱵᱤ ᱠᱤᱥᱠᱩ ᱫᱚ ᱤᱧᱟᱹᱜ ᱱᱚᱣᱟ ᱠᱟᱛᱷᱟᱭ ᱦᱮᱸ ᱵᱟᱛᱟᱣ ᱞᱮᱫ ᱨᱮᱦᱚᱸ ᱤᱧᱮ ᱢᱮᱛᱟᱫᱤᱧᱟ, ᱱᱟᱴᱚᱠ ᱥᱮ ᱜᱟᱭᱟᱱ ᱛᱮᱫᱚ ᱢᱤᱫ ᱫᱤᱱ ᱛᱮᱜᱮ ᱟᱹᱰᱤ ᱦᱚᱲ ᱴᱷᱮᱱ ᱥᱮᱴᱮᱨ ᱦᱩᱭ ᱫᱟᱲᱮᱭᱟᱜᱼᱟ, ᱡᱟᱦᱟᱸ ᱫᱚ ᱠᱚᱵᱤᱛᱟ ᱥᱮ ᱚᱱᱚᱬᱦᱮ ᱵᱮᱲᱟ ᱫᱚ ᱚᱦᱚ ᱜᱷᱚᱴᱟᱣ ᱠᱚᱜᱼᱟ᱾ ᱚᱱᱟᱛᱮ ᱩᱱᱤ ᱫᱚᱭ ᱢᱮᱱ ᱞᱮᱫᱟ, ᱱᱟᱴᱚᱠ ᱥᱮ ᱜᱟᱭᱟᱱ ᱫᱚ ᱦᱩᱭᱩᱜ ᱠᱟᱱᱟ medium of mass education and communication᱾ ᱛᱚ ᱱᱚᱝᱠᱟ ᱞᱮᱠᱟᱛᱮ ᱱᱚᱰᱮ ᱵᱟᱨᱭᱟ ᱧᱩᱛᱩᱢᱟᱱ ᱚᱱᱚᱞᱤᱭᱟᱹ ᱠᱤᱱᱟᱜ ᱜᱟᱞᱢᱟᱨᱟᱣ ᱚᱠᱟ ᱞᱮᱠᱟ, ᱛᱤᱱᱟᱹᱜ ᱪᱮᱛᱟᱱ ᱛᱷᱚᱠ ᱨᱮᱱᱟᱜ ᱜᱟᱞᱢᱟᱨᱟᱣ, ᱚᱱᱟ ᱨᱮᱱᱟᱜ ᱡᱷᱟᱞᱟᱠ ᱱᱚᱣᱟ ᱚᱱᱚᱞ ᱨᱮ ᱟᱹᱰᱤ ᱢᱚᱡᱽ ᱠᱟᱞᱤᱨᱟᱢ ᱥᱚᱨᱮᱱ ᱥᱟᱵ ᱨᱟᱠᱟᱵ ᱟᱠᱟᱫᱟᱭ᱾ ᱴᱷᱤᱠ᱾ ᱟᱨ ᱠᱟᱞᱤᱨᱟᱢ ᱥᱚᱨᱮᱱ ᱫᱚ ᱢᱤᱫ ᱥᱟᱥᱚᱱ ᱛᱟᱹᱨᱤᱭᱟᱹᱨ ᱥᱟᱶ ᱡᱚᱯᱲᱟᱣ ᱛᱟᱦᱮᱸ ᱠᱟᱱᱟᱭ ᱯᱨᱚᱥᱟᱥᱚᱠ ᱞᱮᱠᱟᱛᱮ᱾ ᱛᱚ ᱯᱨᱚᱥᱟᱥᱚᱠ ᱞᱮᱠᱟᱛᱮ ᱩᱱᱤᱭᱟᱜ ᱮᱱᱮᱢ ᱪᱮᱫ ᱞᱮᱠᱟ ᱛᱟᱦᱮᱸ ᱠᱟᱱᱟ? ᱩᱱᱤ ᱛᱚ ᱢᱤᱫᱴᱮᱱ ᱟᱹᱰᱤ ᱢᱟᱨᱟᱝ ᱦᱩᱫᱟᱹ ᱨᱮᱭ ᱛᱟᱦᱮᱸ ᱠᱟᱱᱟ, ᱵᱟᱦᱟᱞ ᱞᱮᱱᱟᱭ᱾ ᱛᱚ ᱩᱱᱤ ᱥᱟᱢᱟᱝ ᱨᱮ ᱟᱹᱰᱤ ᱜᱟᱱ ᱥᱩᱡᱳᱜᱽ ᱛᱟᱦᱮᱸ ᱠᱟᱱᱟ ᱡᱮ ᱥᱟᱶᱛᱟ ᱞᱟᱹᱜᱤᱫ ᱩᱱᱤ ᱡᱟᱦᱟᱸ ᱞᱮᱠᱟᱭ ᱩᱭᱦᱟᱹᱨ ᱮᱫᱟ, ᱚᱱᱠᱟ ᱞᱮᱠᱟ ᱠᱟᱹᱢᱤ ᱨᱮᱱᱟᱜ ᱢᱤᱫᱴᱮᱱ ᱥᱩᱡᱳᱜᱽ ᱛᱟᱦᱮᱸ ᱠᱟᱱᱟ᱾ ᱛᱚ ᱚᱱᱟ ᱞᱮᱠᱟᱛᱮ ᱩᱱᱤ ᱚᱠᱟ ᱞᱮᱠᱟ ᱪᱮᱫ ᱠᱚᱭ ᱠᱟᱹᱢᱤ ᱠᱟᱫᱟ, ᱱᱚᱣᱟ ᱯᱟᱦᱴᱟ ᱢᱤᱫ ᱵᱟᱨ ᱠᱟᱛᱷᱟ᱾ ᱵᱟᱹᱵᱩ, ᱚᱱᱟ ᱫᱚ ᱱᱟᱦᱟᱜ ᱵᱮᱠᱛᱤᱜᱚᱛᱚ ᱜᱟᱞᱢᱟᱨᱟᱣ᱾ ᱛᱚ ᱥᱚᱨᱠᱟᱨᱤ ᱢᱟᱨᱟᱝ ᱚᱯᱷᱤᱥᱟᱨ ᱫᱚ ᱚᱯᱷᱤᱥ ᱨᱮ ᱪᱮᱫ ᱞᱮᱠᱟᱭ ᱠᱟᱹᱢᱤ ᱞᱮᱫᱟ, ᱚᱱᱟ ᱫᱚ ᱱᱚᱝᱠᱟᱱ ᱦᱚᱲ ᱫᱚ ᱱᱟᱦᱟᱜ ᱞᱟᱹᱭ ᱢᱩᱥᱠᱤᱞᱟ᱾ ᱛᱚᱵᱮ ᱡᱟᱦᱟᱸ ᱫᱚ ᱤᱧᱟᱹᱜ ᱦᱚᱸ ᱢᱮᱫ ᱛᱮ ᱧᱮᱞᱟᱜ ᱥᱮ ᱵᱟᱰᱟᱭᱟᱜ, ᱠᱟᱞᱤᱨᱟᱢ ᱥᱚᱨᱮᱱ ᱫᱚ ᱴᱟᱭᱤᱢ ᱢᱤᱫ ᱫᱚ ᱦᱩᱭᱩᱜ ᱠᱟᱱᱟ ᱟᱹᱰᱤ ᱧᱮᱞᱮᱫ ᱛᱟᱦᱮᱱᱟ᱾ ᱚᱠᱛᱚ ᱨᱮᱭᱟᱜ ᱠᱟᱹᱢᱤ, ᱚᱠᱛᱚ ᱨᱮᱭᱟᱜ ᱠᱟᱹᱢᱤ ᱚᱠᱛᱚ ᱨᱮ ᱠᱟᱹᱢᱤ ᱦᱩᱭᱩᱜᱼᱟ᱾ ᱢᱤᱫᱴᱮᱱ ᱪᱤᱴᱷᱤ ᱦᱮᱡ ᱮᱱᱟ, ᱱᱤᱛᱮ ᱧᱟᱢ ᱠᱮᱫᱟ, ᱥᱚᱸᱜᱮ ᱛᱮᱜᱮ ᱚᱞ ᱨᱩᱣᱟᱹᱲ᱾ ᱛᱮᱦᱮᱧ ᱫᱚ ᱵᱟᱝ, ᱜᱟᱯᱟᱧ ᱚᱞᱟ, ᱚᱱᱟ ᱫᱚ ᱵᱟᱝ᱾ ᱱᱤᱛ ᱜᱮ ᱢᱤᱫᱴᱮᱱ ᱯᱳᱥᱴ ᱠᱟᱨᱰ ᱮ ᱧᱟᱢ ᱜᱚᱫ ᱠᱮᱫᱟᱭ ᱠᱷᱟᱱ, ᱚᱱᱟ ᱯᱳᱥᱴ ᱠᱟᱨᱰ ᱥᱟᱵ ᱨᱮᱜᱮ ᱢᱮᱱᱟᱜ ᱟᱠᱟᱫᱟ, ᱚᱸᱰᱮ ᱠᱷᱚᱱ ᱟᱨ ᱛᱮᱞᱟᱭ ᱚᱞ ᱜᱚᱫ ᱠᱮᱫᱟ ᱟᱭᱟᱜ ᱯᱳᱥᱴ ᱠᱟᱨᱰ ᱨᱮ᱾ ᱱᱩᱱᱟᱹᱜ ᱜᱮ ᱢᱤᱫ ᱫᱚ ᱦᱩᱭᱩᱜ ᱠᱟᱱᱟ ᱚᱠᱛᱚ᱾ ᱡᱟᱦᱟᱸᱭ ᱡᱟᱦᱟᱸ ᱨᱮ ᱠᱟᱛᱷᱟᱭ ᱮᱢ ᱠᱟᱫᱮᱭᱟ, ᱚᱸᱰᱮ ᱥᱮᱱᱚᱜ ᱦᱩᱭᱩᱜᱼᱟ ᱚᱠᱛᱚ ᱨᱮ᱾ ᱟᱡ ᱚᱸᱰᱮᱭ ᱥᱮᱱ ᱮᱱᱟ, ᱡᱩᱫᱤ ᱧᱮᱞ ᱠᱮᱫᱟ ᱡᱟᱦᱟᱱᱟᱜ ᱜᱟᱞᱢᱟᱨᱟᱣ ᱴᱟᱺᱰᱤ ᱨᱮ ᱚᱠᱛᱚ ᱨᱮ ᱵᱟᱝ ᱦᱩᱭᱩᱜ ᱠᱟᱱᱟ, ᱠᱷᱟᱱᱮ ᱨᱩᱣᱟᱹᱲ ᱥᱮᱱ ᱮᱱᱟ᱾ ᱱᱚᱝᱠᱟ ᱦᱚᱸ ᱜᱷᱚᱴᱚᱱᱟᱜ ᱠᱟᱱᱟ ᱡᱮ ᱵᱟᱝ ᱠᱚ ᱥᱮᱴᱮᱨ ᱟᱠᱟᱱᱟ, ᱟᱨ ᱩᱱᱠᱩ ᱯᱮᱲᱟ ᱠᱚ ᱵᱟᱠᱚ ᱥᱮᱴᱮᱨ ᱟᱠᱟᱱᱟ, ᱥᱮ ᱟᱸᱡᱚᱢ ᱦᱚᱲ ᱵᱟᱠᱚ ᱦᱮᱡ ᱟᱠᱟᱱᱟ, ᱚᱱᱟ ᱦᱚᱛᱮᱡ ᱛᱮ ᱜᱟᱞᱢᱟᱨᱟᱣ ᱵᱤᱞᱚᱢᱚᱜ ᱠᱟᱱᱟ, ᱢᱮᱱᱠᱷᱟᱱ ᱵᱟᱭ ᱛᱟᱦᱮᱱᱟ᱾ ᱩᱱ ᱫᱚ ᱚᱸᱰᱮ ᱠᱷᱚᱱᱟᱜ ᱟᱡ ᱮ ᱨᱩᱣᱟᱹᱲ ᱥᱮᱱ ᱮᱱᱟ᱾ ᱚᱱᱟ ᱢᱤᱫᱴᱮᱱ ᱩᱱᱤᱭᱟᱜ᱾ ᱟᱨ ᱫᱚ ᱦᱩᱭᱩᱜ ᱠᱟᱱᱟ, ᱵᱷᱟᱵᱽᱱᱟ ᱛᱟᱦᱮᱸ ᱠᱟᱱ ᱛᱟᱭᱟ ᱟᱹᱛᱩ ᱚᱲᱟᱜ ᱨᱮᱭᱟᱜ ᱞᱟᱦᱟᱱᱛᱤ᱾ ᱟᱫᱚ ᱡᱚᱛᱚ ᱠᱷᱚᱱ ᱜᱮ ᱫᱚ ᱟᱯᱱᱟᱨ ᱡᱟᱱᱟᱢ ᱵᱷᱤᱴᱟᱹ, ᱚᱱᱟ ᱞᱮᱠᱟᱛᱮ ᱟᱹᱛᱩ ᱨᱮ ᱟᱹᱠᱤᱞ ᱰᱟᱦᱟᱨ ᱭᱩᱛᱷ ᱠᱞᱟᱵᱽ ᱡᱟᱦᱟᱸ ᱠᱚ ᱢᱮᱛᱟᱜ ᱠᱟᱱ ᱛᱟᱦᱮᱱᱟ, ᱚᱱᱟ ᱫᱚ ᱟᱡ ᱜᱮᱭ ᱛᱮᱭᱟᱨ ᱞᱮᱫᱟ ᱢᱤᱫᱴᱮᱱ ᱨᱮᱡᱤᱥᱴᱟᱨᱰ ᱠᱞᱟᱵᱽ᱾ ᱡᱟᱦᱟᱸ ᱟᱹᱠᱤᱞ ᱰᱟᱦᱟᱨ ᱭᱩᱛᱷ ᱠᱞᱟᱵᱽ, ᱡᱟᱦᱟᱸ ᱠᱷᱚᱱ ᱫᱚ ᱱᱚᱜᱼᱚᱭ ᱡᱟᱦᱟᱱᱟᱜ ᱜᱟᱭᱟᱱ ᱠᱚ, ᱮᱱᱮᱡ ᱥᱮᱨᱮᱧ ᱠᱚ ᱥᱟᱯᱲᱟᱜ ᱠᱟᱱ ᱛᱟᱦᱮᱸᱫ᱾ ᱟᱨ ᱚᱸᱰᱮ ᱜᱮ ᱟᱛᱳ ᱨᱮ ᱢᱤᱫᱴᱮᱱ ᱱᱤᱛ ᱦᱚᱸ ᱢᱮᱱᱟᱜ ᱠᱟᱫᱟ, ᱟᱹᱫᱤᱵᱟᱹᱥᱤ ᱟᱥᱨᱚᱢᱤᱠ ᱪᱷᱟᱛᱨᱟᱵᱟᱥ, ᱩᱱᱤᱭᱟᱜ ᱠᱩᱨᱩᱢᱩᱴᱩ ᱛᱮ ᱢᱮᱱ ᱜᱟᱱᱚᱜᱼᱟ ᱦᱩᱭ ᱞᱮᱱᱟ᱾ ᱚᱱᱠᱟᱜᱮ ᱟᱨᱦᱚᱸ ᱠᱞᱟᱵᱽ ᱠᱚᱭ ᱛᱮᱭᱟᱨ ᱞᱮᱫᱟ, ᱡᱟᱦᱟᱸ ᱫᱚ ᱟᱹᱛᱩ ᱚᱲᱟᱜ ᱨᱮ ᱵᱷᱟᱹᱞᱟᱹᱭ ᱞᱟᱹᱜᱤᱫ ᱛᱮ, ᱢᱮᱱᱠᱷᱟᱱ ᱚᱱᱠᱟᱱᱟᱜ ᱠᱟᱹᱢᱤ ᱠᱚᱫᱚ ᱩᱱᱫᱚ ᱵᱟᱝ ᱧᱮᱞ ᱞᱮᱱᱟ᱾ ᱟᱨ ᱚᱠᱟ ᱴᱷᱮᱱ ᱠᱩᱸᱭ ᱦᱩᱭᱩᱜᱼᱟ ᱥᱮ ᱵᱟᱸᱫᱷ ᱦᱩᱭᱩᱜᱼᱟ, ᱛᱮᱭᱟᱨ ᱦᱩᱭᱩᱜᱼᱟ, ᱱᱚᱣᱟ ᱠᱚ ᱩᱱᱤ ᱠᱩᱨᱩᱢᱩᱴᱩ ᱞᱮᱫᱼᱟ ᱰᱷᱮᱨ ᱛᱮᱫ ᱫᱚ ᱟᱭᱟᱜ ᱟᱛᱳ ᱨᱮ᱾ ᱱᱚᱣᱟ ᱠᱚ ᱵᱷᱟᱵᱽᱱᱟ ᱛᱟᱦᱮᱸ ᱠᱟᱱ ᱛᱟᱭᱟ᱾ ᱟᱨ ᱱᱚᱜᱼᱚᱭ ᱡᱟᱦᱟᱸ ᱥᱠᱩᱞ ᱪᱤᱨᱩᱰᱤ ᱨᱮ ᱢᱮᱱᱟᱜ ᱠᱟᱫᱟ, ᱵᱤᱵᱮᱠᱟᱱᱚᱱᱫᱚ ᱦᱟᱭ ᱥᱠᱩᱞ, ᱱᱚᱣᱟ ᱨᱮ ᱢᱮᱱᱮᱡᱤᱝ ᱠᱚᱢᱤᱴᱤ ᱨᱮ ᱤᱧ ᱦᱚᱧ ᱛᱟᱦᱮᱸ ᱠᱟᱱᱟ᱾ ᱛᱚ 6 ᱥᱮᱨᱢᱟ, ᱛᱚ ᱟᱡ ᱫᱚ 3 ᱥᱮᱨᱢᱟ ᱤᱧ ᱥᱟᱶᱛᱮᱭ ᱛᱟᱦᱮᱸ ᱠᱟᱱᱟ ᱠᱚᱢᱤᱴᱤ ᱨᱮ᱾ ᱟᱨ ᱱᱚᱣᱟ ᱠᱚ ᱨᱮᱦᱚᱸ ᱡᱚᱯᱲᱟᱣ ᱩᱱ ᱥᱟᱺᱜᱤᱧ ᱠᱷᱚᱱ, ᱩᱱ ᱫᱚ ᱵᱟᱸᱠᱩᱲᱟ ᱛᱟᱭ ᱯᱳᱥᱴᱤᱝ, ᱚᱸᱰᱮ ᱠᱷᱚᱱᱮ ᱦᱤᱡᱩᱜ ᱟᱭ, ᱥᱮᱱᱚᱜ ᱟᱭ᱾ ᱱᱚᱣᱟ ᱱᱚᱝᱠᱟ ᱟᱯᱱᱟᱨ ᱟᱹᱛᱩ ᱚᱲᱟᱜ ᱨᱮ ᱡᱟᱦᱟᱱᱟᱜ ᱠᱚ ᱞᱟᱦᱟᱱᱛᱤ ᱠᱚ ᱦᱩᱭᱩᱜ ᱢᱟ, ᱱᱚᱝᱠᱟᱱ ᱩᱭᱦᱟᱹᱨ ᱵᱷᱟᱵᱽᱱᱟ ᱛᱟᱦᱮᱸ ᱠᱟᱱᱟ᱾ ᱟᱨ ᱦᱩᱭᱱᱟ ᱡᱮ ᱛᱟᱭᱚᱢ ᱛᱮ ᱱᱚᱝᱠᱟ ᱠᱚ ᱢᱮᱱᱮᱫ ᱛᱟᱦᱮᱱᱟ ᱡᱮ ᱮᱠᱮᱱ ᱥᱟᱱᱛᱟᱲ ᱠᱚ ᱞᱟᱹᱜᱤᱫ ᱜᱮ ᱦᱩᱭᱩᱜ ᱠᱟᱱᱟ, ᱟᱹᱛᱩ ᱨᱮᱛᱚ ᱟᱨᱚ ᱮᱴᱟᱜ ᱠᱚ ᱢᱮᱱᱟᱜ ᱟᱠᱟᱫ ᱠᱚ, ᱩᱱᱠᱩ ᱞᱟᱹᱜᱤᱫ, ᱮᱱᱠᱷᱟᱱ ᱚᱱᱟ ᱞᱟᱹᱜᱤᱫ ᱦᱚᱸ ᱩᱱᱤ ᱠᱩᱨᱩᱢᱩᱴᱩ ᱡᱟᱦᱟᱸ ᱠᱷᱚᱨᱚᱪᱚᱜᱼᱟ ᱩᱱᱤᱭ ᱮᱢᱚᱜᱼᱟ᱾ ᱟᱨ ᱢᱤᱫ ᱧᱤᱫᱟᱹ ᱫᱚ ᱛᱟᱦᱚᱞᱮ ᱚᱱᱟ ᱦᱩᱭᱩᱜᱼᱟ, ᱡᱩᱫᱤ ᱵᱟᱣᱩᱞ ᱥᱮᱨᱮᱧ ᱦᱩᱭᱩᱜᱼᱟ ᱥᱮ ᱵᱟᱝᱠᱷᱟᱱ ᱟᱨᱚ ᱚᱠᱟ ᱞᱮᱠᱟᱱᱟᱜ ᱠᱚ ᱦᱩᱭᱩᱜᱼᱟ, ᱚᱱᱟ ᱫᱚ ᱟᱠᱚ ᱠᱚ ᱵᱚᱱᱫᱷᱮᱡ ᱛᱟᱵᱚᱱ ᱢᱟ, ᱚᱸᱰᱮ ᱟᱡ ᱦᱚᱸᱭ ᱛᱟᱦᱮᱱᱟ᱾ ᱱᱚᱝᱠᱟ ᱜᱮ ᱪᱟᱞᱟᱣ ᱤᱫᱤ᱾ ᱟᱨ ᱢᱩᱪᱟᱹᱫ ᱛᱚ ᱱᱚᱝᱠᱟ ᱜᱮ ᱫᱤᱥᱚᱢ ᱨᱮ ᱫᱚᱞᱟᱫᱚᱞᱤ ᱦᱩᱭ ᱠᱟᱱᱟ, ᱨᱟᱡᱽᱱᱤᱛᱤ ᱦᱮᱡ ᱠᱟᱱᱟ, ᱮᱯᱮᱨᱦᱮᱸᱰᱮᱡ ᱠᱚ ᱦᱩᱭ ᱠᱟᱱᱟ, ᱟᱹᱰᱤ ᱠᱤᱪᱷᱩ ᱪᱷᱤᱛᱤ ᱵᱤᱛᱤ ᱠᱟᱱᱟ᱾ ᱮᱱᱛᱮ ᱨᱮᱦᱚᱸ ᱡᱟᱦᱟᱸᱭ ᱠᱚ ᱠᱟᱹᱢᱤ ᱠᱟᱱ, ᱡᱟᱦᱟᱸᱭᱴᱟᱜ ᱫᱚᱞ ᱜᱮᱠᱚ ᱠᱟᱹᱢᱤ ᱠᱟᱱᱟ, ᱡᱟᱦᱟᱸᱴᱟᱜ ᱜᱨᱩᱯ ᱥᱮ ᱠᱞᱟᱵᱽ, ᱩᱱᱠᱩ ᱜᱮ ᱜᱚᱲᱚ ᱟᱠᱟᱫ ᱠᱚᱣᱟ᱾ ᱚᱸᱰᱮ ᱜᱮ ᱟᱨᱚ ᱯᱚᱞᱞᱤ ᱢᱚᱝᱜᱚᱞ ᱢᱮᱱᱛᱮ, ᱯᱚᱞᱞᱤ ᱢᱚᱝᱜᱚᱞ ᱠᱞᱟᱵᱽ ᱯᱟᱥᱮᱡ ᱠᱷᱟᱱ ᱚᱱᱠᱟ ᱟᱨ ᱢᱤᱫᱴᱮᱱ ᱠᱚ ᱵᱮᱱᱟᱣ ᱠᱮᱫ ᱠᱷᱟᱱ, ᱩᱱᱠᱩ ᱥᱟᱞᱟᱜ ᱦᱚᱸ ᱡᱚᱯᱲᱟᱣ ᱮᱱᱟᱭ ᱟᱨ ᱩᱱᱠᱩ ᱦᱚᱸ ᱜᱚᱲᱚᱭ ᱮᱢᱟ ᱠᱚ ᱠᱟᱱ ᱛᱟᱦᱮᱸᱫ᱾ ᱟᱨ ᱢᱩᱪᱟᱹᱫ ᱦᱟᱹᱵᱤᱡ ᱩᱱᱠᱩ ᱟᱛᱮ ᱜᱮ ᱪᱤᱨᱩᱰᱤ ᱩᱞ ᱵᱟᱜᱟᱱ ᱨᱮ ᱡᱟᱣ ᱥᱮᱨᱢᱟ ᱚᱱᱟ ᱥᱚᱦᱨᱟᱭ ᱪᱟᱸᱫᱳ ᱨᱮᱭᱟᱜ ᱠᱩᱱᱟᱹᱢᱤ ᱦᱤᱞᱳᱜ ᱥᱚᱦᱨᱟᱭ ᱮᱱᱮᱡ ᱦᱮᱯᱨᱟᱣ, ᱵᱟᱝᱠᱷᱟᱱ ᱫᱚ ᱟᱨᱦᱚᱸ ᱜᱟᱞᱢᱟᱨᱟᱣ ᱦᱮᱯᱨᱟᱣ ᱠᱚ, ᱱᱚᱝᱠᱟᱱᱟᱜ ᱵᱟᱝᱞᱟ ᱛᱮᱭᱟᱜ ᱦᱚᱸ ᱜᱟᱭᱟᱱ ᱠᱚ ᱚᱸᱰᱮ ᱡᱮᱢᱚᱱ ᱦᱩᱭᱩᱜ ᱢᱟ, ᱚᱱᱟ ᱨᱮ ᱟᱡ ᱮ ᱛᱟᱦᱮᱱ ᱠᱟᱱ ᱛᱟᱦᱮᱱᱟᱭ᱾ ᱱᱚᱜᱼᱚ ᱱᱚᱝᱠᱟᱱ ᱠᱟᱹᱢᱤ ᱵᱷᱮᱫ ᱨᱮ ᱟᱨ ᱢᱤᱫᱴᱮᱱ ᱛᱟᱦᱮᱸ ᱠᱟᱱᱟ, ᱧᱮᱞᱚᱜᱼᱟ ᱡᱮ ᱡᱚᱛᱚ ᱴᱷᱮᱱ ᱜᱮ ᱩᱱᱤ ᱥᱮᱴᱮᱨ ᱟᱠᱟᱱᱟᱭ, ᱥᱟᱶᱦᱮᱫ ᱟᱠᱷᱲᱟ ᱨᱮᱦᱚᱸ ᱟᱨ ᱮᱢᱟᱱ ᱜᱟᱞᱢᱟᱨᱟᱣ ᱠᱚᱨᱮ᱾ ᱢᱟᱲᱟᱝ ᱥᱮᱱ ᱫᱚ ᱚᱱᱟ ᱡᱟᱦᱟᱸ ᱱᱚᱣᱟ ᱟᱪᱟᱨ ᱵᱤᱪᱟᱹᱨ, ᱧᱩ ᱵᱩᱞ ᱮᱢᱟᱱ, ᱱᱚᱣᱟ ᱠᱚ ᱢᱚᱱᱮ ᱦᱩᱭᱩᱜᱼᱟ ᱡᱮ ᱟᱹᱰᱤ ᱵᱟᱝ ᱮ ᱠᱩᱥᱤᱭᱟᱜ ᱠᱟᱱ ᱛᱟᱦᱮᱱᱟ᱾ ᱟᱨ ᱛᱟᱭᱚᱢ ᱛᱮᱫᱚ ᱡᱟᱦᱟᱸᱭ ᱮᱱᱜᱮ ᱥᱚᱢᱟᱡᱽ ᱨᱮ ᱚᱱᱟ ᱠᱚᱫᱚ ᱛᱟᱦᱮᱱ ᱜᱮᱭᱟ, ᱡᱚᱛᱚᱣᱟᱜ ᱟᱛᱮᱫ ᱜᱮ ᱥᱚᱢᱟᱡᱽ ᱵᱟᱛᱟᱣ ᱞᱮᱫ ᱨᱮᱦᱚᱸᱭ, ᱮᱱᱦᱚᱸ ᱵᱷᱟᱹᱜᱤᱭᱟᱜ ᱫᱚ ᱥᱟᱵ ᱨᱟᱠᱟᱵ ᱦᱩᱭᱩᱜᱼᱟ᱾ ᱡᱮᱞᱮᱠᱟ ᱟᱡ ᱡᱚᱠᱷᱚᱱ ᱢᱮᱫᱤᱱᱤᱯᱩᱨ ᱨᱮ ᱛᱟᱦᱮᱱ ᱡᱚᱠᱷᱮᱡ, ᱩᱱᱤᱭᱟᱜ ᱢᱚᱱᱮ ᱦᱩᱭᱱᱟ ᱡᱮ ᱚᱸᱰᱮ ᱥᱯᱮᱥᱟᱞ ᱚᱯᱷᱤᱥᱟᱨ ᱢᱮᱫᱤᱱᱤᱯᱩᱨ ᱡᱮᱞᱟ ᱨᱮᱱ, ᱴᱨᱟᱭᱵᱟᱞ ᱣᱮᱞᱯᱷᱮᱭᱟᱨ ᱰᱤᱯᱟᱨᱴᱢᱮᱱᱴ, ᱟᱫᱚᱭ ᱵᱟᱲᱟᱭ ᱠᱮᱫᱟ ᱯᱟᱞᱳᱭ ᱰᱟᱸᱜᱟ ᱢᱮᱱᱛᱮ ᱢᱤᱫᱴᱮᱱ ᱡᱟᱭᱜᱟ ᱡᱷᱟᱲᱜᱨᱟᱢ ᱥᱩᱨ ᱨᱮ, ᱚᱸᱰᱮ ᱵᱷᱟᱜᱮ ᱜᱟᱭᱟᱱ ᱫᱚᱞ ᱢᱮᱱᱟᱜᱼᱟ, ᱟᱹᱰᱤ ᱫᱤᱱ ᱠᱷᱚᱱ ᱠᱚ ᱜᱟᱭᱟᱱᱟ, ᱠᱚ ᱪᱟᱨᱪᱟᱭᱟ᱾ ᱛᱟᱦᱞᱮ ᱱᱚᱝᱠᱟ ᱢᱤᱫᱴᱮᱱ ᱡᱩᱫᱤ ᱦᱩᱭᱩᱜᱼᱟ ᱡᱮ ᱟᱭᱟᱜ ᱡᱟᱦᱟᱸ ᱫᱚᱞ, ᱪᱤᱨᱩᱰᱤ ᱟᱹᱛᱩ ᱨᱮᱭᱟᱜ ᱜᱟᱭᱟᱱ ᱫᱚᱞ, ᱟᱫᱚ ᱩᱱ ᱫᱚ ᱪᱤᱨᱩᱰᱤ ᱫᱚ ᱵᱟᱹᱱᱩᱜᱼᱟ, ᱩᱱ ᱛᱮᱫᱚ ᱱᱟᱦᱟᱜ ᱯᱟᱥᱮᱡ ᱠᱷᱟᱱ ᱥᱩᱥᱟᱹᱨ ᱜᱟᱶᱛᱟ ᱦᱩᱭ ᱠᱟᱱᱟ᱾ ᱟᱪᱪᱷᱟ᱾ ᱥᱩᱥᱟᱹᱨ ᱜᱟᱶᱛᱟ ᱟᱹᱣᱨᱤ ᱦᱩᱭᱩᱜᱼᱟ, ᱥᱩᱥᱟᱹᱨ ᱜᱟᱶᱛᱟ ᱟᱹᱣᱨᱤ ᱦᱩᱭᱩᱜᱼᱟ, ᱵᱟᱝ ᱦᱩᱭ ᱠᱟᱱᱟ, ᱪᱤᱨᱩᱰᱤ ᱜᱮ᱾ ᱪᱤᱨᱩᱰᱤ ᱚᱱᱟ ᱟᱹᱠᱤᱞ ᱰᱟᱦᱟᱨ ᱭᱩᱛᱷ ᱠᱞᱟᱵᱽ ᱚᱱᱟ ᱜᱟᱭᱟᱱ ᱫᱚᱞᱮ ᱟᱹᱜᱩ ᱠᱮᱫᱟ᱾ ᱩᱱᱠᱩ ᱢᱤᱫ ᱫᱷᱟᱣ, ᱢᱤᱫ ᱧᱤᱫᱟᱹ ᱨᱮᱜᱮ ᱵᱟᱨᱭᱟ ᱜᱟᱭᱟᱱ ᱩᱫᱩᱜᱚᱜᱼᱟ᱾ ᱢᱤᱫᱴᱮᱱ ᱯᱟᱞᱩᱭ ᱰᱟᱸᱜᱟ ᱨᱮ ᱡᱟᱦᱟᱸ ᱜᱟᱭᱟᱱ ᱢᱮᱱᱟᱜ ᱛᱟᱠᱚ, ᱱᱩᱱ ᱫᱤᱱ ᱠᱷᱚᱱ ᱜᱟᱭᱟᱱ ᱪᱟᱨᱪᱟ ᱦᱩᱭᱩᱜ ᱠᱟᱱᱟ, ᱚᱸᱰᱮᱱ ᱠᱚ ᱜᱟᱭᱟᱱ ᱚᱱᱟ ᱥᱴᱮᱡᱽ ᱨᱮᱠᱚ ᱜᱮ ᱩᱫᱩᱜᱟᱠᱚ᱾ ᱢᱤᱫᱴᱮᱱ ᱥᱴᱮᱡᱽ ᱨᱮ ᱵᱟᱨᱭᱟ ᱜᱟᱭᱟᱱ ᱦᱩᱭᱩᱜᱼᱟ ᱢᱤᱫ ᱧᱤᱫᱟᱹ ᱵᱷᱤᱛᱨᱤ ᱛᱮ᱾ ᱮᱱᱠᱷᱟᱱ ᱯᱩᱨᱩᱞᱤᱭᱟᱹ ᱡᱮᱞᱟ ᱨᱮᱭᱟᱜ ᱜᱟᱭᱟᱱ, ᱩᱱᱠᱩ ᱚᱸᱰᱮᱱᱟᱜ ᱯᱩᱛᱷᱤ, ᱩᱱᱠᱩ ᱡᱟᱦᱟᱸᱭ ᱠᱚ ᱜᱟᱭᱟᱱᱮᱫ, ᱚᱵᱷᱤᱱᱚᱭᱮᱫ, ᱚᱱᱟ ᱦᱚᱸ ᱦᱚᱲ ᱠᱚ ᱧᱮᱞᱟ᱾ ᱟᱨ ᱱᱚᱰᱮ ᱢᱮᱫᱤᱱᱤᱯᱩᱨ ᱡᱮᱞᱟ ᱡᱷᱟᱲᱜᱨᱟᱢ ᱴᱚᱴᱷᱟ ᱨᱮᱭᱟᱜ ᱯᱟᱞᱩᱭ ᱰᱟᱸᱜᱟ, ᱱᱩᱠᱩ ᱱᱩᱱ ᱫᱤᱱ ᱠᱷᱚᱱ ᱜᱟᱭᱟᱱ ᱠᱚ ᱪᱟᱨᱪᱟᱭᱟ, ᱚᱱᱟ ᱜᱟᱭᱟᱱ ᱦᱚᱲ ᱠᱚ ᱧᱮᱞᱟ᱾ ᱱᱚᱝᱠᱟᱱ ᱢᱤᱫᱴᱮᱱ, ᱱᱚᱝᱠᱟᱱ ᱵᱷᱟᱵᱽᱱᱟ ᱠᱚ ᱩᱱᱤᱭᱟᱜ ᱵᱚᱨᱟᱵᱚᱨ ᱛᱟᱦᱮᱸ ᱠᱟᱱᱟ, ᱡᱮ ᱮᱯᱮᱢ ᱪᱟᱯᱟᱞ᱾ ᱛᱚ ᱟᱭᱢᱟ ᱞᱮᱠᱟᱱᱟᱜ᱾ ᱟᱨ ᱢᱩᱥᱠᱤᱞ ᱫᱚ ᱡᱟᱹᱱᱤᱡ ᱠᱷᱟᱱ ᱱᱚᱣᱟ ᱛᱟᱦᱮᱸ ᱠᱟᱱᱟ, ᱩᱱᱤ ᱡᱟᱦᱟᱸ ᱛᱷᱚᱠ ᱨᱮ ᱩᱭᱦᱟᱹᱨ ᱵᱷᱟᱵᱽᱱᱟᱭᱮᱫ ᱛᱟᱦᱮᱱᱟᱭ, ᱥᱚᱢᱟᱡᱽ ᱚᱱᱟ ᱛᱚ ᱩᱥᱟᱹᱨᱟ ᱵᱟᱠᱚ ᱦᱟᱛᱟᱣ ᱞᱟᱹᱜᱤᱫᱚᱜᱼᱟ᱾ ᱚᱞᱚᱜ ᱯᱟᱲᱦᱟᱜ ᱦᱚᱲ ᱠᱚ ᱟᱹᱛᱩ ᱫᱤᱥᱚᱢ ᱠᱷᱚᱱ ᱟᱹᱰᱤ ᱦᱚᱲ ᱥᱟᱞᱟᱜ ᱮᱯᱮᱨᱦᱮᱸᱰᱮᱡ ᱦᱚᱸ ᱦᱩᱭ ᱠᱟᱱᱟ, ᱱᱚᱝᱠᱟ ᱦᱚᱸ ᱦᱩᱭ ᱠᱟᱱ ᱜᱮᱭᱟ, ᱵᱟᱝ ᱫᱚ ᱵᱟᱝ᱾ ᱛᱚ ᱩᱱᱤ ᱡᱟᱦᱟᱸ ᱛᱷᱚᱠ ᱨᱮᱭᱟᱜ ᱠᱟᱛᱷᱟ ᱠᱚᱭ ᱩᱭᱦᱟᱹᱨ ᱵᱷᱟᱵᱽᱱᱟᱭᱮᱫ ᱛᱟᱦᱮᱸᱫ, ᱚᱱᱟ ᱵᱟᱠᱚ ᱵᱟᱛᱟᱣ ᱫᱟᱲᱮ ᱠᱟᱫᱟ ᱟᱹᱰᱤ ᱦᱚᱲ᱾ ᱱᱚᱝᱠᱟ ᱦᱚᱛᱮᱡ ᱛᱮᱦᱚᱸ ᱟᱹᱰᱤᱜᱟᱱ ᱢᱚᱱᱮᱨᱮ ᱫᱩᱠ ᱦᱚᱸᱭ ᱧᱟᱢ ᱠᱟᱫ ᱜᱮᱭᱟ, ᱵᱟᱝ ᱫᱚ ᱵᱟᱝ᱾ ᱛᱮᱦᱮᱧ ᱟᱵᱚ ᱠᱚ ᱛᱟᱞᱟᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱥᱤᱵᱱᱟᱛᱷ ᱦᱟᱸᱥᱫᱟ ᱜᱚᱢᱠᱮ᱾ ᱱᱩᱭ ᱫᱚ ᱡᱟᱦᱟᱸ ᱟᱛᱳ ᱨᱮ ᱠᱟᱞᱤᱨᱟᱢ ᱥᱚᱨᱮᱱᱮ ᱡᱟᱱᱟᱢ ᱞᱮᱱᱟᱭ, ᱚᱱᱟ ᱟᱛᱳ ᱨᱮᱱ ᱜᱮ ᱠᱟᱱᱟᱭ᱾ ᱛᱚ ᱩᱱᱤ ᱴᱷᱮᱱ ᱠᱷᱚᱱᱟᱜ ᱱᱤᱛᱚᱜ ᱵᱚᱱ ᱟᱸᱡᱚᱢᱟ ᱡᱮ ᱠᱟᱞᱤᱨᱟᱢ ᱥᱚᱨᱮᱱ ᱤᱫᱤ ᱠᱟᱛᱮ ᱢᱤᱫ ᱵᱟᱨ ᱠᱟᱛᱷᱟ᱾ ᱜᱚᱢᱠᱮ᱾ ᱡᱚᱦᱟᱨ ᱜᱮ᱾ ᱤᱧᱟᱹᱜ ᱧᱩᱛᱩᱢ ᱫᱚ ᱥᱤᱵᱱᱟᱛᱷ ᱦᱟᱸᱥᱫᱟ᱾ ᱟᱞᱮ ᱫᱚ ᱯᱟᱲᱟ ᱯᱚᱲᱚᱥ ᱠᱟᱱ ᱜᱮᱭᱟᱞᱮ᱾ ᱠᱟᱞᱤᱨᱟᱢ ᱫᱟ ᱫᱚ ᱤᱧ ᱢᱟᱨᱟᱝ ᱫᱟᱫᱟ ᱞᱮᱠᱟᱜᱮ, ᱡᱚᱫᱤᱭᱳ ᱦᱟᱸᱥᱫᱟ, ᱤᱧ ᱫᱚ, ᱩᱱᱤ ᱫᱚ ᱥᱚᱨᱮᱱ᱾ ᱟᱪᱪᱷᱟ᱾ ᱯᱟᱥᱟᱯᱟᱥᱤ ᱚᱲᱟᱜ ᱛᱟᱞᱮ᱾ ᱟᱫᱚ ᱢᱤᱫ ᱠᱟᱹᱴᱤᱡ ᱠᱷᱚᱡ ᱜᱮ ᱜᱚᱭᱚᱱ ᱟᱠᱟᱫᱤᱧᱟᱹᱭ ᱡᱚᱛᱚ ᱛᱮ, ᱮᱱᱮᱡ ᱛᱮ, ᱥᱮᱨᱮᱧ ᱛᱮ, ᱱᱟᱴᱚᱠ ᱨᱮ, ᱰᱨᱟᱢᱟ ᱨᱮ, ᱡᱚᱛᱚ ᱨᱮᱜᱮ ᱩᱱᱤ ᱫᱚᱭ ᱜᱚᱭᱚᱱ ᱞᱤᱫᱤᱧᱟ᱾ ᱩᱱᱤᱭᱟᱜ ᱜᱚᱭᱚᱱ ᱛᱮᱜᱮ ᱚᱞᱚᱜ ᱯᱟᱲᱦᱟᱣ ᱤᱧ ᱥᱮᱬᱟ ᱠᱮᱫᱟ᱾ ᱚᱞᱚᱜ ᱯᱟᱲᱦᱟᱣ ᱥᱮᱬᱟ ᱨᱮᱱᱟᱜ ᱢᱤᱫᱴᱟᱝ ᱵᱤᱨᱟᱴ ᱤᱛᱤᱦᱟᱥ ᱢᱮᱱᱟᱜᱼᱟ᱾ ᱤᱧ ᱫᱚ ᱯᱷᱩᱴᱵᱚᱞ ᱨᱮᱯᱷᱟᱨ ᱤᱧ ᱛᱟᱦᱮᱸ ᱠᱟᱱᱟ᱾ ᱟᱫᱚ ᱯᱷᱩᱴᱵᱚᱞ ᱠᱷᱮᱞᱟ ᱫᱷᱩᱞᱟ ᱦᱚᱛᱮᱡ ᱛᱮ ᱚᱞᱚᱜ ᱯᱟᱲᱦᱟᱣ ᱵᱟᱝ ᱦᱩᱭᱩᱜ ᱠᱟᱱ ᱛᱟᱦᱮᱸᱫ᱾ ᱚᱱᱟᱛᱮ ᱩᱱᱤ ᱫᱚᱭ ᱢᱮᱛᱟᱫᱤᱧᱟ, ᱦᱮᱸᱭᱟ, ᱵᱚᱞ ᱮᱱᱮᱡ ᱛᱮᱫᱚ ᱦᱟᱯᱮᱱ ᱫᱚ ᱧᱩᱛᱟᱹᱛ ᱜᱮᱭᱟ, ᱯᱟᱲᱦᱟᱜ ᱟᱢ ᱠᱤ? ᱟᱫᱚᱧ ᱢᱮᱛᱟᱫᱮᱭᱟ, ᱦᱮᱸ ᱫᱟᱫᱟ, ᱯᱟᱲᱦᱟᱜ ᱟᱹᱧ᱾ ᱟᱫᱚ ᱪᱚᱞᱚᱧ ᱵᱷᱚᱨᱛᱤ ᱠᱟᱢᱟ᱾ ᱩᱱᱨᱮ ᱩᱱ ᱫᱚ ᱢᱟᱱᱮ ᱯᱩᱨᱵᱚ ᱢᱮᱫᱽᱱᱤᱯᱩᱨ, ᱥᱮᱫᱟᱭ ᱫᱚ ᱯᱩᱨᱵᱚ ᱯᱚᱥᱪᱤᱢ ᱫᱚ ᱵᱟᱝ ᱛᱟᱦᱮᱸ ᱠᱟᱱᱟ᱾ ᱦᱮᱸ, ᱢᱤᱫᱴᱮᱱ ᱜᱮ ᱛᱟᱦᱮᱸ ᱠᱟᱱᱟ᱾ ᱢᱮᱫᱽᱱᱤᱯᱩᱨ ᱨᱮᱱᱟᱜ ᱵᱚᱥᱚᱱᱛᱚᱯᱩᱨ ᱡᱷᱟᱲᱮᱥᱥᱚᱨ ᱵᱟᱱᱤ ᱵᱷᱚᱵᱚᱱ, ᱚᱸᱰᱮᱭ ᱵᱷᱚᱨᱛᱤ ᱦᱚᱴᱚ ᱠᱟᱫᱤᱧᱟ᱾ ᱢᱮᱱᱫᱟᱭ, ᱱᱚᱰᱮ 10, 11 ᱯᱟᱥ ᱟᱢ, ᱛᱟᱨᱯᱚᱨᱮ ᱤᱧ ᱴᱷᱮᱱ ᱮᱢ ᱪᱟᱞᱟᱜᱼᱟ᱾ ᱩᱱᱨᱮ ᱦᱤᱞᱤᱫᱟᱹᱭ ᱯᱨᱚᱛᱤᱵᱷᱟ ᱥᱚᱨᱮᱱ ᱟᱨ ᱠᱟᱞᱤᱨᱟᱢ ᱥᱚᱨᱮᱱ, ᱩᱱᱠᱤᱱ ᱥᱟᱢᱟᱝ ᱨᱮ ᱤᱧᱟᱹᱜ ᱨᱮᱯᱷᱟᱨᱤ ᱨᱮᱱᱟᱜ ᱞᱟᱭᱥᱮᱱᱥ, ᱵᱞᱮᱡᱟᱨ, ᱦᱩᱭᱥᱮᱞ ᱞᱚᱱᱰᱚᱱ ᱠᱷᱚᱱᱤᱧ ᱟᱹᱜᱩ ᱦᱚᱪᱚ ᱞᱮᱫᱟ᱾ ᱚᱱᱟ ᱠᱚ ᱡᱚᱛᱚᱧ ᱟᱛᱟᱨ ᱠᱟᱛᱮ ᱢᱮᱛᱟᱫ ᱠᱤᱱᱟᱹᱧ ᱡᱟᱸᱜᱟ ᱨᱮ ᱥᱟᱵ ᱠᱟᱛᱮ ᱡᱮ ᱟᱫᱚ ᱤᱧ ᱫᱚ ᱦᱩᱭᱥᱮᱞ ᱵᱟᱹᱧ ᱥᱟᱵᱟ ᱟᱨ ᱠᱷᱮᱞ ᱢᱟᱴᱷ ᱨᱮᱦᱚᱸ ᱵᱟᱹᱧ ᱩᱰᱩᱠᱚᱜᱼᱟ, ᱚᱞᱚᱜ ᱯᱟᱲᱦᱟᱣ ᱤᱧ ᱥᱮᱬᱟᱭᱟ᱾ ᱟᱪᱪᱷᱟ᱾ ᱚᱱᱠᱟ ᱠᱟᱛᱮ ᱚᱞᱚᱜ ᱯᱟᱲᱦᱟᱣ ᱥᱮᱬᱟ ᱦᱚᱪᱚ ᱟᱠᱟᱫᱤᱧᱟ᱾ ᱟᱪᱪᱷᱟ᱾ ᱚᱱᱟ ᱦᱚᱛᱮᱡ ᱛᱮ ᱵᱟᱦᱨᱮᱧ ᱩᱰᱩᱠ ᱪᱟᱞᱟᱣ ᱟᱠᱟᱱᱟ᱾ ᱵᱟᱦᱨᱮ ᱦᱮᱡ ᱠᱟᱛᱮ ᱜᱤᱫᱟᱹᱨ ᱯᱤᱫᱟᱹᱨᱤᱧ ᱦᱚᱲᱮᱫ ᱠᱚᱣᱟ, ᱦᱚᱲ ᱟᱠᱟᱫ ᱠᱚᱣᱟᱹᱧ, ᱚᱱᱟ ᱫᱚ ᱩᱱᱤ ᱫᱟᱫᱟᱣᱟᱜ ᱠᱨᱤᱯᱟ ᱛᱮᱜᱮ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ ᱜᱚᱢᱠᱮ, ᱟᱹᱰᱤ ᱫᱟᱢᱟᱱᱟᱜ ᱠᱟᱛᱷᱟ ᱠᱚᱢ ᱞᱟᱹᱭ ᱠᱮᱫᱟ ᱡᱮ ᱠᱟᱞᱤᱨᱟᱢ ᱥᱚᱨᱮᱱ ᱱᱚᱜᱼᱚᱭ ᱡᱮ ᱯᱟᱲᱟ ᱯᱩᱲᱥᱤ ᱞᱟᱹᱜᱤᱫ ᱦᱚᱸ ᱱᱚᱝᱠᱟᱭ ᱩᱭᱦᱟᱹᱨ ᱠᱟᱫᱟ ᱡᱮ ᱟᱛᱩ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱚᱞᱚᱜ ᱯᱟᱲᱦᱟᱣ ᱥᱮᱬᱟ ᱞᱮᱠᱷᱟᱱ ᱟᱜᱟᱢ ᱫᱤᱱ ᱱᱟᱯᱟᱭ ᱛᱮᱵᱚᱱ ᱵᱤᱛᱟᱹᱣ ᱫᱟᱲᱮᱭᱟᱜᱼᱟ, ᱱᱚᱝᱠᱟᱱ ᱫᱤᱥ ᱦᱩᱫᱤᱥ ᱮ ᱮᱢ ᱟᱠᱟᱫ ᱠᱚᱣᱟ ᱥᱮ ᱟᱢ ᱦᱚᱸᱭ ᱮᱢ ᱟᱠᱟᱫ ᱢᱮᱭᱟ᱾ ᱤᱧ ᱜᱮ ᱵᱮᱥᱤ ᱰᱷᱮᱨ ᱧᱚᱜ᱾ ᱟᱪᱪᱷᱟ, ᱟᱪᱪᱷᱟ, ᱟᱭᱢᱟ ᱥᱟᱨᱦᱟᱣ᱾ ᱟᱨ ᱛᱮᱦᱮᱧ ᱫᱚ ᱠᱟᱞᱤᱨᱟᱢ ᱥᱚᱨᱮᱱᱟᱜ ᱡᱟᱱᱟᱢ ᱢᱟᱦᱟ ᱠᱟᱱᱟ, ᱚᱱᱟ ᱞᱮᱥᱟᱲᱦᱮᱫ ᱛᱮ ᱟᱵᱚᱣᱟᱜ ᱡᱟᱦᱟᱸ ᱜᱟᱞᱢᱟᱨᱟᱣ, ᱛᱚ ᱱᱚᱣᱟ ᱜᱟᱞᱢᱟᱨᱟᱣ ᱨᱮ ᱩᱱᱤᱭᱟᱜ ᱥᱟᱶᱦᱮᱫ ᱪᱟᱨᱪᱟᱣ ᱚᱠᱟ ᱞᱮᱠᱟᱭ ᱪᱟᱨᱪᱟᱣ ᱟᱠᱟᱫᱟ, ᱚᱱᱟ ᱵᱟᱵᱚᱛ ᱦᱚᱸ ᱜᱟᱞᱢᱟᱨᱟᱣ ᱦᱩᱭ ᱠᱟᱱᱟ, ᱜᱟᱞᱢᱟᱨᱟᱣ ᱵᱚᱱ ᱟᱸᱡᱚᱢ ᱠᱮᱫᱟ᱾ ᱛᱚ ᱵᱟᱲᱟᱭ ᱠᱟᱱᱟ ᱡᱮ ᱟᱢ ᱫᱚ ᱩᱱᱤ ᱡᱟᱦᱟᱸ ᱜᱟᱭᱟᱱ ᱠᱚᱭ ᱚᱞ ᱛᱟᱦᱮᱸᱱ, ᱚᱱᱟ ᱜᱟᱭᱟᱱ ᱨᱮᱱ ᱢᱤᱫᱴᱮᱱ ᱪᱚᱨᱤᱛᱨᱚ ᱞᱮᱠᱟᱛᱮᱢ ᱚᱵᱷᱤᱱᱚᱭ ᱠᱟᱫᱟ ᱟᱹᱰᱤ ᱡᱟᱭᱜᱟ ᱨᱮ᱾ ᱦᱮᱸ᱾ ᱛᱚ ᱱᱚᱣᱟ ᱤᱫᱤ ᱠᱟᱛᱮ ᱢᱤᱫ ᱵᱟᱨ ᱠᱟᱛᱷᱟ, ᱡᱮ ᱚᱠᱟ ᱞᱮᱠᱟᱱ ᱜᱟᱭᱟᱱ ᱠᱚᱭ ᱚᱞᱮᱫ ᱛᱟᱦᱮᱱᱟ, ᱥᱮ ᱪᱮᱫ ᱞᱮᱠᱟᱱ ᱡᱟᱦᱟᱸ ᱪᱚᱨᱤᱛ ᱠᱚ ᱟᱢᱮ ᱮᱢᱟᱢ ᱠᱟᱱ ᱛᱟᱦᱮᱱᱟᱭ, ᱚᱱᱟ ᱫᱚ ᱟᱡ ᱜᱮ ᱮᱢᱟᱢ ᱠᱟᱱ ᱛᱟᱦᱮᱱᱟᱭ ᱥᱮ ᱟᱢᱮᱢ ᱦᱟᱛᱟᱣᱮᱫ ᱛᱟᱦᱮᱱ? ᱟᱡ ᱛᱮᱜᱮ ᱦᱟᱛᱟᱣ᱾ ᱟᱡ ᱜᱮ ᱤᱢᱟᱹᱧ ᱠᱟᱱ ᱛᱟᱦᱮᱸᱫ᱾ ᱟᱪᱪᱷᱟ᱾ ᱯᱨᱚᱛᱷᱚᱢ ᱜᱟᱭᱟᱱ ᱫᱚᱧ ᱜᱟᱭᱟᱱ ᱟᱠᱟᱫᱟ, ᱱᱚᱣᱟ ᱜᱮ ᱛᱟᱵᱚᱱ ᱠᱤ ᱥᱚᱢᱟᱡᱽ? ᱢᱤᱫᱴᱟᱝ ᱵᱤᱫᱽᱫᱨᱳᱦᱤ᱾ ᱦᱮᱸ᱾ ᱟᱵᱚ ᱛᱤᱨᱞᱟᱹ ᱦᱚᱲᱟᱜ ᱢᱤᱫᱴᱟᱝ ᱯᱟᱴ ᱮ ᱮᱢᱟᱫᱤᱧ ᱛᱟᱦᱮᱸᱫ᱾ ᱟᱪᱪᱷᱟ᱾ ᱚᱱᱟᱨᱤᱧ ᱯᱟᱴ ᱞᱮᱫᱟ᱾ ᱩᱱᱫᱚ ᱠᱩᱲᱤ ᱜᱤᱫᱟᱹᱨ ᱫᱚ ᱵᱟᱝ ᱠᱚ ᱯᱟᱴᱮᱫ ᱛᱟᱦᱮᱸᱫ᱾ ᱠᱚᱲᱟ ᱜᱤᱫᱟᱹᱨ ᱜᱮ ᱠᱩᱲᱤ ᱜᱤᱫᱟᱹᱨ ᱠᱚ ᱥᱟᱡᱟᱣᱮᱫ ᱠᱚ ᱛᱟᱦᱮᱸᱫ᱾ ᱩᱱ ᱥᱚᱢᱚᱭ ᱥᱠᱩᱞ ᱨᱮ, ᱪᱤᱨᱩᱰᱤ ᱥᱠᱩᱞ ᱨᱮ ᱮᱱᱩᱭᱮᱞ ᱯᱷᱟᱝᱥᱚᱱ ᱨᱮ ᱚᱱᱟ ᱜᱟᱭᱟᱱ ᱫᱚᱞᱮ ᱜᱟᱭᱟᱱ ᱞᱮᱫᱟ᱾ ᱟᱪᱪᱷᱟ, ᱟᱫᱚ ᱟᱪᱪᱷᱟ᱾ ᱫᱚᱢᱮ ᱠᱚ ᱥᱟᱨᱦᱟᱣ ᱠᱤᱫᱤᱧᱟ, ᱟᱹᱰᱤ ᱪᱮᱦᱨᱟᱢ ᱯᱟᱴ ᱠᱮᱫᱟ, ᱮᱠᱫᱚᱢ ᱠᱩᱲᱤ ᱜᱤᱫᱟᱹᱨ ᱞᱮᱠᱟᱜᱮ᱾ ᱟᱫᱚ ᱪᱮᱫᱟᱜ? ᱟᱫᱚ ᱚᱱᱟ ᱯᱚᱨᱮ ᱦᱚᱸ ᱠᱟᱡᱚᱞ ᱥᱚᱱᱟᱛᱚᱱ, ᱚᱱᱟ ᱠᱚ ᱦᱩᱰᱤᱧ ᱦᱩᱰᱤᱧ ᱯᱟᱴ ᱮ ᱮᱢᱟᱫᱤᱧ ᱛᱟᱦᱮᱸᱫ᱾ ᱠᱤᱱᱛᱩ ᱟᱞᱮ ᱫᱚ ᱮᱱᱮᱡ ᱠᱩᱲᱤ ᱞᱮ ᱛᱟᱦᱮᱸ ᱠᱟᱱᱟ ᱠᱟᱹᱴᱤᱡ ᱥᱚᱢᱚᱭ ᱫᱚ᱾ ᱟᱪᱪᱷᱟ᱾ ᱟᱪᱪᱷᱟ, ᱚᱱᱟ ᱛᱟᱭᱚᱢ ᱥᱤᱫᱩ ᱠᱟᱹᱱᱦᱩᱭ ᱚᱞ ᱠᱮᱫᱟᱭ ᱱᱟᱴᱚᱠ᱾ ᱥᱤᱫᱩ ᱠᱟᱹᱱᱦᱩᱣᱟᱜ ᱦᱩᱞᱥᱟᱹᱭ ᱵᱮᱯᱟᱨ ᱛᱮ᱾ ᱟᱫᱚ ᱚᱱᱟ ᱯᱩᱛᱷᱤ ᱫᱚ ᱤᱧ ᱫᱚ ᱰᱤᱨᱮᱠᱥᱚᱱ ᱤᱧ ᱮᱢ ᱠᱮᱫᱟ᱾ ᱟᱪᱪᱷᱟ᱾ ᱠᱟᱯ ᱜᱟᱲᱤ ᱨᱮ ᱢᱤᱫ ᱫᱷᱟᱣ ᱠᱟᱯ ᱜᱟᱨᱰ ᱨᱮᱱ ᱪᱷᱟᱛᱨᱚ ᱠᱚ ᱞᱟᱭᱤᱱ ᱟᱛᱮ ᱟᱞᱮ ᱥᱤᱨᱯᱟᱹ ᱠᱚ ᱮᱢᱟᱫ ᱞᱮ ᱛᱟᱦᱮᱸᱫ᱾ ᱚᱱᱟ ᱫᱚ ᱢᱚᱦᱟᱫᱮᱵ ᱵᱟᱵᱩᱭ ᱵᱟᱰᱟᱭᱟ, ᱩᱱᱤ ᱫᱚ ᱩᱱ ᱫᱚ ᱠᱚᱞᱮᱡᱽ ᱮ ᱯᱟᱲᱦᱟᱜ᱾ ᱟᱪᱪᱷᱟ, ᱚᱱᱟ ᱫᱚ ᱚᱱᱟ ᱜᱟᱭᱟᱱ ᱩᱫᱩᱜ ᱠᱷᱟᱹᱛᱤᱨ, ᱱᱚᱣᱟ ᱠᱟᱡᱚᱞ ᱥᱚᱱᱟᱛᱚᱱ ᱥᱮ ᱚᱠᱟᱴᱟᱜ ᱜᱟᱭᱟᱱ? ᱵᱟᱝ, ᱚᱱᱟ ᱫᱚ ᱥᱤᱫᱩ ᱠᱟᱹᱱᱦᱩ᱾ ᱚ, ᱥᱤᱫᱩ ᱠᱟᱹᱱᱦᱩ ᱜᱟᱭᱟᱱ ᱨᱮ᱾ ᱠᱟᱡᱚᱞ ᱥᱚᱱᱟᱛᱚᱱ ᱢᱟ ᱠᱷᱩᱵ ᱯᱨᱮᱢᱤᱠ ᱨᱮᱱᱟᱜ ᱯᱩᱛᱷᱤ, ᱥᱟᱢᱟᱡᱤᱠ ᱯᱨᱚᱛᱤᱯᱷᱚᱞᱚᱱ ᱢᱤᱫᱴᱟᱝ᱾ ᱦᱮᱸ, ᱠᱟᱡᱚᱞ ᱥᱚᱱᱟᱛᱚᱱ ᱟᱨ ᱥᱤᱫᱩ ᱠᱟᱹᱱᱦᱩ ᱫᱚ ᱳᱭᱛᱤᱦᱟᱥᱤᱠ, ᱢᱟᱱᱮ ᱱᱟᱜᱟᱢ ᱨᱮᱱᱟᱜ, ᱥᱤᱫᱩ ᱠᱟᱹᱱᱦᱩ ᱦᱩᱞᱥᱟᱹᱭ ᱨᱮᱱᱟᱜ ᱡᱚᱛᱚ ᱥᱤᱫᱩ ᱠᱟᱹᱱᱦᱩᱣᱟᱜ ᱡᱟᱦᱟᱸ ᱦᱩᱞ ᱦᱩᱭ ᱠᱟᱱᱟ, ᱚᱱᱟ ᱵᱟᱵᱚᱛ ᱛᱮ᱾ ᱦᱮᱸ, ᱦᱮᱸ, ᱚᱱᱟ ᱨᱮᱱᱟᱜ᱾ ᱚᱱᱟ ᱯᱚᱨᱮ ᱩᱱᱤ ᱢᱮᱱᱫᱟᱭ, "ᱦᱮᱸᱭᱟ, ᱢᱤᱫ ᱰᱷᱮᱨ ᱦᱩᱭᱩᱜ ᱠᱟᱱ ᱫᱚ, ᱛᱟᱦᱞᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱷᱮᱨᱣᱟᱲ ᱵᱤᱨ ᱪᱮᱫ ᱞᱮᱠᱟ ᱦᱩᱭᱩᱜᱼᱟ?" ᱟᱫᱚᱧ, "ᱫᱟᱫᱟ, ᱠᱷᱩᱵ ᱵᱷᱟᱜᱮ ᱦᱩᱭᱩᱜᱼᱟ᱾" ᱟᱨ ᱛᱟᱦᱞᱮ ᱪᱤᱠᱟᱹ ᱦᱩᱭᱩᱜᱼᱟ? ᱯᱚᱨᱤᱪᱟᱞᱚᱱᱟᱭᱟ ᱚᱠᱚᱭ? ᱟᱫᱚᱧ ᱢᱮᱱᱫᱟ, "ᱤᱧ ᱯᱚᱨᱤᱪᱟᱞᱚᱱᱟᱭᱟ᱾" ᱤᱧ ᱯᱚᱨᱤᱪᱟᱞᱚᱱᱟ ᱠᱮᱫᱟ᱾ ᱟᱹᱰᱤ ᱥᱟᱠᱣᱟ ᱠᱚ, ᱦᱮᱨᱤ ᱯᱷᱮᱨᱤ ᱠᱚ ᱡᱚᱛᱚ ᱜᱮ ᱤᱧ ᱜᱤᱧ ᱚᱨᱚᱝ ᱮᱫ ᱛᱟᱦᱮᱸᱫ᱾ ᱩᱱ ᱫᱚ ᱯᱨᱚᱢᱯᱴᱟᱨ ᱠᱚ ᱛᱟᱦᱮᱸ ᱠᱟᱱᱟ, ᱯᱨᱚᱢᱯᱴ ᱮᱫ ᱛᱟᱦᱮᱸᱫ ᱠᱚ᱾ ᱟᱫᱚ ᱦᱩᱭᱥᱮᱞ ᱚᱨᱚᱝ ᱢᱟᱱᱮ ᱵᱚᱲᱚᱜᱼᱟ ᱦᱩᱭᱩᱜᱼᱟ, ᱥᱟᱠᱣᱟ ᱚᱨᱚᱝ ᱢᱟᱱᱮ ᱩᱱ ᱫᱚ ᱫᱩᱢᱮᱞ ᱫᱩᱢᱮᱞ ᱡᱚᱛᱚ ᱵᱚᱸᱜᱟ ᱵᱩᱨᱩ ᱨᱮᱱᱟᱜ ᱡᱚᱛᱚ ᱠᱟᱛᱷᱟ ᱦᱤᱡᱩᱜᱼᱟ᱾ ᱩᱱ ᱥᱚᱢᱚᱭ ᱫᱚ ᱥᱟᱠᱣᱟᱧ ᱚᱨᱚᱝ ᱮᱫ ᱛᱟᱦᱮᱸᱫ, ᱚᱱᱟ ᱤᱭᱟᱹ ᱨᱮᱱᱟᱜ ᱥᱟᱠᱣᱟ, ᱠᱟᱰᱟ ᱫᱮᱨᱮᱧ᱾ ᱫᱮᱨᱮᱧ ᱥᱟᱠᱣᱟ᱾ ᱱᱚᱜᱼᱚ ᱱᱚᱝᱠᱟ᱾ ᱱᱚᱜᱼᱚ ᱱᱚᱣᱟ ᱫᱚ ᱦᱩᱭᱱᱟ ᱱᱟᱴᱚᱠ ᱫᱤᱠ ᱫᱤᱭᱮ᱾ ᱟᱨ ᱥᱮᱨᱮᱧ ᱠᱚᱫᱚ ᱟᱹᱰᱤ ᱪᱮᱦᱨᱟ ᱜᱟᱜ ᱛᱟᱦᱮᱸᱫ᱾ ᱚᱱᱟ ᱠᱚ ᱢᱩᱫᱽᱨᱮ ᱤᱧᱟᱹᱜ ᱠᱷᱩᱵ ᱵᱷᱟᱹᱜᱤ ᱫᱤᱥᱟᱹ ᱢᱮᱱᱟᱜ ᱛᱤᱧᱟᱹ ᱡᱮ ᱥᱟᱱᱛᱟᱲ ᱠᱚ ᱪᱤᱨᱦᱟᱹᱣ ᱠᱚ ᱞᱟᱹᱜᱤᱫ ᱢᱮᱱ ᱞᱮᱫᱟᱭ, "ᱥᱟᱱᱛᱟᱲ ᱵᱚᱭᱦᱟ ᱠᱚ ᱫᱤᱥᱚᱢ ᱨᱚᱯᱷᱟᱭ ᱞᱟᱹᱜᱤᱫ ᱡᱚᱢᱚᱠ ᱛᱮ ᱛᱤᱸᱜᱩᱱ ᱯᱮ ᱢᱟ", ᱯᱷᱤᱨᱤ ᱮᱱᱮᱡ᱾ ᱚᱱᱟ ᱯᱷᱤᱨᱤ ᱮᱱᱮᱡ ᱪᱮᱫ ᱞᱮᱠᱟ ᱦᱩᱭᱩᱜᱼᱟ, ᱚᱱᱟ ᱦᱚᱧ ᱠᱚᱨᱟᱣ ᱞᱮᱫᱟ᱾ ᱟᱫᱚ ᱫᱟᱫᱟ ᱫᱚᱢᱮᱭ ᱠᱩᱥᱤᱭᱮᱱᱟᱭ, ᱫᱚᱢᱮᱭ ᱠᱩᱥᱤᱭᱮᱱᱟᱭ, ᱢᱟᱱᱮ ᱟᱹᱰᱤ ᱥᱟᱨᱦᱟᱣ ᱠᱤᱫᱤᱧᱟ᱾ ᱚᱱᱟ ᱵᱟᱫ ᱠᱟᱛᱮ ᱦᱚᱸ ᱟᱞᱮ ᱪᱤᱨᱩᱰᱤ ᱟᱹᱛᱩ ᱨᱮᱱᱟᱜ ᱡᱟᱦᱟᱸ ᱛᱤᱱᱟᱹᱜ ᱩᱱᱱᱚᱛᱤ, ᱰᱮᱵᱷᱞᱚᱯᱢᱮᱱᱴ, ᱚᱱᱟ ᱫᱚ ᱩᱱᱤ ᱛᱤ ᱛᱮᱜᱮ ᱦᱮᱡ ᱦᱩᱭ ᱠᱟᱱᱟ᱾ ᱡᱮᱢᱚᱱ ᱞᱟᱨᱡᱽ ᱥᱟᱭᱤᱡ ᱢᱟᱞᱴᱤᱯᱟᱨᱯᱟᱥ ᱠᱳᱚᱯᱟᱨᱮᱴᱤᱵᱷ ᱥᱳᱥᱟᱭᱴᱤ ᱩᱱᱤ ᱜᱮᱭ ᱵᱮᱱᱟᱣ ᱟᱠᱟᱫᱟ᱾ ᱯᱩᱛᱷᱤ ᱢᱩᱨᱟᱹᱭ, ᱞᱟᱭᱵᱨᱮᱨᱤ, ᱚᱱᱟ ᱦᱚᱸ ᱩᱱᱤ ᱜᱮᱭ ᱵᱮᱱᱟᱣ ᱦᱚᱴᱚ ᱟᱠᱟᱫ ᱞᱮᱭᱟ᱾ ᱟᱪᱪᱷᱟ᱾ ᱠᱷᱟᱲᱭᱟ ᱦᱳᱥᱴᱮᱞ ᱡᱟᱦᱟᱸ, ᱚᱱᱟ ᱦᱚᱸ ᱩᱱᱤ ᱜᱮᱭ ᱵᱮᱱᱟᱣ ᱟᱠᱟᱫ ᱞᱮᱭᱟ᱾ ᱯᱳᱥᱴ ᱚᱯᱷᱤᱥ ᱦᱮᱸᱰᱮ ᱱᱮᱰᱮ ᱛᱟᱨᱠᱚᱜ ᱠᱟᱱ ᱛᱟᱦᱮᱸᱫ, ᱟᱴᱚᱠᱚᱜ ᱠᱟᱱ ᱛᱟᱦᱮᱸᱫ, ᱢᱮᱱᱠᱷᱟᱱ ᱩᱱᱤ ᱜᱮ ᱤᱭᱟᱹ ᱦᱚᱴᱚ ᱠᱟᱫᱟᱭ ᱪᱤᱨᱩᱰᱤ ᱨᱟᱫᱷᱟᱱᱚᱜᱚᱨ᱾ ᱦᱮᱸ᱾ ᱚᱱᱟ ᱩᱱᱤᱭᱟᱜ ᱵᱮᱱᱟᱣ ᱜᱮ ᱯᱳᱥᱴ ᱚᱯᱷᱤᱥ᱾ ᱟᱪᱪᱷᱟ᱾ ᱟᱨ ᱡᱟᱦᱟᱸ ᱱᱤᱛᱚᱜ ᱡᱟᱦᱟᱸ ᱪᱤᱨᱩᱰᱤ ᱦᱟᱥᱯᱟᱛᱟᱞ ᱡᱟᱦᱟᱸ ᱢᱤᱫᱴᱟᱝ, ᱟᱹᱰᱤ ᱥᱟᱺᱜᱤᱧ ᱠᱷᱚᱱ ᱦᱚᱲ ᱠᱚᱠᱚ ᱦᱤᱡᱩᱜᱼᱟ, ᱨᱩᱜᱤ ᱠᱚᱠᱚ ᱦᱤᱡᱩᱜᱼᱟ᱾ ᱵᱷᱟᱞᱤ ᱵᱷᱟᱞᱤ ᱨᱟᱱ ᱠᱚᱠᱚ ᱮᱢᱟ, ᱚᱱᱟ ᱫᱚ ᱩᱱᱤᱭᱟᱜ ᱫᱟᱱ ᱜᱮ᱾ ᱟᱪᱪᱷᱟ᱾ ᱵᱚᱞ ᱮᱱᱮᱡ ᱵᱟᱭ ᱠᱩᱥᱤᱭᱟᱜ ᱠᱟᱱ ᱛᱟᱦᱮᱸᱫ, ᱠᱷᱮᱞᱟ ᱫᱷᱩᱞᱟ ᱵᱟᱭ ᱠᱩᱥᱤᱭᱟᱜ ᱠᱟᱱ ᱛᱟᱦᱮᱸᱫ, ᱴᱷᱤᱠ ᱜᱮ᱾ ᱢᱮᱱᱠᱷᱟᱱ ᱦᱩᱛᱠᱟᱹᱣ ᱛᱮ ᱦᱩᱛᱠᱟᱹᱣ ᱞᱮ ᱛᱟᱦᱮᱸᱫ᱾ ᱟᱪᱪᱷᱟ᱾ ᱡᱮᱢᱚᱱ ᱩᱱ ᱥᱚᱢᱚᱭ ᱵᱟᱱᱫᱣᱟᱱ ᱵᱞᱚᱠ ᱨᱮ ᱟᱞᱮ ᱯᱷᱩᱴᱵᱚᱞ ᱨᱮ ᱪᱟᱢᱯᱤᱭᱟᱱ ᱞᱮ ᱛᱟᱦᱮᱸ ᱠᱟᱱᱟ, ᱪᱤᱨᱩᱰᱤ ᱟᱹᱠᱤᱞ ᱰᱟᱦᱟᱨ ᱭᱩᱛᱷ ᱠᱞᱟᱵ᱾ ᱚᱱᱟ ᱦᱚᱸ ᱩᱱᱤ ᱜᱮᱭ ᱧᱩᱛᱩᱢ ᱟᱠᱟᱫ ᱛᱟᱦᱮᱸᱫ, ᱟᱹᱠᱤᱞ ᱰᱟᱦᱟᱨ ᱭᱩᱛᱷ ᱠᱞᱟᱵ᱾ ᱟᱪᱪᱷᱟ, ᱟᱪᱪᱷᱟ᱾ ᱵᱷᱚᱞᱤᱵᱚᱞ ᱛᱮᱦᱚᱸ ᱟᱞᱮ ᱜᱮ ᱪᱟᱢᱯᱤᱭᱟᱱ, ᱥᱯᱳᱨᱴᱥ ᱛᱮᱦᱚᱸ ᱟᱞᱮ ᱜᱮ ᱪᱟᱢᱯᱤᱭᱟᱱ᱾ ᱟᱨᱪᱟᱨᱤ ᱨᱮ ᱢᱤᱫ ᱫᱷᱟᱣ ᱯᱩᱨᱩᱞᱤᱭᱟᱹᱧ ᱤᱫᱤ ᱠᱮᱫᱮᱭᱟ, ᱟᱞᱮᱨᱮᱱ ᱢᱤᱫᱴᱟᱝ ᱠᱚᱲᱟ ᱦᱨᱤᱫᱚᱭ ᱢᱩᱨᱢᱩ, ᱩᱱᱤ ᱫᱚ ᱥᱮᱠᱮᱱᱰ ᱜᱚᱫ ᱱᱟᱭ, 1001 ᱴᱟᱠᱟ ᱥᱤᱨᱯᱟᱹᱭ ᱧᱟᱢ ᱠᱮᱫᱟ᱾ 200 ᱴᱟᱠᱟ ᱠᱟᱛᱮ ᱨᱮᱱᱟᱜ ᱯᱤᱥᱤ ᱥᱚᱨᱠᱟᱨᱟᱜ ᱢᱮᱡᱤᱠ ᱞᱤᱧ ᱧᱮᱞ ᱠᱮᱫᱟ, ᱨᱩᱣᱟᱹᱲ ᱦᱮᱡ ᱮᱱᱟᱞᱤᱧ, 800 ᱴᱟᱠᱟ ᱨᱮᱱᱟᱜ ᱢᱤᱫᱴᱟᱝ ᱯᱟᱹᱭᱦᱟᱹᱲᱮ ᱦᱟᱛᱟᱣ ᱠᱮᱫᱟ᱾ ᱩᱱ ᱫᱚ ᱴᱟᱠᱟ ᱨᱮᱱᱟᱜ ᱫᱟᱢ ᱫᱚ ᱫᱚᱢᱮ ᱛᱟᱦᱮᱸ ᱠᱟᱱᱟ᱾ ᱟᱪᱪᱷᱟ, ᱟᱪᱪᱷᱟ᱾ ᱟᱞᱮ ᱵᱟᱱᱫᱷᱣᱟᱱ ᱠᱷᱚᱡ ᱯᱩᱨᱩᱞᱤᱭᱟᱹ ᱨᱮᱱᱟᱜ ᱵᱷᱟᱲᱟ ᱛᱟᱦᱮᱸ ᱠᱟᱱᱟ 2 ᱴᱟᱠᱟ᱾ ᱟᱪᱪᱷᱟ᱾ ᱩᱱ ᱫᱤᱱ ᱨᱮᱱᱟᱜ᱾ ᱦᱮᱸ, ᱚᱱᱟ ᱫᱚ 65-66᱾ ᱟᱪᱪᱷᱟ, ᱟᱪᱪᱷᱟ᱾ ᱱᱚᱜᱼᱚ ᱱᱚᱝᱠᱟ ᱠᱷᱮᱞᱟ ᱫᱷᱩᱞᱟ ᱦᱚᱸ ᱩᱫᱽᱜᱟᱹᱣ ᱞᱮ ᱛᱟᱦᱮᱸᱫ᱾ ᱚᱱᱟᱛᱮ ᱟᱭᱟᱜ ᱟᱯᱟᱛᱟᱜ ᱡᱟᱭᱜᱟ ᱡᱟᱦᱟᱸ ᱚᱸᱰᱮ ᱱᱤᱛᱚᱜ ᱡᱟᱦᱟᱸ ᱥᱴᱮᱰᱤᱭᱟᱢ ᱵᱮᱱᱟᱣ ᱟᱠᱟᱱᱟ, ᱚᱱᱟ ᱫᱚ ᱩᱱᱤᱭᱟᱜ ᱫᱟᱱ ᱜᱮ᱾ ᱩᱱᱤᱭᱟᱜ ᱫᱟᱱ ᱦᱚᱛᱮᱡ ᱛᱮ ᱛᱮᱦᱮᱧ ᱫᱩᱱᱤᱭᱟᱹ ᱨᱮ ᱟᱹᱰᱤ ᱱᱟᱯᱟᱭ ᱯᱷᱩᱴᱵᱚᱞ ᱠᱷᱮᱞᱟ ᱠᱚ ᱦᱩᱭᱩᱜ ᱠᱟᱱᱟ᱾ ᱟᱨ ᱯᱷᱩᱴᱵᱚᱞ ᱠᱷᱮᱞᱟ ᱫᱚ ᱤᱧ ᱜᱮ ᱯᱨᱚᱛᱷᱚᱢᱤᱧ ᱟᱢᱫᱟᱱᱤ ᱠᱮᱫᱟ᱾ ᱟᱫᱚ ᱚᱸᱰᱮ ᱠᱷᱚᱱ ᱜᱮ ᱥᱟᱦᱟ ᱤᱫᱤ ᱠᱤᱫᱤᱧᱟᱭ ᱚᱱᱛᱮ᱾ ᱟᱪᱪᱷᱟ᱾ ᱟᱨ ᱚᱞ ᱵᱤᱞ ᱫᱚ ᱫᱚᱢᱮ ᱦᱩᱛᱠᱟᱹᱣ ᱠᱟᱱ ᱛᱟᱦᱮᱸᱫ᱾ ᱤᱧᱟᱹᱜ ᱯᱨᱚᱛᱷᱚᱢ ᱢᱮᱫᱤᱱᱤᱯᱩᱨ ᱠᱚᱞᱮᱡᱽ ᱨᱮᱱᱟᱜ ᱥᱚᱛᱚᱵᱟᱨᱥᱤᱠᱤ ᱨᱮ ᱯᱚᱪᱷᱤᱢ ᱵᱟᱝᱞᱟ ᱨᱮ ᱯᱨᱚᱛᱷᱚᱢ ᱚᱞ ᱩᱰᱩᱠ ᱮᱱᱟ᱾ ᱟᱪᱪᱷᱟ᱾ ᱟᱫᱚ ᱤᱧ ᱫᱚ ᱫᱚᱢᱮᱧ ᱠᱩᱥᱤᱭᱮᱱᱟ, ᱫᱟᱫᱟ ᱦᱚᱸ ᱵᱚᱣᱫᱤ ᱦᱚᱸ ᱫᱚᱢᱮ, ᱦᱤᱞᱤ ᱫᱟᱹᱭ ᱦᱚᱸ ᱫᱚᱢᱮ ᱠᱤᱱ ᱥᱟᱨᱦᱟᱣ ᱠᱤᱫᱤᱧᱟ, ᱢᱮᱱᱫᱟ, "ᱚᱞ ᱢᱮ, ᱚᱞ ᱢᱮ, ᱚᱞ ᱢᱮ᱾" ᱛᱟᱨᱯᱚᱨᱮ ᱤᱧ ᱫᱚ ᱛᱮᱛᱨᱮ ᱨᱮ ᱚᱞᱤᱧ ᱫᱷᱩᱨᱟᱹᱣ ᱮᱱᱟ᱾ ᱦᱤᱱᱟᱹ ᱱᱤᱭᱟᱹ ᱴᱨᱟᱱᱥᱞᱮᱴ ᱤᱧ ᱮᱦᱚᱵ ᱠᱮᱫᱟ᱾ ᱟᱪᱪᱷᱟ᱾ ᱥᱩᱠᱟᱱᱛᱚ ᱵᱷᱚᱴᱴᱟᱪᱟᱨᱡᱚ ᱟᱠᱠᱷᱚᱨᱤᱠ ᱚᱱᱩᱵᱟᱫ ᱞᱤᱫᱟᱹᱧ᱾ ᱟᱪᱪᱷᱟ, ᱯᱨᱟᱭ ᱟᱪᱪᱷᱟ᱾ 15-20ᱴᱤ ᱠᱷᱚᱡ ᱰᱷᱮᱨ᱾ বুদ্ধদেব ভট্টাচার্য উন ᱫᱚ তথ্য সংস্কৃতি মন্ত্রী, ᱢᱮᱱᱫᱟᱭ, "শিবনাথ বাবু, আপনি লিখুন, আমি ছাপিয়ে দেব।" ᱟᱪᱪᱷᱟ, ᱟᱪᱪᱷᱟ᱾ ᱮᱭ ᱟᱨ ᱪᱮᱫ᱾ ᱦᱮᱸ᱾ ᱟᱨ ᱫᱟᱫᱟ ᱫᱚ ᱮᱱᱮᱡ ᱨᱮ, ᱥᱮᱨᱮᱧ ᱨᱮ, ᱡᱚᱛᱚ ᱨᱮᱜᱮ ᱡᱚᱛᱚᱭ ᱜᱩᱴᱤᱭᱟᱹᱣᱮᱫ ᱠᱚ ᱛᱟᱦᱮᱸᱫ᱾ ᱟᱪᱪᱷᱟ᱾ ᱟᱨ ᱢᱤᱫᱴᱟᱝ ᱠᱟᱛᱷᱟ ᱫᱚ, ᱚᱞᱚᱜ ᱯᱟᱲᱦᱟᱣ ᱫᱚ ᱟᱹᱰᱤ ᱠᱩᱥᱤᱭᱟᱜ ᱠᱟᱱ ᱛᱟᱦᱮᱸᱫ᱾ ᱱᱚᱜᱼᱚᱭ ᱤᱧ ᱪᱟᱞᱟᱣ ᱮᱱᱟ ᱦᱟᱭᱟᱨ ᱥᱮᱠᱮᱱᱰᱟᱨᱤ ᱯᱟᱥ ᱠᱟᱛᱮ, ᱢᱮᱫᱽᱱᱤᱯᱩᱨ ᱠᱚᱞᱮᱡᱽ ᱨᱮ ᱦᱤᱥᱴᱨᱤ ᱚᱱᱟᱨᱥ ᱛᱮ ᱵᱷᱚᱨᱛᱤ ᱠᱤᱫᱤᱧᱟᱭ᱾ ᱤᱧ ᱫᱚ ᱩᱱᱤ ᱴᱷᱮᱱ ᱜᱤᱧ ᱛᱟᱦᱮᱱ ᱠᱟᱱ ᱛᱟᱦᱮᱸᱫ᱾ ᱟᱫᱚ ᱵᱳᱫᱷ ᱦᱤᱞᱤ ᱫᱟᱹᱭᱟᱜ ᱦᱚᱲᱢᱚ ᱠᱷᱟᱨᱟᱯ, ᱯᱮᱨᱮᱡ ᱦᱚᱲᱢᱚ, ᱩᱱᱤᱭᱟᱜ ᱧᱮᱞ ᱦᱮᱱᱛᱮ ᱱᱟᱛᱮ ᱦᱮᱱᱛᱮ ᱦᱤᱱᱟᱹ ᱱᱤᱭᱟᱹ ᱰᱟᱠᱛᱟᱨ ᱯᱷᱟᱠᱛᱟᱨ ᱩᱫᱩᱜ ᱛᱮ, ᱟᱫᱚ ᱤᱧ ᱫᱚ ᱠᱟᱹᱴᱤᱡ ᱚᱞᱚᱜ ᱯᱟᱲᱦᱟᱣ ᱛᱤᱧ ᱯᱚᱞᱚᱢ ᱮᱱᱟ᱾ ᱟᱫᱚ ᱟᱞᱮᱨᱮᱱ ᱰᱚᱠᱴᱚᱨ ᱜᱳᱣᱨᱤ ᱥᱚᱝᱠᱚᱨ ᱢᱩᱠᱷᱟᱨᱡᱤᱧ ᱢᱮᱛᱟ ᱫᱮᱭᱟ, "ᱥᱟᱨ, ᱚᱲᱟᱜ ᱨᱮ ᱟᱹᱰᱤ ᱡᱷᱟᱢᱮᱞᱟ ᱢᱮᱱᱟᱜᱼᱟ, ᱫᱟᱫᱟ ᱜᱚᱴᱟ ᱰᱤᱥᱴᱨᱤᱠᱴ ᱴᱩᱨ ᱢᱮᱱᱟᱜᱼᱟ, ᱵᱟᱹᱧ ᱫᱟᱲᱮᱭᱟᱜᱼᱟ ᱥᱟᱨ᱾" ᱟᱫᱚ ᱢᱮᱱᱫᱟ, "ᱵᱷᱟᱜᱤ ᱛᱚ, ᱠᱳᱣᱟᱞᱤᱯᱷᱟᱭᱤᱝ ᱢᱟᱨᱠᱥ ᱢᱮᱱᱟᱜ ᱛᱟᱢᱟ, ᱪᱮᱫᱟᱜ ᱵᱟᱢ ᱫᱟᱲᱮᱭᱟᱜᱼᱟ?" ᱢᱮᱱᱫᱟ, "ᱵᱟᱝ ᱥᱟᱨ, ᱠᱷᱩᱵ ᱯᱨᱚᱵᱞᱮᱢ᱾" ᱱᱚᱜᱼᱚ ᱱᱚᱝᱠᱟ ᱠᱟᱛᱮ ᱦᱚᱲ ᱠᱮᱫ ᱞᱮᱭᱟᱭ᱾ ᱟᱞᱮ ᱪᱤᱨᱩᱰᱤ ᱤᱭᱟᱹ ᱨᱮ ᱫᱚᱢᱮ ᱫᱷᱟᱨᱯᱟᱥ ᱧᱩᱢ ᱠᱮᱫᱟᱭ, ᱧᱩᱢ ᱮᱱᱟ᱾ ᱛᱟᱪᱷᱟᱲᱟ ᱦᱚᱸ ᱱᱩᱭ ᱫᱚ ᱯᱩᱨᱩᱞᱤᱭᱟᱹ ᱡᱮᱞᱟ ᱨᱮᱱ ᱯᱨᱚᱛᱷᱚᱢ WBCS executive. ᱟᱪᱪᱷᱟ᱾ ᱩᱱᱤᱭᱟᱜ ᱪᱟᱞ ᱪᱚᱞᱚᱱ, ᱠᱟᱛᱷᱟ ᱵᱟᱨᱛᱟ ᱟᱹᱰᱤ ᱱᱟᱯᱟᱭ᱾ ᱠᱩᱡᱟᱹ ᱠᱟᱛᱮ ᱪᱮᱫ ᱮᱢ ᱫᱩᱲᱩᱵᱼᱟ? ᱥᱚᱡᱷᱮ ᱫᱩᱲᱩᱵ ᱢᱮ, ᱥᱚᱡᱷᱮ ᱛᱟᱲᱟᱢ ᱢᱮ, ᱥᱚᱡᱷᱮ ᱢᱚᱪᱟᱨᱮ ᱤᱭᱟᱹ ᱠᱟᱛᱮ ᱨᱚᱲ ᱢᱮ᱾ ᱵᱚᱦᱚᱜ ᱟᱞᱚᱢ ᱞᱟᱲᱟᱭᱟ, ᱵᱚᱦᱚᱜ ᱟᱞᱚᱢ ᱞᱟᱛᱟᱨᱟ, ᱞᱟᱛᱟᱨ ᱠᱟᱛᱮ ᱵᱟᱢ ᱨᱚᱲᱟ, ᱛᱤᱥ ᱦᱚᱸ ᱵᱟᱝ ᱠᱚ ᱨᱚᱲᱟ᱾ ᱚᱱᱟ ᱫᱚ ᱥᱟᱦᱚᱥᱤ ᱩᱫᱽᱫᱚᱢ ᱛᱟᱦᱮᱱ ᱠᱷᱟᱡ ᱯᱷᱮᱥ ᱴᱩ ᱯᱷᱮᱥ, ᱢᱩᱠᱷᱟᱹᱱ ᱠᱮ ᱢᱩᱠᱷᱟᱹᱱ ᱠᱚᱭᱚᱜ ᱠᱟᱛᱮ ᱜᱟᱞᱢᱟᱨᱟᱣ ᱦᱩᱭᱩᱜᱼᱟ᱾ ᱦᱚᱸᱜᱼᱚ ᱱᱚᱣᱟ ᱠᱚᱧ ᱥᱮᱬᱟ ᱞᱮᱫᱟ᱾ ᱚᱱᱟ ᱫᱚ ᱱᱤᱛᱚᱜ ᱦᱚᱸᱧ ᱥᱟᱵ ᱫᱚᱦᱚ ᱟᱠᱟᱫᱟ᱾ ᱤᱧᱟᱹᱜ ᱫᱚ ᱞᱩᱠᱟᱹ ᱞᱟᱡᱟ ᱵᱟᱹᱱᱩᱜᱼᱟ᱾ ᱡᱟᱦᱟᱸ ᱛᱤᱱᱟᱹᱜ ᱢᱟᱨᱟᱝ ᱚᱯᱷᱤᱥᱟᱨ ᱜᱮ ᱦᱩᱭᱩᱜ ᱥᱮ, ᱤᱧᱟᱹᱜ ᱠᱟᱹᱢᱤ ᱫᱚ ᱵᱟ ᱤᱧᱟᱹᱜ ᱠᱟᱛᱷᱟ, ᱤᱧᱟᱹᱜ ᱚᱨᱡᱚ, ᱤᱧᱟᱹᱜ ᱫᱟᱹᱵᱤ, ᱚᱱᱟ ᱫᱚ ᱚᱱᱟᱜᱤᱧ ᱯᱮᱥ ᱜᱮᱭᱟ᱾ ᱟᱪᱪᱷᱟ, ᱟᱪᱪᱷᱟ, ᱟᱹᱰᱤ ᱟᱭᱢᱟ ᱥᱟᱨᱦᱟᱣ ᱜᱚᱢᱠᱮ᱾ ᱦᱮᱸ, ᱡᱟᱦᱟᱸ ᱨᱮᱜᱮ ᱫᱟᱫᱟ ᱢᱮᱱᱟᱭ, ᱤᱧ ᱛᱚᱨᱚᱯ ᱠᱷᱚᱱ ᱤᱧᱟᱹᱜ ᱥᱚᱱᱚᱛ ᱡᱚᱦᱟᱨ ᱤᱧ ᱪᱟᱞᱟᱭ ᱠᱟᱱᱟ᱾ ᱱᱟᱭ ᱱᱟᱯᱟᱭ ᱛᱮ ᱛᱟᱦᱮᱱ ᱢᱟ, ᱟᱞᱮ ᱠᱚ ᱟᱥᱤᱨᱵᱟᱫᱽ ᱟᱞᱮ ᱯᱮ᱾ ᱤᱧ ᱨᱮᱱ ᱠᱚᱲᱟ ᱜᱤᱫᱟᱹᱨ, ᱠᱩᱲᱤ ᱜᱤᱫᱟᱹᱨ ᱠᱚ ᱡᱟᱦᱟᱸ ᱠᱚ ᱦᱚᱲ ᱟᱠᱟᱱᱟ, ᱩᱱᱤᱭᱟᱜ ᱟᱥᱤᱨᱵᱟᱫᱽ ᱛᱮᱜᱮ᱾ ᱦᱮᱸ ᱜᱚᱢᱠᱮ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱡᱮ ᱟᱵᱚ ᱥᱩᱨ ᱥᱩᱯᱩᱨ ᱨᱮ ᱱᱚᱝᱠᱟ ᱠᱟᱞᱤᱨᱟᱢ ᱥᱚᱨᱮᱱ ᱞᱮᱠᱟᱱ ᱟᱹᱰᱤ ᱟᱭᱢᱟ ᱦᱚᱲ ᱜᱮ ᱢᱮᱱᱟᱜ ᱠᱚᱣᱟ, ᱡᱟᱦᱟᱸᱭ ᱫᱚ ᱟᱵᱚ ᱱᱚᱝᱠᱟ ᱞᱮᱠᱟ ᱫᱤᱥ ᱦᱩᱫᱤᱥ ᱮᱢ ᱠᱟᱛᱮ ᱟᱵᱚ ᱱᱟᱯᱟᱭ ᱰᱟᱦᱟᱨ ᱛᱮᱠᱚ ᱰᱟᱨᱦᱟᱣ ᱟᱹᱜᱩ ᱟᱠᱟᱫ ᱵᱚᱱᱟ ᱥᱮᱠᱚ ᱤᱫᱤᱭᱮᱫ ᱵᱚᱱᱟ᱾ ᱛᱚ ᱥᱟᱹᱨᱤ ᱥᱟᱹᱨᱤ ᱜᱮ ᱱᱩᱠᱩ ᱠᱚ ᱩᱭᱦᱟᱹᱨ ᱞᱮᱠᱚ ᱠᱷᱟᱱ ᱟᱹᱰᱤ ᱜᱚᱨᱚᱵᱽ ᱵᱩᱡᱷᱟᱹᱜᱼᱟ, ᱜᱚᱨᱚᱵᱽ ᱟᱴᱠᱟᱨᱚᱜᱼᱟ ᱡᱮ ᱱᱚᱝᱠᱟᱱ ᱢᱤᱫ ᱫᱟᱫᱟ ᱦᱚᱲ ᱛᱟᱦᱮᱸ ᱠᱟᱱᱛᱮ ᱛᱮᱦᱮᱧ ᱤᱧ ᱱᱚᱣᱟ ᱡᱟᱭᱜᱟ ᱨᱤᱧ ᱥᱮᱴᱮᱨ ᱫᱟᱲᱮ ᱠᱟᱣᱫᱟ᱾ ᱱᱚᱣᱟ ᱫᱚ ᱟᱹᱰᱤ ᱨᱟᱹᱥᱠᱟᱹ ᱟᱨ ᱜᱚᱨᱚᱵᱽ ᱨᱮᱭᱟᱜ ᱠᱟᱛᱷᱟ ᱠᱟᱱ ᱜᱮᱭᱟ᱾ ᱛᱚ ᱚᱱᱠᱟᱱᱤᱡ ᱜᱮ ᱢᱤᱫ ᱧᱩᱛᱩᱢᱟᱱ ᱥᱮ ᱟᱹᱰᱤ ᱢᱟᱨᱟᱝ ᱢᱚᱱᱮᱭᱟᱱ ᱢᱟᱹᱱᱢᱤ ᱛᱟᱦᱮᱸ ᱠᱟᱱᱟᱭ ᱢᱟᱱᱚᱛᱟᱱ ᱠᱟᱞᱤᱨᱟᱢ ᱥᱚᱨᱮᱱ᱾ ᱡᱟᱦᱟᱸᱭ ᱫᱚ ᱚᱱᱚᱞᱤᱭᱟᱹ ᱞᱮᱠᱟᱛᱮ ᱦᱩᱭᱩᱜ, ᱚᱯᱷᱤᱥᱟᱨ ᱞᱮᱠᱟᱛᱮ ᱦᱩᱭᱩᱜ, ᱟᱨ ᱵᱟᱝ ᱢᱤᱫ ᱥᱚᱢᱟᱡᱽ ᱫᱚᱨᱚᱫᱤ ᱦᱚᱲ ᱞᱮᱠᱟᱛᱮ ᱦᱩᱭᱩᱜ, ᱩᱱᱤᱭᱟᱜ ᱱᱚᱝᱠᱟᱱᱟᱜ ᱟᱹᱰᱤ ᱟᱭᱢᱟ ᱠᱟᱹᱢᱤ ᱠᱟᱹᱥᱱᱤ ᱠᱚ ᱢᱮᱱᱟᱜ ᱟᱠᱟᱫ ᱛᱟᱭᱟ᱾ ᱚᱱᱟ ᱠᱷᱟᱹᱛᱤᱨ ᱛᱮ ᱛᱮᱦᱮᱧ ᱟᱵᱚ ᱩᱱᱤ ᱵᱚᱱ ᱫᱤᱥᱟᱹᱭᱮ ᱠᱟᱱᱟ, ᱩᱱᱤᱭᱟᱜ ᱡᱟᱱᱟᱢ ᱢᱟᱦᱟ ᱨᱮ ᱩᱱᱤᱭᱟᱜ ᱡᱟᱦᱟᱸ ᱮᱱᱮᱢ ᱟᱵᱚ ᱥᱟᱶᱛᱟ ᱨᱮᱱ ᱢᱟᱹᱱᱢᱤ ᱠᱚ ᱞᱟᱹᱜᱤᱫ, ᱥᱟᱱᱛᱟᱲᱤ ᱥᱟᱶᱦᱮᱫ ᱞᱟᱹᱜᱤᱫ, ᱥᱟᱱᱛᱟᱲᱤ ᱯᱟᱹᱨᱥᱤ ᱞᱟᱹᱜᱤᱫ ᱡᱟᱦᱟᱸ ᱠᱚᱭ ᱠᱟᱹᱢᱤ ᱦᱚᱴᱚ ᱟᱠᱟᱫᱟ, ᱚᱱᱟ ᱠᱚ ᱠᱟᱹᱢᱤ ᱦᱚᱨᱟ ᱡᱟᱛᱮ ᱱᱟᱯᱟᱭ ᱛᱮ ᱛᱩᱞᱟᱹᱡᱚᱠᱷᱟ ᱛᱚᱡᱽᱵᱤᱡ ᱦᱩᱭᱩᱜ ᱢᱟ, ᱟᱨ ᱩᱱᱤᱭᱟᱜ ᱠᱟᱹᱢᱤ ᱨᱮᱭᱟᱜ ᱜᱚᱱᱚᱝ ᱡᱟᱛᱮ ᱟᱵᱚ ᱱᱤᱛᱚᱜ ᱵᱚᱱ ᱮᱢ ᱫᱟᱲᱮᱭᱟᱭ ᱢᱟ, ᱚᱱᱟ ᱫᱤᱥᱟᱹ ᱛᱮᱜᱮ ᱛᱮᱦᱮᱧᱟᱜ ᱜᱟᱞᱢᱟᱨᱟᱣ᱾ ᱛᱮᱦᱮᱧᱟᱜ ᱜᱟᱞᱢᱟᱨᱟᱣ ᱨᱮ ᱟᱢ ᱟᱹᱰᱤ ᱜᱚᱱᱚᱝᱟᱱ ᱠᱟᱛᱷᱟ ᱠᱚᱢ ᱞᱟᱹᱭ ᱥᱚᱫᱚᱨ ᱠᱮᱫ ᱛᱟᱵᱚᱱᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱪᱟᱞᱟᱢ ᱠᱟᱱᱟ᱾ ᱡᱚᱦᱟᱨ᱾ ᱡᱚᱦᱟᱨ ᱜᱮ, ᱡᱚᱦᱟᱨ ᱜᱮ, ᱡᱚᱦᱟᱨ᱾ ᱯᱷᱚᱴᱤᱠ ᱵᱟᱹᱵᱩ, ᱟᱢ ᱞᱟᱹᱭ ᱛᱟᱵᱚᱱ ᱢᱮ ᱡᱮ ᱠᱟᱞᱤᱨᱟᱢ ᱥᱚᱨᱮᱱᱟᱜ ᱡᱟᱦᱟᱸ ᱠᱟᱡᱚᱞ ᱥᱚᱱᱟᱛᱚᱱ ᱜᱟᱭᱟᱱᱮ ᱚᱞ ᱟᱠᱟᱫᱟᱭ, ᱱᱚᱣᱟ ᱜᱟᱭᱟᱱ ᱨᱮ ᱥᱟᱶᱛᱟ ᱨᱮᱱᱟᱜ ᱚᱠᱟ ᱞᱮᱠᱟᱱ ᱪᱤᱛᱟᱹᱨᱮ ᱥᱟᱵ ᱨᱟᱠᱟᱵ ᱟᱠᱟᱫᱟᱭ, ᱚᱱᱟ ᱥᱟᱶ ᱥᱟᱶᱛᱮ ᱱᱚᱣᱟ ᱜᱟᱭᱟᱱ ᱨᱮᱭᱟᱜ ᱡᱟᱦᱟᱸ ᱠᱟᱹᱨᱤ, ᱡᱟᱦᱟᱸ ᱥᱟᱶᱦᱮᱫ ᱨᱮᱭᱟᱜ ᱡᱟᱦᱟᱸ ᱜᱩᱱ ᱱᱚᱣᱟ ᱨᱮ ᱡᱷᱟᱞᱠᱟᱣ ᱠᱟᱱᱟ, ᱚᱱᱟ ᱵᱟᱵᱚᱛ ᱢᱤᱫ ᱵᱟᱨ ᱠᱟᱛᱷᱟ ᱢᱮᱱ ᱛᱟᱵᱚᱱ ᱢᱮ᱾ ᱟᱵᱚ ᱥᱟᱱᱛᱟᱲ ᱥᱚᱢᱟᱡᱽ ᱨᱤᱱᱤᱡ ᱢᱤᱫ ᱢᱟᱨᱟᱝ ᱚᱱᱚᱞᱤᱭᱟᱹ ᱠᱟᱱᱟᱭ᱾ ᱱᱩᱭ ᱫᱚ ᱱᱚᱝᱠᱟᱱ ᱵᱟᱥᱛᱚᱵᱵᱟᱫᱤ ᱚᱱᱚᱞᱤᱭᱟᱹ ᱠᱟᱱᱟᱭ, ᱡᱟᱦᱟᱸ ᱨᱮᱫᱚ ᱢᱤᱫᱴᱟᱝ ᱥᱚᱢᱟᱡᱽ ᱤᱫᱤ, ᱟᱵᱚᱣᱟᱜ ᱥᱟᱱᱛᱟᱲ, ᱵᱟᱹᱲᱛᱤ ᱠᱟᱛᱮ ᱥᱟᱱᱛᱟᱲ ᱥᱚᱢᱟᱡᱽ ᱤᱫᱤ ᱠᱟᱛᱮ ᱟᱹᱰᱤ ᱱᱟᱯᱟᱭ ᱛᱮ ᱥᱤᱠᱷᱱᱟᱹᱛ ᱮᱢᱚᱜ ᱨᱮᱱᱟᱜ ᱮ ᱨᱤᱠᱟᱹ ᱟᱠᱟᱫᱼᱟ᱾ ᱞᱟᱹᱭ ᱜᱟᱱᱚᱜᱼᱟ, ᱠᱟᱞᱤᱨᱟᱢ ᱥᱚᱨᱮᱱ ᱜᱚᱢᱠᱮ ᱫᱚ ᱡᱟᱦᱟᱸ ᱞᱮᱠᱟ ᱢᱤᱫ ᱚᱱᱚᱞᱤᱭᱟᱹ ᱠᱟᱱᱟᱭ, ᱚᱱᱠᱟᱜᱮ ᱢᱤᱫ ᱫᱷᱟᱨᱮ ᱫᱚ ᱥᱩᱥᱟᱹᱨᱤᱭᱟᱹ ᱦᱚᱸ ᱠᱟᱱᱟᱭ᱾ ᱪᱮᱫᱟᱜ ᱥᱮ ᱩᱱᱤᱭᱟᱜ ᱜᱟᱭᱟᱱ ᱯᱟᱲᱦᱟᱣ ᱞᱮᱠᱷᱟᱱ ᱢᱚᱱᱮ ᱦᱩᱭᱩᱜᱼᱟ ᱡᱮ ᱜᱟᱭᱟᱱ ᱫᱚ ᱵᱟᱹᱧ ᱯᱟᱲᱦᱟᱣ ᱮᱫᱟ, ᱡᱟᱹᱱᱤᱡ ᱠᱷᱟᱱ ᱤᱧ ᱫᱚ ᱥᱚᱢᱟᱡᱽ ᱨᱮᱱᱟᱜ ᱢᱤᱫᱴᱟᱝ ᱪᱤᱛᱟᱹᱨ ᱟᱨ ᱚᱱᱟ ᱥᱟᱶ ᱥᱟᱶᱛᱮ ᱪᱮᱫ ᱵᱷᱩᱞᱚᱜ ᱠᱟᱱᱟ, ᱚᱠᱟᱨᱮ ᱥᱩᱫᱷᱟᱹᱨ ᱦᱩᱭᱩᱜᱼᱟ, ᱚᱠᱟ ᱞᱮᱠᱟᱛᱮ, ᱱᱚᱣᱟ ᱨᱮᱱᱟᱜ ᱥᱟᱱᱟᱢ ᱠᱟᱛᱷᱟ ᱡᱮᱱᱚ ᱩᱴᱤ ᱩᱴᱤ ᱚᱞ ᱛᱚᱨᱟᱭᱮᱜᱼᱟ᱾ ᱱᱚᱣᱟ ᱠᱟᱛᱷᱟ ᱞᱟᱹᱭ ᱨᱮᱱᱟᱜ ᱞᱟᱹᱠᱛᱤ ᱫᱚ ᱱᱚᱣᱟ ᱠᱟᱱ ᱛᱤᱧᱟ ᱡᱮ ᱜᱟᱭᱟᱱ ᱯᱟᱲᱦᱟᱣ ᱞᱮᱠᱷᱟᱱ ᱜᱮ ᱢᱟᱱᱮ ᱯᱨᱚᱛᱛᱮᱠᱴᱤ ᱡᱚᱠᱷᱮᱡ ᱢᱩᱪᱟᱹᱫ ᱨᱮ ᱚᱱᱚᱞᱤᱭᱟᱹ ᱫᱚ ᱥᱮᱨᱮᱧ ᱨᱮᱱᱟᱜ ᱠᱟᱛᱷᱟᱭ ᱮᱢ ᱠᱟᱜᱼᱟ, ᱡᱟᱦᱟᱸ ᱫᱚ ᱟᱹᱠᱤᱞ ᱨᱮᱱᱟᱜ ᱠᱟᱛᱷᱟ ᱢᱮᱱᱟᱜᱼᱟ, ᱡᱟᱦᱟᱸ ᱫᱚ ᱱᱚᱣᱟ ᱥᱟᱱᱛᱟᱲ ᱥᱚᱢᱟᱡᱽ ᱤᱫᱤ ᱠᱟᱛᱮ, ᱥᱟᱱᱛᱟᱲᱟᱜ ᱫᱩᱠ ᱠᱚᱥᱴᱚ ᱤᱫᱤ ᱠᱟᱛᱮ, ᱥᱟᱱᱛᱟᱲᱟᱜ, ᱟᱵᱚᱣᱟᱜ ᱡᱟᱦᱟᱸ ᱠᱚᱥᱴᱚ ᱢᱮᱱᱟᱜᱼᱟ, ᱡᱟᱦᱟᱸ ᱨᱮ ᱟᱱᱟᱴ ᱢᱮᱱᱟᱜᱼᱟ, ᱡᱟᱦᱟᱸ ᱨᱮᱫᱚ ᱥᱚᱢᱟᱡᱽ ᱥᱩᱫᱷᱟᱹᱨ ᱞᱟᱹᱠᱛᱤ ᱢᱮᱱᱟᱜᱼᱟ, ᱱᱚᱝᱠᱟᱱᱟᱜ ᱥᱟᱱᱟᱢ ᱥᱟᱛᱟᱢ ᱤᱫᱤ ᱠᱟᱛᱮ ᱩᱱᱤ ᱫᱚ ᱯᱩᱥᱴᱟᱹᱣ ᱥᱟᱺᱦᱤᱡ ᱮ ᱚᱞ ᱨᱟᱠᱟᱵ ᱟᱠᱟᱫᱟ᱾ ᱩᱱᱤ ᱫᱚ ᱱᱚᱣᱟ ᱠᱟᱛᱷᱟᱭ ᱞᱟᱹᱭ ᱦᱚᱪᱚ ᱟᱠᱟᱫᱼᱟ ᱡᱮ ᱥᱚᱢᱟᱡᱽ ᱫᱚ ᱢᱤᱫᱴᱟᱝ ᱱᱚᱝᱠᱟᱱ ᱡᱤᱱᱤᱥ ᱠᱟᱱᱟ, ᱡᱟᱦᱟᱸ ᱫᱟᱨᱟᱭ ᱛᱮ ᱢᱟᱹᱱᱢᱤ ᱚᱠᱟ ᱞᱮᱠᱟᱛᱮ ᱵᱩᱜᱤ ᱫᱟᱲᱮᱭᱟᱜᱼᱟ ᱠᱚ ᱟᱨ ᱚᱠᱟ ᱰᱟᱦᱟᱨ ᱛᱮᱫᱚ ᱵᱟᱹᱲᱤᱡ ᱰᱟᱦᱟᱨ ᱛᱮᱠᱚ ᱰᱟᱨᱦᱟᱣ ᱫᱟᱲᱮᱭᱟᱜᱼᱟ᱾ ᱠᱟᱡᱚᱞ ᱥᱚᱱᱟᱛᱚᱱ ᱨᱮᱱᱟᱜ ᱟᱭᱟᱜ ᱥᱟᱛᱟᱢ ᱠᱟᱛᱷᱟ ᱤᱫᱤ ᱞᱟᱦᱟᱨᱮ ᱱᱚᱣᱟ ᱯᱩᱛᱷᱤ ᱵᱟᱠᱷᱨᱟᱛᱮ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱠᱟᱡᱚᱞ ᱥᱚᱱᱟᱛᱚᱱ ᱱᱚᱣᱟ ᱜᱟᱭᱟᱱ ᱯᱩᱛᱷᱤ ᱫᱚ 1966 ᱥᱟᱞ ᱨᱮ ᱪᱷᱟᱯᱟ ᱟᱠᱟᱱᱟ᱾ ᱟᱭᱟᱜ ᱞᱟᱹᱭ ᱠᱟᱛᱷᱟ ᱞᱮᱠᱟᱛᱮ, ᱱᱚᱣᱟ ᱜᱟᱭᱟᱱ ᱯᱩᱛᱷᱤ ᱫᱚ 1960 ᱥᱟᱞ ᱢᱟᱲᱟᱝ ᱨᱮᱜᱮᱭ ᱚᱞ ᱯᱩᱨᱟᱹᱣ ᱠᱟᱜᱼᱟ᱾ ᱟᱡ ᱫᱚ ᱚᱱᱚᱞᱤᱭᱟᱹ ᱫᱚ ᱟᱡ ᱵᱟᱫᱽᱫᱷᱚ ᱵᱚᱲᱦᱮ ᱞᱮᱠᱟᱛᱮᱭ ᱵᱮᱱᱟᱣ ᱞᱮᱱᱟ, ᱡᱟᱦᱟᱸᱨᱮ ᱟᱭᱟᱜ ᱟᱠᱚ ᱫᱚ ᱠᱷᱟᱹᱞᱤ ᱜᱟᱭᱟᱱ ᱰᱨᱟᱢᱟ, ᱢᱟᱱᱮ ᱡᱟᱦᱟᱸᱭ ᱫᱚ ᱯᱞᱮᱭᱟᱨ ᱠᱚ ᱢᱮᱛᱟ ᱠᱚᱣᱟ, ᱵᱟᱰᱚᱦᱤ ᱠᱟᱱ ᱜᱮ ᱛᱟᱦᱮᱸ ᱠᱟᱱᱟᱭ᱾ ᱜᱟᱭᱟᱱ ᱩᱫᱩᱜ ᱨᱮᱱᱟᱜ ᱨᱟᱹᱥᱠᱟᱹ ᱟᱡ ᱛᱟᱞᱟ ᱨᱮᱫᱚ ᱛᱟᱦᱮᱸ ᱠᱟᱱ ᱛᱟᱭᱟ᱾ ᱟᱠᱚ ᱟᱛᱳ ᱨᱮᱫᱚ ᱜᱟᱭᱟᱱ ᱚᱯᱮᱨᱟ ᱦᱚᱸᱠᱚ ᱛᱟᱦᱮᱸ ᱠᱟᱱᱟ᱾ ᱚᱱᱟ ᱞᱮᱠᱟᱛᱮ ᱜᱟᱭᱟᱱ ᱨᱮᱱᱟᱜ ᱱᱩᱱᱟᱹᱜ ᱚᱞ ᱨᱮᱱᱟᱜ ᱵᱟᱦᱟᱨ ᱵᱚᱱ ᱧᱮᱞ ᱧᱟᱢ ᱛᱟᱭᱟ᱾ ᱩᱱᱤ ᱫᱚ ᱜᱟᱭᱟᱱ ᱩᱫᱩᱜ ᱩᱫᱩᱜ ᱛᱮ ᱥᱟᱶᱛᱟ ᱛᱟᱞᱟᱨᱮ ᱫᱟᱬᱟ ᱫᱟᱬᱟ ᱛᱮ ᱱᱩᱱᱟᱹᱜ ᱡᱟᱭᱜᱟᱭ ᱫᱟᱬᱟ ᱟᱠᱟᱫᱼᱟ, ᱱᱩᱱᱟᱹᱜ ᱜᱟᱭᱟᱱᱮ ᱩᱫᱩᱜ ᱟᱠᱟᱫᱟ, ᱡᱟᱦᱟᱸ ᱞᱮᱠᱟᱛᱮ ᱩᱱᱤ ᱫᱚ ᱜᱟᱭᱟᱱ ᱚᱞ ᱨᱮᱱᱟᱜ ᱦᱚᱨᱟ ᱟᱨ ᱥᱟᱶᱛᱟ ᱢᱟᱹᱱᱢᱤ ᱠᱚ ᱥᱟᱢᱟᱝ ᱨᱮ ᱚᱠᱟ ᱞᱮᱠᱟᱛᱮ ᱚᱱᱟ ᱥᱚᱫᱚᱨ ᱦᱩᱭᱩᱜᱼᱟ, ᱱᱚᱣᱟ ᱨᱮᱱᱟᱜ ᱦᱚᱨᱟ ᱦᱚᱸ ᱟᱡ ᱫᱚᱭ ᱵᱟᱲᱟᱭ ᱧᱟᱢ ᱞᱮᱫᱼᱟ᱾ ᱟᱭᱟᱜ ᱚᱞ ᱠᱚ ᱜᱟᱭᱟᱱ ᱠᱚ ᱢᱩᱫᱽᱨᱮ ᱠᱟᱡᱚᱞ ᱥᱚᱱᱟᱛᱚᱱ ᱜᱟᱭᱟᱱ ᱫᱚ ᱢᱤᱫ ᱫᱟᱢᱟᱱ ᱟᱨ ᱥᱚᱨᱮᱥ ᱜᱟᱭᱟᱱ ᱠᱟᱱᱟ᱾ ᱱᱚᱣᱟ ᱫᱚ ᱢᱤᱫᱴᱟᱝ ᱥᱟᱶᱛᱟ ᱟᱹᱨᱤ ᱜᱟᱭᱟᱱ ᱠᱟᱱᱟ᱾ ᱱᱚᱣᱟ ᱜᱟᱭᱟᱱ ᱨᱮᱫᱚ ᱡᱷᱚᱛᱚ ᱠᱷᱚᱱ ᱡᱳᱨᱮ ᱮᱢ ᱠᱟᱣᱫᱟ ᱩᱱ ᱚᱠᱛᱚ ᱨᱮᱱᱟᱜ, ᱢᱮᱱᱮᱠ ᱵᱤᱝᱥᱚ ᱥᱚᱛᱟᱵᱫᱤ ᱨᱮᱱᱟᱜ ᱟᱫᱷᱟ ᱛᱟᱭᱚᱢ, 60 ᱫᱚᱥᱚᱠ, 50 ᱨᱮᱱᱟᱜ ᱢᱩᱪᱟᱹᱫ, 60 ᱫᱚᱥᱚᱠ ᱨᱮ ᱟᱵᱚ ᱥᱟᱱᱛᱟᱲ ᱥᱚᱢᱟᱡᱽ ᱨᱮᱫᱚ ᱢᱤᱫ ᱵᱟᱨ ᱦᱚᱲ ᱜᱮᱠᱚ ᱚᱞᱚᱜ ᱯᱟᱲᱦᱟᱣ ᱠᱟᱱ ᱛᱟᱦᱮᱸᱫ᱾ ᱩᱱᱠᱩ ᱠᱚ ᱚᱞᱚᱜ ᱯᱟᱲᱦᱟᱣ ᱠᱟᱱ ᱛᱟᱦᱮᱸᱫ ᱢᱤᱫ ᱵᱟᱨ ᱦᱚᱲ ᱥᱚᱢᱟᱡᱽ ᱚᱠᱟ ᱞᱮᱠᱟ ᱠᱟᱛᱮ ᱜᱩᱨᱞᱟᱹᱣ ᱜᱷᱟᱱᱴᱟᱣ ᱠᱟᱛᱮ ᱢᱩᱪᱟᱹᱫ ᱨᱮ ᱟᱠᱚᱣᱟᱜ ᱚᱞᱚᱜ ᱡᱤᱭᱚᱱ ᱠᱷᱚᱱ ᱦᱚᱸᱠᱚ ᱪᱷᱟᱰᱟᱜ ᱠᱟᱱ ᱛᱟᱦᱮᱸᱫ᱾ ᱱᱚᱣᱟ ᱨᱮᱱᱟᱜ ᱢᱤᱫ ᱢᱟᱨᱟᱝ ᱪᱤᱛᱟᱹᱨ ᱱᱚᱣᱟ ᱜᱟᱭᱟᱱ ᱯᱩᱛᱷᱤ ᱨᱮ ᱚᱞ ᱟᱠᱟᱫᱟᱭ᱾ ᱠᱟᱡᱚᱞ ᱥᱚᱱᱟᱛᱚᱱ ᱫᱚ ᱵᱟᱨᱭᱟ ᱪᱩᱨᱤᱛ ᱠᱟᱱᱟ ᱠᱤᱱ᱾ ᱱᱚᱣᱟ ᱜᱟᱭᱟᱱ ᱫᱚ ᱪᱩᱨᱤᱛ ᱢᱩᱞᱚᱠ ᱧᱩᱛᱩᱢ ᱠᱟᱱᱟ᱾ ᱱᱚᱣᱟ ᱜᱟᱭᱟᱱ ᱨᱮᱱᱟᱜ ᱧᱩᱛᱩᱢ ᱪᱷᱟᱹᱴᱭᱟᱹᱨ ᱫᱚ ᱪᱩᱨᱤᱛ ᱟᱱᱟᱜ ᱧᱩᱛᱩᱢ ᱪᱷᱟᱹᱴᱭᱟᱹᱨ ᱦᱩᱭ ᱟᱠᱟᱱᱟ᱾ ᱢᱩᱬᱩᱫ ᱪᱩᱨᱤᱛ ᱞᱮᱠᱟᱛᱮ ᱠᱟᱡᱚᱞ ᱟᱨ ᱥᱚᱱᱟᱛᱚᱱ ᱫᱚ ᱢᱮᱱᱟᱜ ᱟᱠᱟᱫ ᱠᱤᱱᱟ᱾ ᱱᱚᱣᱟ ᱜᱟᱭᱟᱱ ᱨᱮ ᱟᱵᱚ ᱵᱚᱱ ᱧᱮᱞᱟ, ᱱᱚᱰᱮ ᱧᱮᱞᱟᱵᱚᱱ ᱦᱮᱸᱥᱟᱜ ᱰᱤ ᱢᱮᱱᱟᱜᱼᱟ, ᱫᱷᱤᱨᱤ ᱜᱷᱩᱴᱩ ᱢᱮᱱᱟᱜᱼᱟ, ᱵᱩᱨᱩᱰᱤ, ᱥᱟᱶᱛᱮ ᱱᱚᱰᱮ ᱴᱷᱟᱶ ᱞᱮᱠᱟᱛᱮ ᱠᱷᱟᱛᱲᱟ, ᱧᱟᱢᱟᱵᱚᱱ ᱵᱚᱨᱫᱷᱚᱢᱟᱱ ᱨᱮᱱᱟᱜ ᱠᱟᱛᱷᱟ᱾ ᱟᱨᱦᱚᱸ ᱧᱟᱢᱚᱜᱼᱟ ᱥᱟᱱᱛᱟᱲ ᱠᱚᱣᱟᱜ ᱧᱩᱛᱩᱢᱟᱱ ᱵᱚᱨᱫᱷᱚᱢᱟᱱ ᱥᱩᱨ ᱨᱮ ᱦᱩᱭᱩᱜ ᱯᱟᱺᱰᱩᱣᱟᱹ ᱵᱟᱨᱟᱝ ᱯᱟᱛᱟ ᱨᱮᱱᱟᱜ ᱠᱟᱛᱷᱟ᱾ ᱱᱚᱣᱟ ᱯᱩᱛᱷᱤ ᱨᱮᱫᱚ ᱟᱨᱦᱚᱸ ᱵᱚᱱ ᱧᱟᱢᱟ ᱡᱟᱦᱟᱸ ᱞᱮᱠᱟ ᱪᱷᱟᱛᱟ ᱯᱟᱛᱟ ᱨᱮᱱᱟᱜ ᱠᱟᱛᱷᱟ ᱢᱮᱱᱟᱜᱼᱟ, ᱚᱱᱠᱟᱜᱮ ᱟᱨᱦᱚᱸ ᱯᱩᱞᱤᱥ ᱫᱟᱨᱚᱜᱟ, ᱟᱨᱦᱚᱸ ᱱᱚᱝᱠᱟ ᱵᱤᱪᱟᱹᱨ ᱯᱟᱨᱜᱟᱱᱟ ᱮᱢᱟᱱ ᱵᱤᱪᱟᱹᱨ ᱵᱮᱵᱚᱥᱛᱷᱟ ᱨᱮᱱᱟᱜ ᱠᱟᱛᱷᱟ ᱦᱚᱸᱵᱚᱱ ᱧᱮᱞ ᱧᱟᱢᱟ᱾ ᱵᱟᱹᱲᱛᱤ ᱠᱟᱭᱛᱮ ᱱᱚᱰᱮ ᱫᱚ ᱢᱤᱫᱴᱟᱝ ᱢᱟᱱᱮ ᱡᱩᱣᱟᱹᱱ ᱩᱢᱮᱨ ᱨᱮ ᱟᱵᱚᱨᱮᱱ ᱥᱟᱱᱛᱟᱲ ᱥᱚᱢᱟᱡᱽ ᱨᱮᱱ ᱯᱟᱹᱴᱷᱩᱣᱟᱹ ᱜᱮ ᱦᱩᱭᱮᱱ, ᱟᱨ ᱵᱟᱝᱠᱷᱟᱱ ᱫᱚ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱟᱠᱚᱣᱟᱜ ᱥᱚᱝᱥᱟᱨ, ᱢᱟᱱᱮ ᱟᱠᱚᱣᱟᱜ ᱡᱤᱭᱚᱱ ᱨᱮ ᱛᱤᱸᱜᱩ ᱠᱮᱴᱮᱡ ᱡᱚᱜ ᱞᱟᱹᱜᱤᱫ ᱛᱮ ᱟᱠᱚ ᱚᱠᱟ ᱞᱮᱠᱟ ᱮᱛᱟᱝ ᱠᱚ ᱩᱭᱦᱟᱹᱨᱟ, ᱥᱟᱶᱛᱮ ᱟᱭᱳᱼᱵᱟᱵᱟ ᱚᱠᱟ ᱞᱮᱠᱟᱱᱟᱜ ᱜᱟᱹᱦᱤᱨ ᱩᱭᱦᱟᱹᱨ ᱛᱟᱦᱮᱱ ᱛᱟᱠᱚᱣᱟ, ᱚᱱᱟ ᱥᱟᱝ ᱵᱟᱝ ᱢᱤᱞ ᱞᱮᱱᱠᱷᱟᱱ ᱢᱤᱫᱴᱟᱝ ᱜᱷᱟᱨᱚᱸᱡᱽ, ᱢᱤᱫᱴᱟᱝ ᱱᱟᱯᱟᱭ ᱜᱷᱟᱨᱚᱸᱡᱽ ᱦᱚᱸ ᱚᱠᱟ ᱞᱮᱠᱟ ᱠᱟᱛᱮ ᱵᱟᱹᱲᱤᱡ ᱰᱟᱦᱟᱨ ᱛᱮ ᱰᱟᱨᱦᱟᱣ ᱫᱟᱲᱮᱭᱟᱜᱼᱟ᱾ ᱥᱮ ᱢᱤᱫᱴᱟᱝ ᱥᱚᱢᱟᱡᱽ ᱨᱮ ᱢᱤᱫᱴᱟᱝ ᱜᱷᱟᱨᱚᱸᱡᱽ ᱫᱚ ᱢᱤᱫᱴᱟᱝ ᱡᱮᱦᱮᱛᱩ ᱢᱤᱫᱴᱟᱝ ᱮᱠᱚᱠ ᱞᱮᱠᱟᱛᱮ ᱞᱟᱹᱭ ᱜᱟᱱᱚᱜᱼᱟ, ᱢᱤᱫᱴᱟᱝ ᱥᱚᱢᱟᱡᱽ ᱨᱮᱱᱟᱜ ᱢᱤᱫᱴᱟᱝ ᱫᱟᱨᱮ ᱞᱮᱠᱟᱛᱮ ᱞᱟᱹᱭ ᱜᱟᱱᱚᱜᱼᱟ, ᱢᱤᱫᱴᱟᱝ ᱵᱷᱤᱛ ᱠᱟᱱᱟ᱾ ᱢᱮᱱᱠᱷᱟᱱ ᱚᱱᱟ ᱜᱷᱟᱨᱚᱸᱡᱽ ᱜᱮ ᱡᱩᱫᱤ ᱢᱤᱫᱴᱟᱝ ᱪᱤᱠᱟᱹᱜᱼᱟ, ᱱᱚᱛᱮ ᱞᱚᱲᱤᱭᱚ ᱤᱫᱤᱜᱼᱟ, ᱥᱚᱢᱟᱡᱽ ᱨᱮᱱ ᱡᱚᱠᱷᱚᱱ ᱡᱩᱣᱟᱹᱱ ᱠᱚ ᱟᱠᱚᱣᱟᱜ ᱡᱤᱭᱚᱱ ᱰᱟᱦᱟᱨ ᱨᱮ ᱵᱟᱠᱚ ᱛᱤᱸᱜᱩ ᱨᱤᱦᱤᱲ ᱫᱟᱲᱮᱭᱟᱜᱼᱟ, ᱮᱱᱠᱷᱟᱱ ᱜᱮ ᱪᱤᱠᱟᱹᱜᱼᱟ, ᱢᱤᱫᱴᱟᱝ ᱥᱚᱢᱟᱡᱽ ᱟᱞᱜᱟᱜᱼᱟ᱾ ᱚᱱᱟ ᱫᱚ ᱟᱡ ᱟᱡ ᱛᱮᱜᱮ, ᱵᱚᱲᱦᱮ ᱛᱮᱜᱮ ᱟᱞᱜᱟ ᱤᱫᱤᱜᱼᱟ᱾ ᱪᱮᱫᱟᱜ ᱥᱮ ᱥᱚᱢᱟᱡᱽ ᱨᱮᱱᱟᱜ ᱟᱥᱚᱞ ᱵᱷᱤᱛ ᱯᱤᱸᱰᱟᱹ ᱜᱮ ᱡᱚᱠᱷᱚᱱ ᱞᱮᱣᱮᱫᱚᱜᱼᱟ, ᱚᱨᱛᱷᱟᱛ ᱜᱷᱟᱨᱚᱸᱡᱽ ᱜᱮ ᱡᱚᱠᱷᱚᱱ ᱥᱟᱦᱟᱜᱼᱟ, ᱢᱟᱱᱮ ᱢᱤᱫᱴᱟᱝ ᱞᱟᱹᱵᱤᱫᱚᱜᱼᱟ, ᱩᱱᱠᱷᱟᱱ ᱜᱮ ᱥᱚᱢᱟᱡᱽ ᱞᱟᱹᱵᱤᱫᱚᱜᱼᱟ᱾ ᱚᱱᱚᱞᱤᱭᱟᱹ ᱫᱚ ᱱᱚᱣᱟ ᱪᱮᱛᱟᱱ ᱨᱮ ᱟᱹᱰᱤ ᱪᱮᱦᱨᱟ ᱫᱷᱟᱨᱟ, ᱟᱹᱰᱤ ᱜᱟᱹᱦᱤᱨ ᱥᱮᱫ ᱛᱮᱭ ᱩᱭᱦᱟᱹᱨ ᱠᱟᱜᱼᱟ᱾ ᱚᱱᱟ ᱵᱮᱜᱚᱨ ᱱᱚᱰᱮ ᱵᱚᱱ ᱧᱮᱞᱟ ᱡᱮ ᱡᱩᱣᱟᱹᱱ ᱩᱢᱮᱨ ᱨᱮ ᱢᱤᱫᱴᱟᱝ ᱠᱚᱲᱟ ᱜᱤᱫᱽᱨᱟᱹ ᱵᱟᱝᱠᱷᱟᱱ ᱫᱚ ᱠᱩᱲᱤ ᱜᱤᱫᱽᱨᱟᱹ ᱥᱚᱢᱟᱡᱽ ᱫᱟᱨᱟᱭ ᱛᱮ ᱚᱠᱟ ᱞᱮᱠᱟ ᱠᱚ ᱮᱥᱮᱨ ᱦᱚᱪᱚᱜᱼᱟ᱾ ᱧᱮᱞᱟᱵᱚᱱ ᱡᱮ ᱦᱮᱸᱥᱟᱜᱰᱤ ᱢᱟᱹᱡᱷᱤ ᱦᱚᱯᱚᱱ ᱥᱚᱱᱟᱛᱚᱱ ᱪᱮᱫ ᱪᱤᱠᱟᱹ ᱠᱟᱱᱟᱭ ᱡᱮ ᱯᱟᱲᱦᱟᱜ ᱠᱟᱱᱟᱭ, ᱚᱞᱚᱜ ᱜᱤᱫᱽᱨᱟᱹ ᱠᱟᱱᱟᱭ, ᱢᱮᱱᱠᱷᱟᱱ ᱟᱛᱳ ᱨᱮᱱ ᱟᱨ ᱢᱚᱬᱮ ᱦᱚᱲ ᱫᱚ ᱩᱱᱤ ᱧᱮᱞᱛᱮ ᱵᱮᱥ ᱵᱟᱠᱚ ᱵᱩᱡᱷᱟᱹᱣ ᱠᱟᱜᱼᱟ᱾ ᱠᱤᱪᱷᱩ ᱦᱚᱲ ᱫᱚ ᱩᱱᱤᱭᱟᱜ ᱡᱩᱣᱟᱹᱱ ᱩᱢᱮᱨ ᱨᱮ ᱟᱡ ᱫᱚ ᱦᱟᱨᱟ ᱯᱟᱠᱚᱴᱚᱜ ᱠᱟᱱᱟ, ᱪᱮᱫᱟᱜ ᱞᱚᱜᱚᱱ ᱵᱟᱠᱚ ᱵᱟᱹᱦᱩᱣᱟᱭ ᱠᱟᱱᱟ? ᱱᱚᱣᱟ ᱤᱫᱤ ᱠᱟᱛᱮ ᱦᱚᱸ ᱦᱚᱲᱟᱜ ᱦᱚᱸ ᱨᱚᱨᱚᱲ ᱠᱚ ᱮᱦᱚᱵ ᱟᱠᱟᱫᱼᱟ᱾ ᱤᱱᱟᱹ ᱚᱠᱛᱚ ᱨᱮ ᱫᱚ ᱥᱟᱹᱨᱤ ᱪᱤᱛᱟᱹᱨ ᱞᱮᱠᱟᱛᱮ ᱱᱚᱰᱮ ᱠᱟᱞᱤᱨᱟᱢ ᱥᱚᱨᱮᱱ ᱜᱚᱢᱠᱮ ᱫᱚᱭ ᱞᱟᱹᱭ ᱦᱚᱪᱚ ᱟᱠᱟᱫᱼᱟ ᱡᱮ ᱢᱤᱫᱴᱟᱝ ᱦᱚᱲ, ᱢᱤᱫᱴᱟᱝ ᱥᱚᱢᱟᱡᱽ ᱨᱮ ᱢᱤᱫᱴᱟᱝ ᱦᱚᱲ ᱩᱱᱜᱮ ᱞᱟᱦᱟ ᱫᱟᱲᱮᱭᱟᱜᱼᱟᱭ ᱡᱚᱠᱷᱚᱱ ᱟᱭᱟᱜ ᱯᱟᱠᱚᱴ ᱵᱩᱫᱽᱫᱷᱤ ᱛᱮ ᱟᱹᱠᱤᱞ ᱟᱨᱡᱟᱣ ᱠᱟᱛᱮ ᱮ ᱞᱟᱦᱟ ᱫᱟᱲᱮᱭᱟᱜᱼᱟ᱾ ᱚᱱᱟ ᱨᱮᱱᱟᱜ ᱢᱤᱫᱴᱟᱝ ᱜᱮ ᱦᱚᱨᱟ ᱢᱮᱱᱟᱜᱼᱟ, ᱟᱹᱠᱤᱞ ᱟᱨᱡᱟᱣ ᱨᱮᱱᱟᱜ ᱢᱤᱫᱴᱟᱝ ᱜᱮ ᱦᱚᱨᱟ ᱦᱩᱭᱩᱜ ᱠᱟᱱᱟ ᱚᱞᱚᱜ ᱯᱟᱲᱦᱟᱣ᱾ ᱱᱚᱰᱮ ᱥᱚᱱᱟᱛᱚᱱ ᱟᱡ ᱟᱭᱳ ᱵᱟᱵᱟ ᱫᱚ ᱦᱚᱯᱚᱱ ᱛᱮᱫ ᱯᱟᱲᱦᱟᱣᱮ ᱞᱟᱹᱜᱤᱫ ᱛᱮ ᱟᱹᱰᱤ ᱠᱤᱱ ᱨᱤᱠᱟᱹ ᱟᱠᱟᱫᱼᱟ᱾ ᱪᱮᱫᱟᱜ ᱥᱮ ᱞᱟᱞᱩ ᱫᱚ ᱡᱷᱚᱛᱚ ᱠᱷᱚᱱ ᱵᱟᱹᱲᱛᱤ ᱱᱚᱣᱟ ᱫᱚᱭ ᱨᱤᱠᱟᱹ ᱟᱠᱟᱫᱼᱟ᱾ ᱯᱟᱱᱢᱩᱱᱤᱭᱟᱜ, ᱢᱟᱱᱮ ᱞᱟᱞᱩ ᱮᱸᱜᱟ ᱮᱨᱟ ᱛᱮᱫ ᱯᱟᱱᱢᱩᱱᱤᱭᱟᱜ ᱟᱹᱰᱤ ᱠᱟᱛᱷᱟ, ᱥᱚᱢᱟᱡᱽ ᱨᱮᱱᱟᱜ ᱠᱟᱛᱷᱟ, ᱪᱮᱫᱟᱜ ᱥᱮ ᱠᱩᱲᱤ ᱦᱚᱯᱚᱱ ᱫᱚ ᱥᱮ ᱮᱸᱜᱟᱛ ᱠᱚᱫᱚ ᱦᱚᱯᱚᱱ ᱛᱮᱫ ᱤᱫᱤ ᱠᱟᱛᱮ ᱟᱹᱰᱤ ᱪᱤᱱᱛᱟᱹ ᱛᱟᱦᱮᱱ ᱛᱟᱠᱚᱣᱟ᱾ ᱥᱟᱶᱛᱮ ᱯᱩᱲᱥᱤ ᱨᱮᱱᱟᱜ ᱟᱭᱢᱟ ᱠᱟᱛᱷᱟ ᱩᱱᱠᱩᱣᱟᱜ ᱞᱩᱛᱩᱨ ᱨᱮ ᱦᱤᱡᱩᱜᱼᱟ᱾ ᱥᱟᱫᱷᱟᱨᱚᱱ ᱚᱱᱟ ᱞᱮᱠᱟ ᱛᱮᱜᱮ ᱯᱟᱱᱢᱩᱱᱤᱭᱟᱜ ᱞᱩᱛᱩᱨ ᱨᱮᱦᱚᱸ ᱟᱭᱢᱟ ᱠᱟᱛᱷᱟ ᱥᱚᱱᱟᱛᱚᱱ ᱤᱫᱤ ᱠᱟᱛᱮ ᱦᱮᱡ ᱟᱠᱟᱱᱟ᱾ ᱚᱱᱟ ᱠᱷᱟᱹᱛᱤᱨ ᱛᱮ ᱥᱚᱱᱟᱛᱚᱱ ᱪᱤᱠᱟᱹᱛᱮ ᱵᱟᱹᱦᱩᱣᱟᱭᱟ ᱞᱚᱜᱚᱱ, ᱱᱚᱣᱟ ᱤᱫᱤ ᱠᱟᱛᱮ ᱩᱱᱤᱭᱟᱜ ᱵᱚᱦᱚᱜ ᱨᱮᱫᱚ ᱢᱤᱫᱴᱟᱝ ᱩᱭᱦᱟᱹᱨ ᱵᱷᱟᱵᱽᱱᱟ ᱢᱮᱱᱟᱜ ᱛᱟᱭᱟ᱾ ᱢᱮᱱᱠᱷᱟᱱ ᱞᱟᱞᱩᱣᱟᱜ ᱠᱟᱛᱷᱟ ᱦᱩᱭᱩᱜ ᱠᱟᱱᱟ ᱡᱮ ᱢᱤᱫᱴᱟᱝ ᱛᱟᱹᱠᱤᱱ ᱦᱚᱯᱚᱱ, ᱩᱱᱤ ᱡᱩᱫᱤ ᱥᱚᱢᱟᱡᱽ ᱪᱮᱫ ᱨᱮ ᱛᱤᱸᱜᱩ ᱠᱮᱴᱮᱡᱮ ᱦᱩᱭᱩᱜᱼᱟ, ᱟᱨ ᱵᱟᱝᱠᱷᱟᱱ ᱫᱚ ᱦᱟᱯᱮᱱ ᱫᱤᱱ ᱩᱱᱤ ᱡᱩᱫᱤ ᱟᱭᱟᱜ ᱡᱤᱭᱚᱱ ᱱᱟᱯᱟᱭ ᱦᱩᱭᱩᱜ ᱠᱷᱟᱱ ᱫᱚ, ᱛᱟᱦᱚᱞᱮ ᱚᱞᱚᱜ ᱯᱟᱲᱦᱟᱣ ᱜᱮ ᱢᱟᱨᱟᱝ ᱰᱟᱦᱟᱨ ᱠᱟᱱᱟ᱾ ᱞᱟᱞᱩ ᱫᱚ ᱱᱚᱣᱟ ᱠᱟᱛᱷᱟᱭ ᱵᱩᱡᱷᱟᱹᱣ ᱧᱟᱢ ᱞᱮᱜᱼᱟ᱾ ᱢᱮᱱᱠᱷᱟᱱ ᱥᱚᱢᱟᱡᱽ ᱨᱮᱱᱟᱜ ᱮᱥᱮᱨ ᱨᱮ ᱦᱮᱡ ᱠᱟᱛᱮ ᱯᱟᱱᱢᱩᱱᱤ ᱱᱚᱣᱟ ᱠᱟᱛᱷᱟ ᱨᱮ ᱫᱚᱢᱮ ᱫᱚ ᱡᱳᱨ ᱵᱟᱭ ᱮᱢ ᱫᱟᱲᱮ ᱠᱟᱣᱫᱟ ᱞᱟᱞᱩᱣᱟᱜ ᱠᱟᱛᱷᱟ ᱨᱮ᱾ ᱪᱮᱫᱟᱜ ᱥᱮ ᱯᱩᱲᱥᱤ ᱦᱚᱲᱟᱜ ᱠᱟᱛᱷᱟ ᱟᱸᱡᱚᱢ ᱠᱟᱛᱮ, ᱥᱟᱶᱛᱮ ᱠᱚᱲᱟ ᱜᱤᱫᱽᱨᱟᱹ ᱱᱤᱛᱚᱜ ᱯᱟᱛᱟ ᱫᱟᱬᱟᱱᱮ ᱮᱦᱚᱵ ᱠᱟᱫᱟ, ᱡᱩᱣᱟᱹᱱ ᱟᱠᱟᱱᱟᱭ, ᱪᱮᱫᱟᱜ ᱵᱟᱭ ᱪᱟᱞᱟᱜᱼᱟ? ᱠᱚᱲᱟ ᱜᱤᱫᱽᱨᱟᱹ ᱠᱟᱱᱟᱭ, ᱯᱟᱛᱟ ᱫᱟᱬᱟᱱᱮ ᱪᱟᱞᱟᱜᱼᱟ᱾ ᱢᱮᱱᱠᱷᱟᱱ ᱞᱟᱞᱩᱭ ᱵᱟᱲᱟᱭ ᱛᱟᱦᱮᱸᱫ ᱡᱮ ᱯᱟᱛᱟ ᱫᱟᱬᱟᱱ ᱡᱩᱫᱤ ᱪᱟᱞᱟᱜᱼᱟᱭ, ᱮᱱᱠᱷᱟᱱ ᱫᱚ ᱠᱚᱲᱟ ᱜᱤᱫᱽᱨᱟᱹᱭ ᱵᱟᱹᱲᱤᱡᱚᱜᱼᱟ, ᱜᱟᱛᱮ ᱠᱚᱣᱟᱜ ᱯᱟᱞᱞᱟ ᱨᱮ ᱯᱟᱲᱟᱣ ᱠᱟᱛᱮ ᱚᱞᱚᱜ ᱯᱟᱲᱦᱟᱣ ᱰᱷᱤᱞᱟᱹᱣᱟ, ᱥᱟᱶᱛᱮ ᱟᱨᱦᱚᱸ ᱟᱭᱢᱟ ᱠᱤᱪᱷᱩ ᱦᱩᱭ ᱫᱟᱲᱮᱭᱟᱜᱼᱟ᱾ ᱱᱚᱣᱟ ᱟᱥᱚᱝᱠᱟ ᱫᱚ ᱥᱮ ᱱᱚᱣᱟ ᱩᱭᱦᱟᱹᱨ ᱵᱷᱟᱵᱽᱱᱟ ᱫᱚ ᱞᱟᱞᱩᱣᱟᱜ ᱛᱟᱦᱮᱸ ᱠᱟᱱ ᱛᱟᱭᱟ᱾ ᱚᱱᱟ ᱠᱷᱟᱹᱛᱤᱨ ᱛᱮ ᱥᱚᱱᱟᱛᱚᱱ ᱦᱟᱴ ᱯᱟᱛᱟ ᱪᱟᱞᱟᱜ ᱫᱚ ᱯᱩᱨᱟᱹᱯᱩᱨᱤ ᱢᱟᱱᱟ ᱞᱮᱫᱮᱭᱟ᱾ ᱥᱟᱨᱟ ᱜᱷᱟᱹᱲᱤᱡ ᱩᱱᱤ ᱫᱚ ᱢᱤᱫᱴᱟᱝ ᱠᱟᱛᱷᱟ ᱜᱮ ᱢᱮᱛᱟᱭ ᱜᱮ ᱛᱟᱦᱮᱸᱫ ᱡᱮ, ᱟᱢ ᱫᱚ ᱜᱟᱛᱮ ᱦᱚᱸ ᱮᱴᱟᱜ ᱜᱤᱫᱽᱨᱟᱹ ᱥᱟᱞᱟᱜ ᱫᱚᱢᱮ ᱟᱞᱚᱢ ᱜᱟᱛᱮᱜᱼᱟ, ᱟᱨ ᱦᱟᱴ ᱯᱟᱛᱟ ᱫᱚ ᱪᱟᱞᱟᱣ ᱵᱟᱢ ᱧᱟᱢᱟ᱾ ᱢᱮᱱᱠᱷᱟᱱ ᱜᱟᱛᱮ ᱠᱚᱣᱟᱜ ᱩᱨᱟᱹᱞ ᱛᱮ ᱥᱚᱱᱟᱛᱚᱱ ᱫᱚ ᱢᱩᱪᱟᱹᱫ ᱦᱟᱹᱵᱤᱡ ᱯᱟᱛᱟ ᱫᱟᱬᱟᱱ ᱠᱷᱚᱱ ᱫᱚ ᱟᱨ ᱱᱚᱣᱟ ᱠᱩᱧ ᱜᱷᱟᱴ ᱮᱴᱟᱜ ᱯᱩᱲᱥᱤ ᱟᱛᱳ ᱴᱚᱞᱟ ᱛᱟᱨᱟᱥᱤᱧ ᱫᱟᱬᱟᱱ ᱠᱷᱚᱱ ᱫᱚ ᱵᱟᱭ ᱥᱟᱦᱟ ᱫᱟᱲᱮ ᱠᱟᱣᱫᱮᱭᱟ᱾ ᱞᱟᱹᱞᱩᱣᱟᱜ ᱮᱠᱞᱟ ᱨᱤᱠᱟᱹ, ᱱᱚᱛᱮ ᱯᱩᱲᱤ ᱯᱩᱲᱥᱤᱭᱟᱜ ᱠᱟᱛᱷᱟ, ᱱᱚᱛᱮ ᱜᱟᱛᱮ ᱠᱚᱣᱟᱜ ᱠᱟᱛᱷᱟ, ᱥᱚᱱᱟᱛᱚᱱ ᱨᱮᱱ ᱜᱟᱛᱮ ᱠᱚᱣᱟᱜ ᱠᱟᱛᱷᱟ, ᱥᱚᱱᱟᱛᱚᱱ ᱟᱡ ᱟᱭᱳᱣᱟᱜ ᱠᱟᱛᱷᱟ, ᱥᱟᱱᱟᱢ ᱠᱚᱴᱷᱮᱱ ᱞᱟᱹᱞᱩ ᱫᱚ ᱮᱠᱞᱟ ᱦᱚᱪᱚ ᱞᱮᱱᱟ᱾ ᱢᱤᱫᱴᱟᱝ ᱱᱟᱯᱟᱭ ᱰᱟᱦᱟᱨ ᱨᱮ ᱜᱤᱫᱽᱨᱟᱹᱭ ᱟᱹᱪᱩᱭᱮ ᱠᱟᱱ ᱠᱷᱚᱱ ᱩᱱᱤ ᱫᱚᱭ ᱥᱟᱦᱟ ᱦᱚᱪᱚ ᱞᱮᱱᱟ᱾ ᱩᱱ ᱚᱠᱛᱚ ᱨᱮᱱᱟᱜ ᱥᱚᱢᱟᱡᱽ ᱵᱮᱵᱚᱥᱛᱷᱟ ᱜᱮ ᱱᱚᱝᱠᱟ ᱛᱟᱦᱮᱸ ᱠᱟᱱᱟ᱾ ᱢᱤᱫ ᱵᱟᱨ ᱚᱞᱚᱜ ᱦᱚᱲ ᱠᱚ ᱨᱟᱠᱟᱵ ᱪᱟᱞᱟᱜ ᱠᱟᱱ ᱛᱟᱦᱮᱸᱫ, ᱩᱱᱠᱩ ᱦᱚᱸ ᱱᱤᱡᱮᱨᱟᱜ ᱡᱩᱫᱤ ᱢᱚᱱᱮ ᱛᱟᱦᱮᱸ ᱠᱟᱱ ᱛᱟᱠᱚᱣᱟ᱾ ᱢᱮᱱᱠᱷᱟᱱ ᱥᱚᱱᱟᱛᱚᱱᱟᱜ ᱫᱚ ᱛᱟᱭᱚᱢ ᱛᱮ ᱜᱟᱛᱮ ᱠᱚᱣᱟᱜ ᱯᱟᱞᱞᱟ ᱨᱮ ᱦᱮᱡ ᱠᱟᱛᱮ ᱟᱭᱟᱜ ᱡᱤᱭᱚᱱ ᱠᱷᱚᱱ ᱟᱭᱟᱜ ᱚᱞᱚᱜ ᱯᱟᱲᱦᱟᱣ ᱥᱮᱫ ᱫᱚ ᱟᱱᱟᱴ ᱜᱮ ᱵᱩᱡᱷᱟᱹᱣ ᱞᱮᱫᱟᱭ᱾ ᱦᱟᱴ ᱯᱟᱛᱟ ᱫᱟᱬᱟᱱ ᱟᱨ ᱜᱟᱛᱮ ᱠᱚ ᱥᱟᱶ ᱱᱚᱣᱟ ᱛᱟᱨᱟᱥᱤᱧ ᱵᱮᱲᱟ ᱫᱟᱬᱟᱱ ᱠᱚᱜᱮ ᱟᱞᱜᱟᱭ ᱢᱚᱱᱮ ᱞᱮᱫᱼᱟ, ᱡᱟᱦᱟᱸ ᱠᱷᱟᱹᱛᱤᱨ ᱛᱮ ᱟᱯᱟᱛᱟᱜ ᱠᱟᱛᱷᱟ, ᱨᱳᱦᱮᱫ ᱮᱜᱮᱨ ᱥᱟᱱᱟᱢᱟᱜ ᱱᱟᱥᱮ ᱫᱮᱭᱟ ᱠᱟᱛᱮ ᱮᱸᱜᱟᱛᱟᱜ ᱱᱟᱥᱮᱱᱟᱜ ᱠᱟᱛᱷᱟ ᱩᱱᱤ ᱫᱚ ᱡᱮᱦᱮᱛᱩᱭ ᱵᱟᱛᱟᱣ ᱞᱮᱫ ᱛᱟᱭᱟ, ᱩᱱᱤᱭᱟᱜ ᱠᱟᱛᱷᱟ ᱪᱟᱞᱟᱣ ᱠᱟᱛᱮ, ᱩᱱᱤᱭᱟᱜ ᱠᱟᱛᱷᱟ ᱞᱮᱠᱟ ᱛᱮᱜᱮ ᱟᱨ ᱩᱱᱤᱭᱟᱜ ᱱᱟᱥᱮ ᱜᱚᱲᱚ ᱟᱛᱮ ᱜᱮ ᱩᱱᱤ ᱫᱚ ᱦᱟᱴ ᱯᱟᱛᱟ ᱫᱟᱬᱟᱱᱮ ᱮᱦᱚᱵ ᱞᱮᱫᱟ᱾ ᱢᱩᱪᱟᱹᱫ ᱫᱷᱟᱹᱵᱤᱡ ᱟᱭᱟᱜ ᱡᱤᱭᱚᱱ ᱨᱮ ᱢᱤᱫ ᱵᱟᱹᱲᱤᱡ ᱫᱤᱠ ᱜᱮ ᱦᱮᱡ ᱞᱮᱱ ᱛᱟᱭᱟ᱾ ᱛᱚ ᱱᱤᱛ ᱦᱟᱹᱵᱤᱡ ᱛᱮ ᱟᱵᱚ ᱵᱚᱱ ᱧᱮᱞ ᱠᱮᱫᱟ ᱡᱮ ᱱᱚᱣᱟ ᱠᱟᱡᱚᱞ ᱥᱚᱱᱟᱛᱚᱱ ᱜᱟᱭᱟᱱ ᱨᱮ ᱱᱚᱣᱟ ᱥᱚᱢᱟᱡᱽ ᱨᱮᱭᱟᱜ ᱟᱨ ᱥᱚᱨᱠᱟᱨᱟᱜ ᱱᱚᱣᱟ ᱛᱟᱞᱟᱨᱮ ᱡᱟᱦᱟᱸ ᱫᱚᱱᱫᱚ ᱥᱮᱴᱮᱨ ᱟᱠᱟᱱᱟ, ᱢᱤᱫ ᱥᱮᱫ ᱟᱵᱚ ᱥᱚᱢᱟᱡᱽ ᱨᱮᱱ ᱦᱚᱲ ᱠᱚ ᱞᱟᱹᱭᱫᱟ ᱟᱵᱚᱣᱟᱜ ᱡᱟᱦᱟᱸ ᱞᱟᱠᱪᱟᱨ, ᱟᱹᱨᱤᱪᱟᱹᱞᱤ, ᱮᱱᱮᱡ ᱥᱮᱨᱮᱧ ᱢᱮᱱᱟᱜ ᱛᱟᱵᱚᱱᱟ, ᱯᱟᱛᱟ ᱪᱷᱟᱛᱟ, ᱱᱚᱣᱟ ᱠᱚ ᱟᱛᱮᱫ ᱵᱚᱱ ᱛᱟᱦᱮᱱᱟ᱾ ᱟᱨ ᱢᱤᱫ ᱥᱮᱫ ᱥᱚᱨᱠᱟᱨᱮ ᱞᱟᱹᱭᱫᱟᱭ, ᱵᱟᱝ, ᱟᱯᱮ ᱫᱚ ᱱᱤᱛᱚᱜ ᱫᱤᱥᱚᱢ ᱯᱷᱩᱨᱜᱟᱹᱞ ᱟᱠᱟᱱᱟ, ᱟᱯᱮ ᱫᱚ ᱚᱞᱚᱜ ᱯᱟᱲᱦᱟᱜ ᱥᱮᱬᱟᱭ ᱯᱮ, ᱥᱠᱩᱞ ᱪᱟᱞᱟᱜ ᱯᱮ᱾ ᱛᱚ ᱦᱚᱸᱜᱼᱚ ᱱᱟ ᱨᱮᱱᱟᱜ ᱡᱟᱦᱟᱸ ᱫᱚᱱᱫᱚ ᱱᱤᱛ ᱦᱟᱹᱵᱤᱡ ᱛᱮ ᱥᱮᱴᱮᱨ ᱮᱱᱟ ᱱᱩᱠᱤᱱ ᱠᱟᱡᱚᱞ ᱟᱨ ᱥᱚᱱᱟᱛᱚᱱᱟᱜ ᱡᱤᱭᱚᱱ ᱨᱮ, ᱛᱚ ᱱᱚᱣᱟ ᱨᱮᱱᱟᱜ ᱚᱨᱥᱚᱝ ᱱᱩᱠᱤᱱ ᱛᱟᱞᱟᱨᱮ ᱚᱠᱟ ᱞᱮᱠᱟ ᱯᱟᱲᱟᱣ ᱞᱮᱱᱟ, ᱱᱚᱣᱟ ᱵᱟᱵᱚᱛ ᱢᱤᱫ ᱵᱟᱨ ᱠᱟᱛᱷᱟ᱾ ᱟᱪᱪᱷᱟ᱾ ᱥᱨᱤᱯᱚᱛᱤ ᱵᱟᱹᱵᱩ, ᱟᱹᱰᱤ ᱫᱟᱢᱟᱱ ᱠᱩᱠᱞᱤ ᱫᱚᱦᱚ ᱠᱟᱫ ᱛᱟᱵᱚᱱᱟ᱾ ᱪᱮᱫᱟᱜ ᱥᱮ ᱚᱱᱟ ᱚᱠᱛᱚ ᱫᱚ ᱢᱤᱫ ᱞᱮᱠᱟᱱ ᱟᱵᱚ ᱥᱟᱱᱛᱟᱲ ᱥᱚᱢᱟᱡᱽ ᱞᱟᱹᱜᱤᱫ ᱫᱚ ᱟᱹᱰᱤ ᱢᱟᱨᱟᱝ ᱛᱟᱯᱟᱠᱤᱡ ᱨᱮᱱᱟᱜ ᱚᱠᱛᱚ ᱛᱟᱦᱮᱸ ᱠᱟᱱᱟ᱾ ᱟᱪᱪᱷᱟ᱾ ᱪᱮᱫᱟᱜ ᱥᱮ ᱩᱱ ᱚᱠᱛᱚ ᱟᱵᱚᱨᱮᱱ ᱢᱤᱫ ᱵᱟᱨ ᱡᱟᱦᱟᱸᱭ ᱠᱚ ᱚᱞᱚᱜ ᱯᱟᱲᱦᱟᱣ ᱞᱮᱱᱟ, ᱥᱟᱶᱦᱮᱫᱤᱭᱟᱹ ᱞᱮᱠᱟᱛᱮ ᱡᱮᱦᱮᱛᱩ ᱧᱩᱛᱩᱢ ᱦᱮᱡ ᱜᱟᱱᱚᱜ ᱠᱟᱱᱟ ᱱᱚᱰᱮ ᱯᱚᱱᱰᱤᱛ ᱨᱚᱜᱷᱩᱱᱟᱛᱷ ᱢᱩᱨᱢᱩᱣᱟᱜ, ᱥᱟᱫᱷᱩ ᱨᱟᱢᱪᱟᱸᱫᱽ ᱢᱩᱨᱢᱩ, ᱥᱟᱨᱚᱫᱟ ᱯᱨᱚᱥᱟᱫᱽ ᱠᱤᱥᱠᱩ, ᱱᱩᱠᱩ ᱠᱚ᱾ ᱥᱤᱨᱡᱟᱹᱣ ᱥᱚᱨᱮᱱ᱾ ᱞᱟᱹᱭ ᱞᱮᱠᱷᱟᱱ ᱫᱚ ᱩᱱ ᱚᱠᱛᱚ ᱨᱮᱱ ᱡᱟᱦᱟᱸᱭ ᱧᱩᱛᱩᱢᱟᱱ ᱧᱩᱛᱩᱢᱟᱱ ᱡᱷᱚᱛᱚ ᱚᱱᱚᱞᱤᱭᱟᱹ, ᱚᱱᱚᱬᱦᱤᱭᱟᱹ ᱠᱚᱣᱟᱜ ᱧᱩᱛᱩᱢ ᱜᱮ ᱱᱚᱰᱮ ᱫᱚ ᱧᱩᱢ ᱧᱟᱢᱚᱜᱼᱟ᱾ ᱚᱱᱠᱟᱱ ᱚᱠᱛᱚ ᱨᱮ ᱠᱟᱞᱤᱨᱟᱢ ᱥᱚᱨᱮᱱ ᱜᱚᱢᱠᱮᱭᱟᱜ ᱱᱚᱣᱟ ᱜᱟᱭᱟᱱ ᱨᱮ ᱱᱚᱣᱟ ᱡᱟᱦᱟᱸ ᱱᱚᱣᱟ ᱚᱞᱚᱜ ᱯᱟᱲᱦᱟᱣ ᱟᱨ ᱥᱚᱢᱟᱡᱽ ᱨᱮᱱᱟᱜ ᱮᱥᱮᱨ ᱡᱟᱦᱟᱸ ᱠᱟᱛᱷᱟᱭ ᱥᱟᱵ ᱨᱟᱠᱟᱵ ᱟᱠᱟᱫᱟ, ᱱᱚᱣᱟ ᱥᱟᱶᱛᱟ ᱟᱹᱨᱤ ᱜᱟᱭᱟᱱ ᱨᱮ ᱚᱱᱟ ᱨᱮᱱᱟᱜ ᱪᱤᱛᱟᱹᱨ ᱫᱚ ᱟᱹᱰᱤ ᱪᱮᱦᱨᱟ ᱵᱚᱱ ᱧᱮᱞ ᱧᱟᱢᱟ᱾ ᱥᱚᱨᱠᱟᱨᱟᱜ ᱨᱤᱠᱟᱹ ᱞᱮᱫᱼᱟ ᱡᱮ ᱱᱚᱣᱟ ᱵᱷᱟᱨᱚᱛ ᱫᱤᱥᱚᱢ ᱨᱮ ᱚᱠᱚᱭ ᱦᱚᱸ ᱢᱩᱨᱩᱠ ᱟᱞᱚ ᱠᱚ ᱛᱟᱦᱮᱱ ᱢᱟ᱾ ᱚᱱᱟ ᱞᱮᱠᱟᱛᱮ ᱟᱛᱳ ᱟᱛᱳ ᱥᱠᱩᱞ ᱢᱤᱥᱚᱱᱟᱨᱤ ᱠᱚᱣᱟᱜ ᱡᱟᱦᱟᱸ ᱮᱛᱚᱦᱚᱵ ᱞᱮᱫᱟ ᱠᱚ, ᱚᱱᱟᱜᱮ ᱚᱱᱛᱮ ᱟᱨᱦᱚᱸ ᱥᱚᱨᱠᱟᱨ ᱫᱚ ᱢᱚᱰᱤᱯᱷᱟᱭ ᱠᱟᱛᱮ ᱟᱨᱦᱚᱸ ᱟᱛᱳ ᱟᱛᱳ ᱥᱠᱩᱞ ᱵᱮᱱᱟᱣ ᱨᱮᱱᱟᱜ ᱮ ᱨᱤᱠᱟᱹ ᱠᱮᱫᱼᱟ᱾ ᱚᱱᱟ ᱞᱮᱠᱟᱛᱮ ᱥᱚᱱᱟᱛᱚᱱ ᱦᱚᱸ ᱠᱤᱱᱛᱩ ᱚᱞᱚᱜ ᱯᱟᱲᱦᱟᱣ ᱰᱟᱦᱟᱨ ᱨᱮ ᱰᱟᱨᱦᱟᱣ ᱞᱮᱱᱟᱭ᱾ ᱱᱚᱣᱟ ᱜᱟᱭᱟᱱ ᱨᱮ ᱚᱱᱚᱞᱤᱭᱟᱹᱭ ᱩᱫᱩᱜ ᱟᱠᱟᱫᱮᱭᱟ᱾ ᱫᱚᱭ ᱯᱟᱲᱦᱟᱣ ᱟᱠᱟᱱ ᱜᱮᱭᱟ᱾ ᱢᱮᱱᱠᱷᱟᱱ ᱟᱨᱦᱚᱸ ᱱᱚᱰᱮ ᱟᱨᱦᱚᱸ ᱟᱨ ᱢᱤᱫᱴᱟᱝ ᱪᱩᱨᱤᱛ, ᱡᱟᱦᱟᱸ ᱫᱚ ᱠᱟᱡᱚᱞ ᱥᱟᱞᱟᱜ ᱠᱚ ᱜᱚᱝᱮᱭᱟ, ᱠᱟᱡᱚᱞ ᱠᱚ ᱜᱚᱝᱮᱭᱟ ᱢᱮᱱᱛᱮ ᱫᱟᱥᱩ, ᱩᱱᱤ ᱦᱚᱸ ᱱᱟᱥᱮ ᱫᱚ ᱚᱞᱚᱜ ᱯᱟᱲᱦᱟᱣ ᱞᱮᱱᱟᱭ᱾ ᱚᱞᱚᱜ ᱯᱟᱲᱦᱟᱣ ᱪᱟᱞᱟᱜ ᱠᱟᱱ ᱛᱟᱦᱮᱸᱫ, ᱢᱮᱱᱠᱷᱟᱱ ᱮ ᱵᱟᱹᱜᱤ ᱠᱟᱜᱼᱟ᱾ ᱱᱚᱜᱼᱚᱭ ᱡᱮ ᱵᱟᱹᱜᱤ ᱨᱮᱱᱟᱜ ᱯᱨᱚᱵᱚᱱᱚᱛᱟ ᱥᱮ ᱦᱮᱣᱟ ᱩᱱ ᱚᱠᱛᱚ ᱧᱮᱞᱚᱜ ᱠᱟᱱ ᱛᱟᱦᱮᱸᱫ, ᱱᱚᱣᱟ ᱨᱮᱱᱟᱜ ᱟᱨ ᱢᱤᱫᱴᱟᱝ ᱢᱟᱨᱟᱝ ᱠᱟᱨᱚᱱ ᱛᱟᱦᱮᱸ ᱠᱟᱱᱟ, ᱥᱟᱱᱛᱟᱲ ᱥᱚᱢᱟᱡᱽ ᱨᱮ ᱚᱞᱚᱜ ᱯᱟᱲᱦᱟᱣ ᱨᱮᱱᱟᱜ ᱥᱤᱥᱴᱮᱢ ᱴᱟᱜ ᱫᱚ ᱛᱟᱭᱚᱢ ᱛᱮ ᱵᱚᱞᱚ ᱟᱠᱟᱱᱟ᱾ ᱛᱚ ᱟᱵᱚᱣᱟᱜ ᱥᱚᱢᱟᱡᱽ ᱵᱮᱵᱚᱥᱛᱷᱟ ᱨᱮᱫᱚ ᱮᱱᱮᱡ ᱥᱮᱨᱮᱧ ᱜᱮ ᱡᱟᱹᱱᱤᱡ ᱠᱷᱟᱱ ᱚᱞᱚᱜ ᱯᱟᱲᱦᱟᱣ ᱨᱮᱱᱟᱜ ᱢᱟᱨᱟᱝ ᱫᱤᱠ ᱠᱟᱱᱟ ᱢᱮᱱᱛᱮ ᱟᱵᱚ ᱵᱚᱱ ᱢᱚᱱᱮ ᱞᱮᱫᱟ᱾ ᱡᱟᱦᱟᱸ ᱛᱤᱱᱟᱹᱜ ᱯᱟᱱᱰᱤᱛᱛᱚ, ᱡᱟᱦᱟᱸ ᱛᱤᱱᱟᱹᱜ ᱱᱚᱰᱮ ᱨᱩᱥᱤᱠᱟ ᱦᱩᱭᱩᱜᱼᱟᱭ, ᱩᱱᱤ ᱫᱚ ᱥᱟᱶᱦᱮᱫ ᱪᱚᱨᱪᱟ ᱨᱤᱱᱤᱡ ᱢᱤᱫ ᱱᱟᱜᱟᱢᱤᱭᱟᱹ ᱠᱟᱱᱟ, ᱢᱟᱱᱮ ᱢᱤᱫ ᱞᱟᱹᱣᱲᱤᱭᱟᱹ ᱠᱟᱱᱟᱭ᱾ ᱨᱩᱥᱤᱠᱟ ᱢᱟᱱᱮ ᱚᱱᱚᱬᱦᱤᱭᱟᱹ ᱥᱟᱶ ᱛᱩᱞᱩᱡ ᱜᱟᱱᱚᱜᱼᱟ᱾ ᱡᱟᱦᱟᱸᱭ ᱥᱮᱨᱮᱧᱮ ᱜᱟᱵᱟᱱ ᱫᱟᱲᱮᱭᱟᱜᱼᱟ, ᱩᱱᱤ ᱨᱩᱥᱤᱠᱟ ᱞᱮᱠᱟᱛᱮ ᱛᱟᱦᱮᱸ ᱠᱟᱱᱟ᱾ ᱚᱱᱚᱬᱦᱤᱭᱟᱹ ᱞᱮᱠᱟ ᱚᱱᱠᱟ ᱥᱮᱨᱮᱧᱮ ᱜᱟᱵᱟᱱ ᱫᱟᱲᱮᱭᱟᱜᱼᱟ, ᱚᱱᱚᱬᱦᱤᱭᱟᱹ ᱚᱬᱦᱮ ᱜᱩᱱ ᱛᱟᱦᱮᱸ ᱠᱟᱱ ᱛᱟᱭᱟ᱾ ᱡᱟᱦᱟᱸᱭ ᱛᱷᱩᱛᱤ ᱜᱟᱱᱟᱭ, ᱩᱱᱤ ᱫᱚ ᱠᱟᱹᱦᱱᱤ ᱜᱩᱱ ᱛᱟᱦᱮᱸ ᱠᱟᱱ ᱛᱟᱭᱟ᱾ ᱛᱚ ᱦᱚᱸᱜᱼᱚᱭ ᱡᱮ ᱢᱤᱫᱴᱟᱝ ᱟᱵᱚ ᱥᱚᱢᱟᱡᱽ ᱵᱮᱵᱚᱥᱛᱷᱟ ᱨᱮ ᱢᱤᱫᱴᱟᱝ ᱯᱨᱚᱛᱷᱟᱜᱚᱛᱚ ᱥᱤᱠᱠᱷᱟ ᱡᱟᱦᱟᱸ ᱛᱟᱦᱮᱸ ᱠᱟᱱᱟ, ᱢᱤᱫᱴᱟᱝ ᱥᱮᱪᱮᱫ ᱨᱮᱱᱟᱜ ᱢᱤᱫᱴᱟᱝ ᱦᱚᱨᱟ, ᱟᱨ ᱱᱚᱛᱮ ᱥᱚᱨᱠᱟᱨ ᱥᱮᱫ ᱠᱷᱚᱱ, ᱢᱟᱱᱮ ᱮᱴᱟᱜ ᱥᱟᱶᱛᱟ ᱥᱮᱫ ᱠᱷᱚᱱ ᱟᱵᱚ ᱡᱟᱦᱟᱸ ᱵᱚᱱ ᱧᱟᱢ ᱠᱮᱫᱟ ᱡᱮ ᱢᱤᱫᱴᱟᱝ ᱪᱤᱨᱟᱪᱚᱨᱤᱛᱚ ᱱᱟᱣᱟ ᱢᱤᱫ ᱯᱨᱚᱛᱷᱟ, ᱢᱤᱫᱴᱟᱝ ᱥᱤᱥᱴᱮᱢ, ᱡᱮ ᱢᱤᱫᱴᱟᱝ ᱤᱛᱩᱱ ᱟᱥᱲᱟ ᱫᱩᱲᱩᱵ ᱠᱟᱛᱮ ᱢᱤᱫᱴᱟᱝ ᱯᱩᱛᱷᱤ ᱤᱫᱤ ᱠᱟᱛᱮ ᱯᱟᱲᱦᱟᱣ ᱦᱩᱭᱩᱜᱼᱟ, ᱟᱞᱟᱫᱟ ᱟᱞᱟᱫᱟ ᱯᱩᱛᱷᱤ ᱤᱫᱤ ᱠᱟᱛᱮ ᱚᱸᱰᱮ ᱠᱷᱚᱱ ᱯᱮ ᱢᱤᱫᱴᱟᱝ ᱡᱟᱦᱟᱸ ᱜᱮ ᱥᱮᱫᱟᱭᱟᱜ ᱥᱮ ᱱᱟᱦᱟᱜ ᱟᱜ ᱡᱟᱦᱟᱸ ᱜᱮ ᱚᱞ ᱟᱠᱟᱱ, ᱚᱱᱟ ᱨᱮᱱᱟᱜ ᱜᱮᱭᱟᱱ, ᱟᱹᱨᱤ, ᱠᱟᱛᱷᱟ ᱮᱢᱟᱱ ᱦᱤᱥᱟᱹᱵ ᱡᱚᱠᱷᱟ ᱮᱢᱟᱱ ᱪᱮᱫ ᱦᱩᱭᱩᱜᱼᱟ᱾ ᱱᱚᱜᱼᱚᱭ ᱡᱮ ᱢᱤᱫᱴᱟᱝ ᱥᱤᱥᱴᱮᱢ ᱯᱩᱨᱟᱹᱯᱩᱨᱤ ᱵᱷᱮᱜᱟᱨ ᱞᱮᱠᱟᱛᱮ ᱦᱮᱡ ᱟᱠᱟᱱᱟ, ᱢᱮᱱᱠᱷᱟᱱ ᱟᱵᱚ ᱱᱩᱱ ᱫᱤᱱ ᱠᱷᱚᱱ ᱪᱚᱞ ᱦᱮᱡ ᱟᱠᱟᱱ ᱚᱱᱮ ᱡᱮ ᱟᱠᱷᱲᱟ ᱨᱮ ᱥᱮᱬᱟ, ᱮᱱᱮᱡ ᱥᱮᱨᱮᱧ ᱟᱠᱷᱲᱟ ᱨᱮ ᱠᱟᱛᱷᱟ ᱥᱮᱬᱟ ᱦᱩᱭᱮᱱ, ᱥᱮᱨᱮᱧ ᱥᱮᱬᱟ ᱦᱩᱭᱮᱱ, ᱥᱚ ᱡᱷᱚᱛᱚᱣᱟᱜ ᱜᱮ᱾ ᱛᱚ ᱱᱚᱜᱼᱚᱭ ᱡᱮ ᱵᱟᱨᱭᱟ ᱡᱚᱠᱷᱚᱱ ᱨᱮᱱᱟᱜ ᱡᱚᱠᱷᱚᱱ ᱛᱟᱯᱟᱠᱤᱡ ᱦᱤᱡᱩᱜ ᱠᱟᱱᱟ, ᱢᱤᱫᱴᱟᱝ ᱥᱚᱢᱟᱡᱽ ᱟᱨ ᱢᱤᱫᱴᱟᱝ ᱥᱤᱥᱴᱮᱢ, ᱱᱚᱣᱟ ᱵᱟᱨᱭᱟ ᱨᱮ ᱦᱮᱡ ᱠᱟᱛᱮ ᱦᱤᱡᱩᱜ ᱛᱮ ᱥᱟᱱᱛᱟᱲ ᱥᱟᱶᱛᱟ ᱨᱮᱱ ᱠᱤᱱᱛᱩ ᱟᱵᱚᱨᱮᱱ ᱯᱟᱹᱴᱷᱩᱣᱟᱹ ᱠᱚ ᱥᱚᱢᱚᱭ ᱞᱟᱜᱟᱣ ᱟᱠᱟᱫ ᱠᱚᱣᱟ᱾ ᱛᱚ ᱱᱚᱣᱟ ᱨᱮᱱᱟᱜ ᱪᱤᱛᱟᱹᱨ, ᱱᱚᱣᱟ ᱚᱠᱛᱚ ᱨᱮᱱᱟᱜ ᱜᱟᱭᱟᱱ ᱞᱮᱠᱟᱛᱮ ᱠᱟᱞᱤᱨᱟᱢ ᱥᱚᱨᱮᱱᱟᱜ ᱱᱚᱣᱟ ᱜᱟᱭᱟᱱ ᱨᱮᱫᱚ ᱟᱹᱰᱤ ᱯᱩᱥᱴᱟᱹᱣ ᱧᱮᱞ ᱧᱟᱢᱚᱜ ᱠᱟᱱᱟ᱾ ᱪᱮᱫᱟᱜ ᱥᱮ ᱞᱟᱞᱩ ᱟᱭᱤᱡ ᱦᱚᱯᱚᱱ ᱚᱞᱚᱜ ᱯᱟᱲᱦᱟᱣ ᱨᱮᱱᱟᱜ ᱜᱩᱨᱩᱛᱛᱚᱭ ᱵᱩᱡᱷᱟᱹᱣ ᱦᱚᱪᱚᱭᱮ ᱠᱟᱱᱟ, ᱢᱮᱱᱠᱷᱟᱱ ᱯᱨᱚᱛᱷᱟᱜᱚᱛᱚ ᱡᱟᱦᱟᱸ ᱟᱵᱚᱣᱟᱜ ᱢᱤᱫᱴᱟᱝ ᱥᱮᱨᱣᱟ ᱢᱮᱱᱟᱜᱼᱟ, ᱱᱩᱱ ᱫᱷᱟᱹᱵᱤᱡ ᱦᱚᱸ ᱠᱤᱱᱛᱩ ᱱᱚᱣᱟ ᱥᱮᱨᱣᱟ ᱨᱮᱱᱟᱜ ᱚᱱᱟ ᱠᱟᱛᱷᱟ, ᱢᱟᱱᱮ ᱦᱮᱣᱟ ᱛᱮᱫ ᱫᱚ ᱟᱹᱰᱤ ᱯᱟᱠᱴᱚ ᱜᱮ ᱛᱟᱦᱮᱸ ᱠᱟᱱᱟ᱾ ᱡᱟᱦᱟᱸ ᱠᱷᱟᱹᱛᱤᱨ ᱛᱮ ᱢᱩᱪᱟᱹᱫ ᱫᱷᱟᱹᱵᱤᱡ ᱥᱚᱱᱟᱛᱚᱱ ᱫᱚ ᱟᱵᱚᱣᱟᱜ ᱥᱮᱨᱣᱟ ᱨᱮᱱᱟᱜ ᱚᱱᱮ ᱡᱟᱦᱟᱸ ᱥᱮᱫᱟᱭ ᱪᱚᱞ ᱦᱮᱡ ᱟᱠᱟᱱ ᱡᱟᱦᱟᱸ ᱢᱤᱫᱴᱟᱝ ᱯᱨᱚᱛᱷᱟ, ᱚᱱᱛᱮ ᱜᱮ ᱜᱮᱥᱮᱨ ᱦᱚᱪᱚ ᱟᱠᱟᱱᱟ᱾ ᱟᱨ ᱢᱩᱪᱟᱹᱫ ᱫᱷᱟᱹᱵᱤᱡ ᱚᱱᱟ ᱟᱹᱛᱩ ᱦᱮᱡ ᱟᱠᱟᱱ ᱞᱤᱸᱜᱤᱱ ᱫᱟᱜ ᱨᱮᱜᱮ ᱟᱡ ᱦᱚᱸᱭ ᱵᱚᱦᱮᱞ ᱟᱠᱟᱱᱟ᱾ ᱚᱞᱚᱜ ᱯᱟᱲᱦᱟᱣ ᱥᱮᱬᱟ ᱠᱟᱛᱮ ᱮᱛᱚᱦᱚᱵ ᱨᱮᱫᱚ ᱟᱯᱟᱛᱟᱜ ᱜᱚᱵᱚᱞ ᱨᱮ ᱡᱟᱦᱟᱸ ᱛᱤᱱ ᱫᱤᱱᱮ ᱛᱟᱦᱮᱸ ᱫᱟᱲᱮ ᱠᱟᱣᱫᱟ, ᱟᱯᱟᱛ ᱡᱟᱦᱟᱸ ᱛᱤᱱ ᱫᱤᱱᱮ ᱵᱚᱛᱚᱨ ᱠᱟᱣᱫᱮᱭᱟ, ᱩᱱ ᱫᱤᱱ ᱫᱚ ᱟᱭᱟᱜ ᱟᱯᱟᱛᱟᱜ ᱠᱟᱛᱷᱟᱭ ᱟᱸᱡᱚᱢ ᱟᱠᱟᱫᱼᱟ᱾ ᱢᱮᱱᱠᱷᱟᱱ ᱡᱟᱦᱟᱸ ᱛᱤᱥ ᱠᱷᱚᱱᱮ ᱡᱩᱣᱟᱹᱱ ᱟᱠᱟᱱᱟ, ᱡᱟᱦᱟᱸ ᱛᱤᱥ ᱠᱷᱚᱱ ᱫᱚ ᱟᱡᱛᱮ ᱱᱟᱥᱮ ᱩᱭᱦᱟᱹᱨ ᱵᱷᱟᱵᱽᱱᱟ, ᱟᱡᱛᱮ ᱯᱩᱲᱥᱤ ᱫᱟᱬᱟᱱᱮ ᱪᱟᱞᱟᱣ ᱫᱟᱲᱮ ᱠᱟᱣᱫᱟ, ᱟᱭᱟᱜ ᱢᱤᱫᱴᱟᱝ ᱵᱚᱨ ᱵᱚᱛᱚᱨ ᱡᱚᱠᱷᱚᱱ ᱜᱮ ᱠᱟᱹᱴᱤᱡ ᱠᱚᱢ ᱟᱠᱟᱱ ᱛᱟᱭᱟ, ᱩᱱ ᱠᱷᱟᱱ ᱜᱮ ᱠᱤᱱᱛᱩ ᱥᱚᱢᱟᱡᱽ ᱨᱮᱱᱟᱜ ᱚᱱᱟ ᱯᱨᱚᱛᱷᱟᱜᱚᱛᱚ ᱥᱤᱠᱠᱷᱟ ᱥᱮ ᱯᱨᱚᱛᱷᱟᱜᱚᱛᱚ ᱨᱮᱱᱟᱜ ᱡᱟᱦᱟᱸ ᱥᱤᱥᱴᱮᱢ, ᱚᱱᱟᱨᱮ ᱪᱟᱞᱟᱣ ᱛᱮ ᱵᱚᱲᱦᱮ ᱟᱠᱟᱱᱟ᱾ ᱛᱚ ᱱᱚᱰᱮ ᱱᱚᱣᱟ ᱠᱷᱟᱹᱛᱤᱨ ᱛᱮ ᱞᱟᱹᱭᱟ ᱡᱮ ᱟᱵᱚᱨᱮᱱ ᱡᱟᱦᱟᱸ ᱛᱤᱱᱟᱹᱜ ᱚᱞᱚᱜ ᱯᱟᱲᱦᱟᱣ ᱩᱱ ᱚᱠᱛᱚ ᱥᱚᱨᱠᱟᱨᱟᱜ ᱡᱟᱦᱟᱸ ᱠᱟᱛᱷᱟ ᱤᱭᱟᱹ ᱮᱦᱚᱵ ᱞᱮᱱᱟ, ᱚᱱᱟ ᱛᱮᱫᱚ ᱪᱟᱞᱟᱜ ᱮᱛᱚᱦᱚᱵ ᱥᱮᱫ ᱠᱚ ᱪᱟᱞᱟᱣ ᱠᱟᱱᱟ, ᱮᱛᱚᱦᱚᱵ ᱥᱮᱫ ᱠᱚ ᱪᱟᱞᱟᱣ ᱠᱟᱱᱟ, ᱚᱨᱛᱷᱟᱛ ᱠᱤᱪᱷᱩ ᱪᱟᱱᱟᱪ ᱫᱷᱟᱹᱵᱤᱡ ᱠᱚ ᱯᱟᱲᱦᱟᱣ ᱠᱟᱛᱮ ᱵᱟᱹᱜᱤ ᱨᱮᱱᱟᱜ ᱦᱮᱣᱟ ᱛᱮᱫ ᱜᱮ ᱟᱹᱰᱤ ᱡᱟᱹᱥᱛᱤ ᱧᱮᱞ ᱧᱟᱢ ᱟᱠᱟᱱᱟ᱾ ᱱᱚᱣᱟ ᱫᱚ ᱚᱱᱮ ᱞᱟᱹᱭ ᱠᱮᱫ ᱮᱛᱚᱦᱚᱵ ᱨᱮ ᱡᱮ ᱯᱨᱚᱛᱷᱟᱜᱚᱛᱚ ᱢᱤᱫᱴᱟᱝ ᱥᱤᱠᱠᱷᱟ ᱟᱵᱚᱣᱟᱜ ᱡᱟᱦᱟᱸ ᱥᱚᱢᱟᱡᱽ ᱨᱮ ᱪᱚᱞ ᱦᱮᱡ ᱟᱠᱟᱱᱟ, ᱚᱱᱛᱮ ᱜᱮ ᱵᱟᱹᱲᱛᱤ ᱟᱵᱚᱨᱮᱱ ᱯᱟᱹᱴᱷᱩᱣᱟᱹ ᱠᱚ ᱜᱮᱥᱮᱨ ᱦᱚᱪᱚ ᱟᱠᱟᱱᱟ᱾ ᱦᱮᱸ, ᱥᱨᱤᱯᱚᱛᱤ᱾ ᱟᱪᱪᱷᱟ, ᱟᱹᱰᱤ ᱟᱭᱢᱟ ᱥᱟᱨᱦᱟᱣ᱾ ᱟᱨ ᱱᱩᱭ ᱠᱟᱞᱤᱨᱟᱢ ᱥᱚᱨᱮᱱᱟᱜ ᱡᱟᱦᱟᱸ ᱜᱟᱭᱟᱱ ᱠᱚᱭ ᱚᱞ ᱟᱠᱟᱫᱟ, ᱡᱩᱫᱤ ᱮᱴᱟᱜ ᱜᱟᱭᱟᱱ ᱵᱚᱱ ᱧᱮᱞᱟ, ᱡᱮᱞᱮᱠᱟ ᱩᱱᱤᱭᱟᱜ ᱢᱤᱫ ᱥᱤᱫᱩ ᱠᱟᱹᱱᱩ, ᱚᱱᱟ ᱦᱚᱸ ᱢᱤᱫ ᱧᱩᱛᱩᱢᱟᱱ ᱜᱟᱭᱟᱱ ᱠᱟᱱᱟ᱾ ᱛᱚ ᱦᱚᱸᱜᱼᱚᱭ ᱡᱮ ᱜᱟᱭᱟᱱ ᱚᱞ ᱨᱮᱱᱟᱜ ᱡᱟᱦᱟᱸ ᱦᱮᱣᱟ ᱠᱟᱞᱤᱨᱟᱢ ᱥᱚᱨᱮᱱᱟᱜ, ᱡᱟᱦᱟᱸ ᱫᱷᱟᱨᱟᱛᱮ ᱥᱮ ᱡᱟᱦᱟᱸ ᱨᱟᱫᱟ ᱛᱮᱭ ᱚᱞ ᱟᱠᱟᱫᱟ, ᱥᱮ ᱡᱟᱦᱟᱸ ᱛᱷᱚᱠ, ᱡᱟᱦᱟᱸ ᱞᱮᱵᱮᱞ, ᱱᱚᱣᱟ ᱨᱮᱭᱟᱜ ᱥᱴᱮᱱᱰᱟᱨᱰ ᱡᱟᱦᱟᱸ ᱠᱟᱱᱟ, ᱚᱱᱟ ᱡᱟᱦᱟᱸ ᱛᱤᱱᱟᱹᱜ ᱪᱮᱛᱟᱱ ᱛᱷᱚᱠ ᱨᱮᱭᱟᱜ ᱠᱟᱱᱟ, ᱚᱱᱟ ᱞᱮᱠᱟ ᱠᱤ ᱚᱱᱟ ᱥᱚᱢᱚᱭ ᱨᱮᱱᱟᱜ ᱡᱟᱦᱟᱸ ᱮᱴᱟᱜ ᱜᱟᱭᱟᱱ ᱠᱚ ᱚᱞ ᱟᱠᱟᱱᱟ ᱥᱮ ᱛᱟᱭᱚᱢ ᱫᱟᱨᱟᱢ ᱡᱟᱦᱟᱸ ᱜᱟᱭᱟᱱ ᱠᱚ ᱚᱞ ᱟᱠᱟᱱᱟ, ᱱᱚᱣᱟ ᱨᱮ ᱚᱱᱠᱟᱱᱟᱜ ᱪᱮᱫ ᱯᱷᱟᱨᱟᱠ ᱢᱮᱱᱟᱜᱼᱟ ᱥᱮ ᱚᱱᱠᱟᱱᱟᱜ ᱪᱮᱫ ᱠᱷᱟᱥ ᱜᱩᱱ ᱢᱮᱱᱟᱜᱼᱟ ᱠᱟᱞᱤᱨᱟᱢ ᱥᱚᱨᱮᱱᱟᱜ ᱚᱞ ᱨᱮ? ᱟᱹᱰᱤ ᱱᱟᱯᱟᱭ ᱠᱩᱠᱞᱤ᱾ ᱟᱨ ᱱᱚᱣᱟ ᱜᱟᱭᱟᱱ ᱤᱫᱤ ᱠᱟᱛᱮ ᱠᱟᱞᱤᱨᱟᱢ ᱥᱚᱨᱮᱱᱟᱜ ᱡᱟᱦᱟᱸ ᱚᱞ ᱨᱮᱱᱟᱜ ᱥᱴᱮᱱᱰᱟᱨᱰ, ᱱᱚᱣᱟ ᱫᱚ ᱠᱤᱱᱛᱩ ᱟᱹᱰᱤ ᱪᱮᱛᱟᱱ ᱨᱟᱫᱟ ᱨᱮᱱᱟᱜ ᱠᱟᱱᱟ᱾ ᱪᱮᱫᱟᱜ ᱥᱮ ᱟᱭᱟᱜ ᱠᱟᱡᱚᱞ ᱥᱚᱱᱟᱛᱚᱱ ᱜᱟᱭᱟᱱ ᱫᱚ ᱥᱟᱶᱛᱟ ᱟᱹᱨᱤ ᱜᱟᱭᱟᱱ ᱠᱟᱱ ᱛᱟᱭᱟ, ᱟᱨᱦᱚᱸ ᱚᱱᱠᱟᱜᱮ ᱥᱤᱫᱩ ᱠᱟᱹᱱᱩ ᱜᱟᱭᱟᱱ ᱫᱚ ᱱᱟᱜᱟᱢ ᱢᱟᱨᱮ ᱜᱟᱭᱟᱱ ᱠᱟᱱ ᱛᱟᱭᱟ᱾ ᱚᱱᱟ ᱨᱮᱱᱟᱜ ᱥᱟᱛᱟᱢ ᱫᱚ ᱱᱟᱜᱟᱢ ᱠᱟᱱᱟ᱾ ᱵᱟᱨᱭᱟ ᱜᱟᱭᱟᱱ ᱨᱮᱜᱮ ᱧᱮᱞ ᱞᱮᱠᱷᱟᱱ ᱧᱮᱞᱚᱜᱼᱟ ᱢᱤᱫᱴᱟᱝ ᱡᱤᱱᱤᱥ, ᱚᱱᱟ ᱫᱚ ᱦᱩᱭᱩᱜ ᱠᱟᱱᱟ ᱜᱟᱭᱟᱱ ᱢᱟᱱᱮ ᱱᱚᱝᱠᱟᱱᱟᱜ ᱜᱟᱭᱟᱱ ᱚᱞ ᱨᱮᱱᱟᱜ ᱡᱚᱥ ᱜᱮ ᱠᱟᱱᱟ ᱥᱟᱶᱛᱟ ᱨᱮᱱ ᱚᱞᱚᱜ ᱯᱟᱲᱦᱟᱣ ᱵᱟᱲᱟᱭ ᱠᱷᱚᱱ ᱵᱟᱝ ᱵᱟᱲᱟᱭ, ᱚᱨᱛᱷᱟᱛ ᱢᱩᱨᱩᱠᱷ ᱦᱚᱲ ᱦᱚᱸ ᱢᱤᱫ ᱞᱮᱠᱟ ᱠᱟᱛᱮ ᱟᱠᱚ ᱚᱱᱟ ᱜᱟᱭᱟᱱ ᱨᱮᱱᱟᱜ ᱥᱟᱸᱥ ᱠᱚ ᱵᱩᱡᱷᱟᱹᱣ ᱟᱸᱜᱚᱪ ᱧᱟᱢ ᱫᱟᱲᱮᱭᱟᱜᱼᱟ᱾ ᱡᱟᱦᱟᱸ ᱠᱷᱟᱹᱛᱤᱨ ᱛᱮ ᱩᱱᱤ ᱫᱚ ᱱᱚᱣᱟ ᱜᱟᱭᱟᱱ ᱨᱮᱱᱟᱜ ᱦᱟᱹᱛᱭᱟᱹᱨ ᱥᱮ ᱱᱚᱣᱟ ᱟᱵᱚᱣᱟᱜ ᱱᱚᱣᱟ ᱦᱟᱹᱛᱭᱟᱹᱨ ᱫᱚ ᱵᱷᱮᱜᱟᱨ ᱞᱮᱠᱟᱛᱮ ᱵᱮᱣᱦᱟᱨ ᱠᱟᱜᱼᱟᱭ᱾ ᱩᱱᱤ ᱫᱚ ᱥᱚᱢᱟᱡᱽ ᱨᱮᱱ ᱢᱤᱢᱤᱫᱴᱟᱝ ᱦᱚᱲ ᱟᱭᱟᱜ ᱠᱟᱛᱷᱟ ᱟᱨ ᱥᱟᱶᱛᱟ ᱞᱟᱹᱜᱤᱫ ᱡᱟᱦᱟᱸ ᱵᱷᱟᱜᱮᱜᱼᱟ, ᱚᱱᱟ ᱠᱟᱛᱷᱟ ᱩᱱᱤ ᱫᱚ ᱥᱩᱥᱟᱹᱨᱤᱭᱟᱹ ᱞᱮᱠᱟᱭ ᱞᱟᱹᱭ ᱤᱫᱤ ᱠᱟᱫᱟ᱾ ᱚᱱᱟ ᱞᱮᱠᱟᱛᱮ ᱩᱱᱤᱭᱟᱜ ᱥᱴᱟᱭᱤᱞ ᱫᱚ ᱵᱷᱮᱜᱟᱨ ᱛᱟᱭᱟ᱾ ᱥᱟᱱᱟᱢ ᱚᱱᱚᱞᱤᱭᱟᱹ ᱠᱚᱣᱟᱜ ᱱᱚᱣᱟ ᱫᱚ ᱥᱴᱟᱭᱤᱞ, ᱱᱚᱣᱟ ᱵᱟᱵᱚᱱ ᱧᱮᱞᱟ᱾ ᱯᱨᱚᱛᱛᱮᱠᱴᱤ ᱥᱟᱱᱟᱢ ᱡᱚᱠᱷᱮᱡ ᱨᱮᱱᱟᱜ ᱢᱩᱪᱟᱹᱫ ᱨᱮ ᱩᱱᱤ ᱫᱚ ᱢᱤᱫᱴᱟᱝ ᱠᱟᱛᱮ ᱟᱹᱠᱤᱞ ᱟᱲᱟᱝ ᱞᱮᱠᱟ, ᱥᱮᱫᱟᱭ ᱦᱤᱛᱳᱯᱚᱫᱮᱥ ᱯᱚᱧᱪᱚᱛᱚᱱᱛᱨᱚ ᱨᱮ ᱡᱟᱦᱟᱸ ᱞᱮᱠᱟ ᱠᱟᱹᱦᱱᱤ ᱢᱩᱪᱟᱹᱫ ᱨᱮ ᱵᱟᱠᱷᱟᱱ ᱮᱛᱚᱦᱚᱵ ᱨᱮ ᱡᱟᱦᱟᱸ ᱟᱹᱠᱤᱞ ᱠᱟᱛᱷᱟ ᱛᱟᱦᱮᱱᱟ, ᱚᱱᱠᱟᱜᱮ ᱱᱩᱭ ᱫᱚ ᱥᱮᱨᱮᱧ ᱨᱟᱹᱲ ᱛᱮ, ᱥᱮᱨᱮᱧ ᱠᱟᱛᱷᱟ ᱛᱮ, ᱡᱟᱦᱟᱸ ᱫᱚ ᱢᱟᱹᱱᱢᱤ ᱟᱹᱰᱤ ᱟᱞᱜᱟ ᱛᱮ ᱟᱠᱚᱣᱟᱜ ᱵᱚᱦᱚᱜ ᱨᱮᱠᱚ ᱨᱮᱵᱮᱫ ᱫᱚᱦᱚᱭ ᱢᱟ, ᱚᱱᱟ ᱠᱷᱟᱹᱛᱤᱨ ᱛᱮ ᱥᱮᱨᱮᱧ ᱨᱟᱦᱟ ᱨᱟᱹᱲ ᱠᱟᱛᱮ, ᱚᱱᱟ ᱨᱟᱹᱲ ᱦᱚᱸ ᱟᱨᱦᱚᱸ ᱟᱵᱚ ᱡᱟᱦᱟᱸ ᱡᱷᱚᱛᱚ ᱦᱚᱲ ᱵᱚᱱ ᱵᱟᱲᱟᱭᱟ, ᱡᱟᱦᱟᱸ ᱨᱮᱫᱚ ᱡᱟᱦᱟᱸ ᱢᱚᱰᱟᱨᱱᱤᱴᱤ ᱵᱟᱹᱱᱩᱜᱼᱟ, ᱥᱮᱫᱟᱭ ᱡᱟᱦᱟᱸ ᱨᱟᱦᱟ ᱠᱚ ᱠᱟᱱᱟ, ᱚᱱᱟ ᱨᱟᱦᱟ ᱠᱚᱛᱮ ᱜᱮ ᱩᱱᱤ ᱫᱚ ᱟᱹᱰᱤ ᱪᱮᱦᱨᱟᱭ ᱜᱟᱵᱟᱱ ᱟᱠᱟᱫᱟ᱾ ᱯᱨᱚᱛᱮᱠ ᱯᱞᱚᱴ ᱨᱮᱱᱟᱜ ᱢᱤᱫᱴᱟᱝ ᱢᱤᱫᱴᱟᱝ ᱡᱚᱠᱷᱮᱡ ᱨᱮᱱᱟᱜ ᱡᱟᱦᱟᱸ ᱠᱟᱛᱷᱟ ᱥᱟᱸᱥ ᱠᱟᱱᱟ, ᱚᱱᱟ ᱥᱟᱸᱥ ᱠᱚ ᱜᱮ ᱩᱱᱤ ᱫᱚ ᱡᱷᱟᱨ ᱠᱟᱛᱮ ᱩᱱᱤ ᱫᱚ ᱚᱱᱟ ᱠᱟᱛᱷᱟ ᱨᱮ ᱢᱮᱥᱟ ᱟᱠᱟᱫ ᱛᱮ ᱚᱱᱟ ᱫᱚ ᱦᱩᱭᱩᱜ ᱠᱟᱱᱟ ᱩᱫᱩᱜ ᱥᱚᱫᱚᱨ ᱟᱠᱟᱫᱟ᱾ ᱡᱟᱦᱟᱸ ᱫᱚ ᱵᱷᱟᱜᱮᱭᱟᱜ ᱠᱟᱱᱟ, ᱚᱱᱟ ᱫᱚᱭ ᱥᱟᱨᱦᱟᱣ ᱠᱟᱫᱟ, ᱡᱟᱦᱟᱸ ᱫᱚ ᱵᱟᱹᱲᱤᱡᱟᱜ ᱠᱟᱱᱟ, ᱚᱱᱟ ᱫᱚᱭ ᱚᱱᱠᱟᱜᱮ ᱟᱹᱲᱤᱥ, ᱢᱟᱱᱮ ᱚᱱᱠᱟᱜᱮ ᱢᱟᱱᱟ ᱨᱮᱱᱟᱜ ᱥᱮ ᱵᱟᱝ, ᱚᱱᱟ ᱦᱚᱨᱟ ᱛᱮ ᱵᱟᱝ ᱥᱮᱱᱚᱜ ᱨᱮᱱᱟᱜ ᱠᱟᱛᱷᱟᱭ ᱞᱟᱹᱭ ᱦᱚᱪᱚ ᱥᱚᱫᱚᱨ ᱟᱠᱟᱫᱟ᱾ ᱛᱚ ᱱᱚᱝᱠᱟ ᱠᱟᱛᱮ ᱵᱚᱱ ᱧᱮᱞ ᱞᱮᱠᱷᱟᱱ, ᱞᱟᱹᱭ ᱜᱟᱱᱚᱜᱼᱟ, ᱱᱩᱭᱟᱜ ᱡᱟᱦᱟᱸ ᱜᱟᱭᱟᱱ ᱚᱞ ᱨᱮᱱᱟᱜ ᱨᱟᱫᱟ ᱥᱮ ᱚᱱᱟ ᱦᱚᱲ ᱴᱷᱮᱱ ᱩᱫᱩᱜ ᱥᱚᱫᱚᱨ ᱨᱮᱱᱟᱜ ᱡᱟᱦᱟᱸ ᱨᱟᱫᱟ, ᱚᱱᱟ ᱫᱚ ᱵᱷᱮᱜᱟᱨ ᱛᱟᱭᱟ᱾ ᱚᱱᱟ ᱥᱟᱶ ᱥᱟᱶᱛᱮ ᱟᱨᱦᱚᱸ ᱢᱤᱫᱴᱟᱝ ᱵᱚᱱ ᱧᱮᱞᱟ ᱡᱮ ᱱᱩᱭᱟᱜ ᱚᱞ ᱨᱮ ᱚᱱᱮ ᱡᱟᱦᱟᱸ ᱫᱚ ᱯᱞᱚᱴ, ᱚᱱᱟ ᱦᱚᱸ ᱟᱹᱰᱤ ᱪᱮᱦᱨᱟ ᱫᱷᱟᱨᱟᱭ ᱩᱫᱩᱜ ᱥᱚᱫᱚᱨ ᱟᱠᱟᱫᱟ᱾ ᱢᱤᱫᱴᱟᱝ ᱡᱟᱭᱜᱟ ᱨᱮ ᱪᱟᱞᱟᱣ ᱠᱟᱛᱮ ᱚᱠᱟ ᱞᱮᱠᱟ ᱜᱟᱭᱟᱱ ᱮᱛᱚᱦᱚᱵ, ᱛᱟᱨᱯᱚᱨᱮ ᱨᱟᱠᱟᱵ, ᱜᱟᱭᱟᱱ ᱨᱮᱱᱟᱜ ᱮᱠᱥᱮᱱ ᱡᱟᱦᱟᱸ ᱞᱮᱠᱟᱛᱮ ᱨᱟᱠᱟᱵ ᱦᱚᱪᱚ ᱠᱟᱜᱼᱟᱭ, ᱟᱨᱦᱚᱸ ᱛᱟᱞᱟᱨᱮ ᱢᱤᱫᱴᱟᱝ ᱠᱞᱟᱭᱢᱮᱠᱥ ᱜᱟᱭᱟᱱ ᱨᱮ, ᱵᱟᱱᱟᱨ ᱜᱟᱭᱟᱱ ᱨᱮᱜᱮ ᱥᱚᱫᱚᱨ ᱟᱠᱟᱫᱼᱟ᱾ ᱟᱨᱦᱚᱸ ᱚᱱᱟ ᱨᱮᱱᱟᱜ ᱵᱟᱹᱭ ᱵᱟᱹᱭᱛᱮ ᱜᱷᱚᱴᱚᱱ ᱠᱚ, ᱚᱱᱟ ᱨᱮᱱᱟᱜ ᱪᱤᱠᱟᱹ ᱠᱟᱜᱼᱟᱭ, ᱵᱟᱹᱭ ᱵᱟᱹᱭᱛᱮ ᱥᱟᱢᱴᱟᱣ ᱟᱹᱜᱩ ᱠᱟᱫᱟ᱾ ᱟᱨ ᱢᱩᱪᱟᱹᱫ ᱨᱮ ᱢᱤᱫᱴᱟᱝ ᱟᱹᱰᱤ ᱫᱟᱢᱟᱱ ᱟᱨ ᱢᱟᱱᱮ ᱢᱤᱫᱴᱟᱝ ᱥᱤᱠᱷᱱᱟᱹᱛᱟᱱ ᱢᱩᱪᱟᱹᱫ ᱮ ᱩᱫᱩᱜ ᱦᱚᱪᱚ ᱠᱟᱜᱼᱟ᱾ ᱵᱟᱹᱲᱛᱤ ᱠᱟᱭᱛᱮ ᱠᱟᱡᱚᱞ ᱥᱚᱱᱟᱛᱚᱱ ᱜᱟᱭᱟᱱ ᱨᱮ ᱚᱠᱚᱭ ᱦᱚᱸ ᱱᱚᱰᱮ ᱫᱚ ᱫᱳᱥᱟᱨᱚᱯ ᱥᱮ ᱫᱳᱥ ᱜᱟᱱᱚᱜ ᱞᱮᱠᱟᱱ ᱪᱩᱨᱤᱛ ᱫᱚ ᱵᱟᱭ ᱥᱚᱫᱚᱨ ᱟᱠᱟᱫ ᱠᱚᱣᱟ᱾ ᱱᱚᱣᱟ ᱫᱚ ᱟᱹᱰᱤ ᱢᱤᱫᱴᱟᱝ ᱢᱟᱨᱟᱝ ᱜᱟᱭᱟᱱ ᱚᱱᱚᱞᱤᱭᱟᱹ ᱪᱷᱟᱲᱟ ᱱᱚᱝᱠᱟ ᱠᱟᱛᱮ ᱢᱤᱫᱴᱟᱝ ᱜᱟᱭᱟᱱ ᱨᱮᱱᱟᱜ ᱵᱷᱟᱵᱽ ᱥᱚᱫᱚᱨ ᱟᱨ ᱚᱠᱚᱭ ᱦᱚᱸ ᱵᱟᱝ ᱫᱳᱥᱤ ᱠᱟᱛᱮ ᱢᱤᱫᱴᱟᱝ ᱡᱟᱭᱜᱟ ᱠᱷᱚᱱ ᱜᱟᱭᱟᱱ ᱨᱮᱱᱟᱜ ᱢᱩᱪᱟᱹᱫ ᱠᱟᱛᱮ ᱥᱟᱶᱛᱟ ᱛᱟᱞᱟᱨᱮ ᱢᱤᱫᱴᱟᱝ ᱢᱮᱥᱮᱡᱽ ᱦᱚᱸ ᱵᱩᱜᱤ ᱵᱟᱹᱲᱤᱡ ᱨᱮᱱᱟᱜ ᱠᱟᱛᱷᱟ ᱥᱚᱫᱚᱨ ᱦᱚᱪᱚ, ᱱᱚᱣᱟ ᱫᱚ ᱟᱹᱰᱤ ᱢᱟᱨᱟᱝ ᱟᱹᱠᱤᱞᱟᱱ ᱦᱚᱲ ᱥᱮ ᱫᱟᱢᱟᱱ ᱢᱤᱫᱴᱟᱝ ᱚᱱᱚᱞᱤᱭᱟᱹ ᱨᱮᱱᱟᱜ ᱩᱯᱨᱩᱢ ᱜᱮ ᱥᱚᱫᱚᱨ ᱟᱠᱟᱫ ᱛᱟᱭᱟ᱾ ᱟᱹᱰᱤ ᱟᱭᱢᱟ ᱥᱟᱨᱦᱟᱣ᱾ ᱟᱨ ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱡᱮ ᱥᱚᱢᱟᱡᱽ, ᱱᱚᱣᱟ ᱥᱟᱶᱦᱮᱫ ᱫᱚ ᱥᱚᱢᱟᱡᱽ ᱨᱮᱭᱟᱜ ᱟᱹᱨᱥᱤ ᱠᱟᱱᱟ᱾ ᱛᱚ ᱱᱚᱣᱟ ᱥᱚᱢᱟᱡᱽ ᱨᱮ ᱡᱟᱦᱟᱸ ᱜᱷᱚᱴᱚᱱᱟ ᱠᱚ ᱜᱷᱚᱴᱟᱜ ᱠᱟᱱᱟ, ᱚᱱᱟ ᱠᱚᱜᱮ ᱥᱟᱶᱦᱮᱫ ᱛᱟᱞᱟᱛᱮ ᱧᱮᱞ ᱧᱟᱢᱚᱜᱼᱟ᱾ ᱛᱚ ᱚᱱᱠᱟ ᱞᱮᱠᱟ ᱛᱮᱜᱮ ᱠᱟᱞᱤᱨᱟᱢ ᱥᱚᱨᱮᱱ ᱜᱚᱢᱠᱮ ᱱᱚᱣᱟ ᱜᱟᱭᱟᱱ ᱛᱟᱞᱟᱛᱮ ᱱᱚᱣᱟ ᱥᱚᱢᱟᱡᱽ ᱨᱮᱭᱟᱜ ᱡᱟᱦᱟᱸ ᱜᱷᱚᱴᱚᱱᱟ ᱠᱚ, ᱥᱚᱢᱟᱡᱽ ᱨᱮ ᱡᱟᱦᱟᱸ ᱦᱤᱡᱩᱜ ᱠᱟᱱᱟ ᱯᱟᱹᱦᱤᱞ ᱠᱷᱚᱱᱟᱜ ᱮᱵᱚᱝ ᱟᱜᱟᱢ ᱨᱮ ᱪᱮᱫ ᱦᱩᱭ ᱫᱟᱲᱮᱭᱟᱜᱼᱟ, ᱱᱚᱣᱟ ᱨᱮᱱᱟᱜ ᱮᱥᱮᱨ ᱚᱠᱟ ᱞᱮᱠᱟ ᱯᱟᱲᱟᱣ ᱫᱟᱲᱮᱭᱟᱜᱼᱟ, ᱚᱱᱟ ᱨᱮᱱᱟᱜ ᱟᱵᱷᱟᱥ ᱜᱮ ᱱᱚᱣᱟ ᱜᱟᱭᱟᱱ ᱠᱚ ᱛᱟᱞᱟᱛᱮᱭ ᱮᱢ ᱟᱠᱟᱫ ᱵᱚᱱᱟ᱾ ᱟᱨ ᱚᱱᱟ ᱪᱷᱟᱲᱟ ᱠᱟᱛᱮ ᱟᱨ ᱢᱤᱫᱴᱮᱱ ᱠᱟᱛᱷᱟ ᱞᱟᱹᱭ ᱜᱟᱱᱚᱜᱼᱟ ᱡᱮ ᱱᱚᱣᱟ ᱜᱟᱭᱟᱱ ᱨᱮᱱᱟᱜ ᱢᱤᱫᱴᱮᱱ ᱢᱟᱨᱟᱝ ᱡᱚᱥ ᱜᱮ ᱦᱩᱭᱩᱜ ᱠᱟᱱᱟ ᱡᱮ ᱢᱟᱹᱱᱢᱤ ᱠᱚ ᱛᱟᱞᱟᱨᱮ ᱥᱤᱠᱷᱱᱟᱹᱛ ᱯᱟᱥᱱᱟᱣ᱾ ᱛᱚ ᱚᱱᱟ ᱞᱮᱠᱟᱛᱮ ᱟᱵᱚ ᱜᱟᱞᱢᱟᱨᱟᱣ ᱨᱮ ᱨᱟᱠᱟᱵ ᱦᱮᱡ ᱮᱱᱟ ᱡᱮ ᱚᱱᱟ ᱚᱠᱛᱚ ᱨᱮ, ᱡᱟᱦᱟᱸ ᱚᱠᱛᱚ ᱨᱮ ᱱᱚᱣᱟ ᱜᱟᱭᱟᱱᱮ ᱚᱞ ᱮᱫᱟᱭ, ᱚᱱᱟ ᱚᱠᱛᱚ ᱨᱮ ᱥᱟᱱᱛᱟᱲ ᱠᱚ ᱛᱟᱞᱟᱨᱮ ᱚᱞᱚᱜ ᱯᱟᱲᱦᱟᱣ ᱨᱮᱱᱟᱜ ᱦᱮᱣᱟ ᱫᱚ ᱵᱟᱝ ᱛᱟᱦᱮᱸ ᱠᱟᱱ ᱛᱟᱠᱚᱣᱟ᱾ ᱛᱚ ᱚᱱᱟᱛᱮ ᱡᱟᱛᱮ ᱥᱚᱢᱟᱡᱽ ᱨᱮᱱ ᱦᱚᱲ ᱠᱚ ᱟᱹᱰᱤ ᱟᱞᱜᱟᱛᱮ ᱱᱚᱣᱟ ᱜᱟᱭᱟᱱ ᱨᱮᱭᱟᱜ ᱥᱟᱛᱟᱢ ᱛᱮᱫ ᱠᱚ ᱟᱸᱜᱚᱪ ᱫᱟᱲᱮᱭᱟᱜ ᱢᱟ, ᱚᱱᱟ ᱞᱟᱹᱜᱤᱫ ᱛᱮ ᱜᱟᱭᱟᱱ ᱨᱮᱱᱟᱜ ᱡᱟᱦᱟᱸ ᱨᱚᱯᱚᱲ ᱠᱚ ᱢᱮᱱᱟᱜᱼᱟ, ᱚᱱᱟ ᱢᱟ ᱢᱮᱱᱟᱜ ᱜᱮ, ᱚᱱᱟ ᱥᱟᱶ ᱥᱟᱶᱛᱮ ᱡᱚᱠᱷᱮᱡ ᱡᱚᱠᱷᱮᱡ ᱨᱮ ᱥᱮᱨᱮᱧ ᱛᱟᱞᱟᱛᱮ ᱱᱚᱣᱟ ᱜᱟᱭᱟᱱ ᱨᱮᱱᱟᱜ ᱥᱟᱸᱫᱮᱥ ᱠᱚ ᱫᱤᱥᱚᱢ ᱦᱚᱲ ᱛᱟᱞᱟᱨᱮᱭ ᱯᱟᱥᱱᱟᱣ ᱟᱠᱟᱫᱟ᱾ ᱛᱚ ᱱᱚᱣᱟ ᱞᱮᱠᱟᱛᱮ ᱞᱟᱹᱭ ᱜᱟᱱᱚᱜᱼᱟ, ᱱᱩᱭ ᱫᱚ ᱢᱤᱫᱴᱮᱱ ᱟᱹᱰᱤ ᱢᱟᱨᱟᱝ ᱥᱮᱪᱮᱫᱵᱤᱫ ᱦᱚᱸ ᱠᱟᱱᱟᱭ, ᱥᱮ ᱥᱤᱠᱠᱷᱟᱵᱤᱫ ᱦᱚᱸ ᱞᱟᱹᱭ ᱜᱟᱱᱚᱜᱼᱟ᱾ ᱚᱱᱟ ᱥᱟᱶᱛᱮ ᱱᱩᱭ ᱫᱚ ᱚᱱᱚᱞᱤᱭᱟᱹ, ᱥᱩᱥᱟᱹᱨᱤᱭᱟᱹ, ᱱᱚᱣᱟ ᱠᱚᱢᱟ ᱠᱟᱱ ᱜᱮᱭᱟᱭ᱾ ᱟᱹᱰᱤ ᱥᱟᱹᱨᱤ ᱠᱟᱛᱷᱟ ᱠᱟᱱᱟ ᱱᱚᱣᱟ ᱫᱚ, ᱪᱮᱫᱟᱜ ᱥᱮ ᱩᱱᱤᱭᱟᱜ ᱟᱹᱠᱤᱞ ᱟᱲᱟᱝ ᱧᱮᱞ ᱞᱮᱠᱷᱟᱱ ᱵᱩᱡᱷᱟᱹᱜᱼᱟ ᱡᱮ ᱩᱱᱤ ᱫᱚ ᱢᱤᱫᱴᱟᱝ ᱢᱟᱪᱮᱫ ᱜᱮ ᱠᱟᱱᱟᱭ᱾ ᱠᱷᱟᱹᱞᱤ ᱚᱱᱚᱞᱤᱭᱟᱹ ᱫᱚ ᱵᱟᱝ, ᱢᱤᱫᱴᱟᱝ ᱢᱟᱪᱮᱫ ᱠᱟᱱᱟᱭ, ᱡᱟᱦᱟᱸ ᱫᱚ ᱟᱡᱨᱮᱱ ᱯᱟᱹᱴᱷᱩᱣᱟᱹ, ᱚᱨᱛᱷᱟᱛ ᱡᱟᱦᱟᱸ ᱛᱤᱱᱟᱹᱜ ᱧᱮᱧᱮᱞᱤᱭᱟᱹ ᱢᱮᱱᱟᱜ ᱠᱚᱣᱟ, ᱱᱩᱠᱩ ᱫᱚ ᱟᱡᱨᱮᱱ ᱯᱟᱹᱴᱷᱩᱣᱟᱹ ᱠᱟᱱᱟ ᱠᱚ᱾ ᱥᱟᱶᱛᱟ ᱨᱮᱱᱟᱜ ᱠᱟᱛᱷᱟ ᱢᱤᱫ ᱢᱤᱫ ᱛᱮ ᱟᱲᱛᱤᱭᱟᱠᱚ ᱠᱟᱱᱟᱭ, ᱟᱨ ᱚᱱᱟ ᱨᱮᱱᱟᱜ ᱵᱩᱜᱤ ᱫᱚ ᱚᱠᱟ ᱠᱟᱱᱟ, ᱚᱱᱟ ᱦᱚᱸᱭ ᱩᱫᱩᱜ ᱟᱠᱚ ᱠᱟᱱᱟ, ᱟᱨ ᱵᱟᱹᱲᱤᱡ ᱫᱚ ᱚᱠᱟ ᱠᱟᱱᱟ, ᱚᱱᱟ ᱦᱚᱸᱭ ᱞᱟᱹᱭ ᱥᱚᱫᱚᱨ ᱟᱠᱚ ᱠᱟᱱᱟ᱾ ᱢᱮᱱᱮᱠ ᱞᱟᱹᱭ ᱛᱚᱨᱟ ᱞᱮᱠᱷᱟᱱ ᱞᱟᱹᱭ ᱜᱟᱱᱚᱜᱼᱟ ᱡᱮ ᱵᱩᱜᱤᱭᱟᱜ ᱫᱚ ᱦᱟᱛᱟᱣ ᱞᱟᱹᱜᱤᱫ ᱜᱮ ᱱᱮᱦᱚᱨ ᱟᱠᱚ ᱠᱟᱱᱟᱭ, ᱟᱨ ᱵᱟᱹᱲᱤᱡᱟᱜ ᱫᱚᱭ ᱚᱪᱚᱜ ᱥᱮ ᱥᱟᱦᱟ ᱜᱤᱰᱤ ᱞᱟᱹᱜᱤᱫ ᱮ ᱱᱮᱦᱚᱨ ᱟᱠᱚ ᱠᱟᱱᱟ᱾ ᱱᱚᱣᱟ ᱞᱮᱠᱟᱛᱮ ᱱᱚᱣᱟ ᱥᱟᱶᱛᱟ ᱟᱹᱨᱤ ᱜᱟᱭᱟᱱ, ᱱᱚᱣᱟ ᱫᱚ ᱟᱹᱰᱤ ᱜᱮ ᱡᱚᱛᱷᱟᱛ ᱟᱠᱟᱱ ᱛᱟᱭᱟ᱾ ᱟᱹᱰᱤ ᱟᱭᱢᱟ ᱥᱟᱨᱦᱟᱣ, ᱟᱹᱰᱤ ᱟᱭᱢᱟ ᱥᱟᱨᱦᱟᱣ᱾ ᱠᱚᱵᱤ ᱠᱟᱞᱤᱨᱟᱢ ᱥᱚᱨᱮᱱᱟᱜ ᱡᱤᱭᱚᱱ, ᱥᱟᱶᱦᱮᱫ, ᱠᱟᱹᱢᱤ ᱦᱚᱨᱟ ᱵᱟᱵᱚᱫ ᱛᱮ ᱟᱭᱢᱟ ᱠᱟᱛᱷᱟ ᱵᱚᱱ ᱟᱸᱡᱚᱢ ᱠᱮᱫᱟ᱾ ᱟᱨ ᱱᱩᱭ ᱠᱟᱞᱤᱨᱟᱢ ᱥᱚᱨᱮᱱ ᱫᱚ ᱠᱚᱵᱤ ᱥᱟᱨᱚᱫᱟ ᱯᱨᱚᱥᱟᱫᱽ ᱠᱤᱥᱠᱩ ᱠᱷᱚᱱ 11 ᱥᱮᱨᱢᱟ ᱦᱩᱰᱤᱧᱮ ᱛᱟᱦᱮᱸ ᱠᱟᱱᱟᱭ᱾ ᱮᱱ ᱨᱮᱦᱚᱸ ᱱᱩᱠᱤᱱ ᱛᱟᱞᱟᱨᱮ ᱟᱹᱰᱤ ᱱᱟᱯᱟᱭ ᱥᱟᱹᱜᱟᱹᱭ ᱛᱟᱦᱮᱸ ᱠᱟᱱᱟ᱾ ᱟᱨ ᱠᱚᱵᱤ ᱥᱟᱨᱚᱫᱟ ᱯᱨᱚᱥᱟᱫᱽ ᱠᱤᱥᱠᱩ ᱫᱚ ᱟᱡᱨᱮᱱ ᱯᱷᱨᱮᱱᱰ, ᱯᱷᱤᱞᱳᱡᱚᱯᱷᱟᱨ ᱥᱮ ᱜᱟᱭᱤᱰ ᱢᱮᱱᱛᱮ ᱦᱚᱸᱭ ᱢᱟᱱᱟᱣ ᱟᱹᱜᱩ ᱟᱠᱟᱫᱮ ᱛᱟᱦᱮᱸ ᱠᱟᱱᱟ᱾ ᱟᱨ ᱱᱚᱝᱠᱟ ᱞᱮᱠᱟ ᱠᱟᱛᱮ ᱜᱮ ᱥᱟᱱᱛᱟᱲᱤ ᱥᱟᱶᱦᱮᱫ ᱨᱮᱦᱚᱸ ᱢᱤᱫ ᱡᱩᱫᱟᱹ ᱮᱱᱮᱢᱮ ᱫᱚᱦᱚ ᱦᱚᱴᱚ ᱟᱠᱟᱫᱟ ᱠᱟᱞᱤᱨᱟᱢ ᱥᱚᱨᱮᱱ᱾ ᱛᱮᱦᱮᱧᱟᱜ ᱡᱟᱦᱟᱸ ᱜᱟᱞᱢᱟᱨᱟᱣ ᱠᱚᱵᱤᱭᱟᱜ ᱡᱟᱱᱟᱢ ᱢᱟᱦᱟ ᱞᱟᱹᱭᱛᱮ ᱥᱟᱯᱲᱟᱣ ᱦᱩᱭ ᱞᱮᱱᱟ, ᱚᱱᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱮᱦᱮᱧᱟᱜ ᱜᱟᱞᱢᱟᱨᱟᱣ ᱨᱮ ᱥᱮᱴᱮᱨ ᱟᱠᱟᱱ ᱥᱟᱱᱟᱢ ᱜᱚᱢᱠᱮ ᱠᱚ ᱜᱩᱱᱢᱟᱱ ᱡᱚᱦᱟᱨ ᱟᱨ ᱥᱟᱨᱦᱟᱣ᱾ ᱡᱚᱦᱟᱨ᱾ ᱡᱚᱦᱟᱨ᱾